ᱤᱧ ᱟᱯᱷᱨᱤᱠᱟ ᱪᱮᱫᱟᱜ ᱤᱧ ᱦᱮᱡ ᱟᱠᱟᱱᱟ, ᱟᱯᱷᱨᱤᱠᱟ ᱦᱮᱡ ᱠᱟᱛᱮ ᱪᱮᱫ ᱤᱧ ᱪᱤᱠᱟᱭᱮᱫᱼᱟ, ᱟᱯᱷᱨᱤᱠᱟ ᱨᱮ ᱛᱤᱱᱟᱹᱜ ᱯᱚᱭᱥᱟᱧ ᱤᱱᱠᱟᱢᱮᱫᱼᱟ, ᱤᱭᱩᱴᱩᱵᱽ ᱯᱮᱢᱮᱱᱴ ᱛᱤᱱᱟᱹᱜ ᱦᱤᱡᱩᱜ ᱠᱟᱱᱟ, ᱪᱮᱫ ᱞᱮᱠᱟᱨᱤᱧ ᱦᱮᱡ ᱮᱱᱟ, ᱛᱤᱱᱟᱹᱜ ᱠᱷᱚᱨᱪᱟ ᱦᱩᱭ ᱟᱠᱟᱱᱟ, ᱡᱚᱛᱚ ᱟᱯᱮᱭᱟᱜ ᱡᱟᱦᱟᱸ ᱠᱩᱠᱞᱤ ᱛᱟᱦᱮᱸ ᱞᱮᱱᱟ ᱚᱱᱟ ᱨᱮᱭᱟᱜ ᱛᱮᱞᱟ ᱮᱢ ᱨᱮᱭᱟᱜ ᱴᱟᱭᱤᱢ ᱦᱮᱡ ᱟᱠᱟᱱᱟ᱾ ᱥᱳ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱟᱨ ᱱᱤᱛᱚᱝ ᱫᱚ ᱤᱧ ᱢᱤᱱᱟᱹᱧᱟ ᱩᱜᱟᱱᱰᱟ ᱨᱮ, ᱟᱨ ᱱᱚᱣᱟ ᱴᱨᱤᱯ ᱮᱱᱰ ᱨᱮᱭᱟᱜ ᱴᱟᱭᱤᱢ ᱦᱮᱡ ᱦᱩᱭ ᱟᱠᱟᱱᱟ, ᱟᱯᱷᱨᱤᱠᱟ ᱴᱨᱤᱯ᱾ ᱚᱱᱟ ᱠᱷᱟᱹᱛᱤᱨ ᱟᱹᱰᱤ ᱫᱤᱱ ᱠᱷᱚᱱ ᱟᱯᱮ Q&A video ᱵᱟᱠᱷᱨᱟ ᱯᱮ ᱞᱟᱹᱭᱮᱫ ᱛᱟᱦᱮᱸᱫ, ᱛᱚ ᱨᱤᱠᱩᱭᱮᱥᱴ ᱯᱮ ᱱᱚᱣᱟ ᱵᱷᱤᱰᱤᱭᱳ ᱮᱱᱰ ᱫᱷᱟᱹᱵᱤᱡ ᱧᱮᱞ ᱯᱮ᱾ ᱤᱧᱟᱹᱜ ᱡᱟᱦᱟᱸ ᱴᱨᱟᱵᱷᱮᱞ ᱥᱴᱳᱨᱤ ᱢᱮᱱᱟᱜᱼᱟ ᱡᱚᱛᱚᱧ ᱞᱟᱹᱭᱟ, ᱚᱱᱟ ᱥᱟᱶᱛᱮ ᱛᱤᱱᱟᱹᱜ ᱤᱧ ᱮᱟᱨᱱᱤᱝ ᱮᱫᱼᱟ, ᱛᱤᱱᱟᱹᱜ ᱤᱧ ᱠᱷᱚᱨᱪᱟᱭᱮᱫᱼᱟ, ᱛᱤᱱᱟᱹᱜ ᱤᱧ ᱤᱱᱠᱟᱢᱮᱫᱼᱟ, ᱡᱚᱛᱚ ᱠᱤᱪᱷᱩᱧ ᱞᱟᱹᱭ ᱟᱯᱮᱭᱟ᱾ ᱟᱨ ᱪᱮᱫ ᱯᱨᱚᱵᱞᱮᱢ ᱠᱚ ᱤᱧᱤᱧ ᱯᱷᱮᱥ ᱠᱮᱜᱼᱟ, ᱪᱮᱫ ᱞᱮᱠᱟᱨᱤᱧ ᱦᱮᱡ ᱮᱱᱟ, ᱪᱮᱫ ᱞᱮᱠᱟᱨᱤᱧ ᱯᱞᱟᱱ ᱠᱮᱜᱼᱟ, ᱡᱚᱛᱚ ᱠᱤᱪᱷᱩ᱾ ᱟᱨ ᱡᱚᱛᱚ ᱠᱤᱪᱷᱩ ᱵᱚᱱ ᱨᱚᱯᱚᱲᱟ᱾ ᱛᱚ ᱨᱤᱠᱩᱭᱮᱥᱴ ᱯᱮᱭᱟᱹᱧ ᱟᱯᱮ ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱧᱮᱞ ᱯᱮ᱾ ᱟᱨ ᱡᱟᱦᱟᱸ ᱵᱷᱤᱰᱤᱭᱳ ᱢᱩᱪᱟᱹᱫ ᱫᱷᱟᱹᱵᱤᱡ ᱯᱮ ᱧᱮᱞ ᱟᱠᱟᱫᱼᱟ ᱵᱟᱝᱟ, ᱵᱟᱴ ᱱᱚᱣᱟ ᱵᱷᱤᱰᱤᱭᱳ ᱫᱚ ᱢᱩᱪᱟᱹᱫ ᱫᱷᱟᱹᱵᱤᱡ ᱧᱮᱞ ᱯᱮ, ᱮᱱᱠᱷᱟᱱ ᱯᱮ ᱴᱷᱤᱠᱟᱹ ᱧᱟᱢᱟ ᱡᱮ ᱤᱧ ᱪᱮᱫ ᱞᱮᱠᱟᱨᱤᱧ ᱴᱨᱟᱵᱷᱮᱞ ᱮᱫ ᱛᱟᱦᱮᱸᱫ᱾ ᱯᱩᱭᱞᱩ ᱢᱟ ᱱᱚᱣᱟ ᱡᱟᱦᱟᱸ ᱟᱯᱷᱨᱤᱠᱟ ᱴᱨᱤᱯ ᱨᱮᱭᱟᱜ ᱩᱭᱦᱟᱹᱨ ᱦᱮᱡ ᱮᱱᱟ, ᱱᱚᱣᱟ ᱫᱚ ᱢᱟᱲᱟᱝ ᱫᱚ ᱮᱠᱪᱩᱭᱮᱞᱤ ᱩᱭᱦᱟᱹᱨ ᱵᱟᱝ ᱛᱟᱦᱮᱸ ᱞᱮᱱᱟ᱾ ᱮᱱᱠᱷᱟᱱ ᱤᱧ ᱵᱞᱚᱜᱤᱝ ᱮᱫ ᱛᱟᱦᱮᱱᱤᱧ, ᱮᱱᱠᱷᱟᱱ ᱤᱧ ᱢᱮᱱᱮᱫ ᱫᱤᱱ ᱜᱮ ᱢᱟᱱᱮ ᱥᱩᱴᱤᱝ ᱵᱞᱚᱜ ᱭᱟ ᱦᱟᱱᱛᱮ ᱱᱟᱛᱮ ᱵᱞᱚᱜ, ᱢᱟᱱᱮ ᱞᱳᱠᱟᱞ ᱵᱞᱚᱜ ᱛᱤᱱᱟᱹᱜ ᱤᱧ ᱫᱮᱠᱷᱟᱣ ᱠᱚᱣᱟ᱾ ᱛᱚ ᱤᱧ ᱱᱚᱝᱠᱟ ᱠᱤᱪᱷᱩ ᱠᱟᱹᱢᱤᱧ ᱠᱚᱨᱟᱣ ᱢᱟ ᱡᱟᱦᱟᱸ ᱠᱷᱟᱹᱛᱤᱨ ᱠᱤ ᱟᱵᱚ ᱥᱳᱥᱟᱭᱴᱤ ᱨᱮᱦᱚᱸ ᱦᱚᱲ ᱠᱚ ᱠᱩᱥᱤᱭᱟᱹᱧ ᱢᱟ ᱟᱨ ᱠᱤᱪᱷᱩ ᱱᱟᱣᱟ ᱫᱷᱟᱨᱟ ᱠᱚᱱᱴᱮᱱᱴ ᱦᱤᱡᱩᱜ ᱢᱟ, ᱚᱱᱠᱟ ᱩᱭᱦᱟᱹᱨ ᱩᱭᱦᱟᱹᱨ ᱥᱟᱶᱛᱮ ᱛᱟᱨᱯᱚᱨᱮ ᱤᱧᱟᱹᱜ ᱩᱭᱦᱟᱹᱨ ᱠᱮᱜᱼᱟ ᱡᱮ ᱪᱮᱫ ᱞᱮᱠᱟ ᱦᱩᱭᱩᱜᱼᱟ ᱡᱮ ᱴᱨᱟᱭᱤᱵᱽ ᱴᱨᱟᱵᱷᱮᱞᱟᱨ, ᱫᱷᱚᱨᱚ ᱡᱟᱦᱟᱸ ᱞᱮᱠᱟ ᱴᱨᱟᱭᱵᱟᱞ ᱠᱚᱢᱩᱱᱤᱴᱤ ᱢᱮᱱᱟᱜ ᱠᱚᱣᱟ, ᱛᱚ ᱚᱱᱟ ᱪᱮᱛᱟᱱ ᱨᱮ ᱫᱷᱚᱨᱚ ᱵᱷᱤᱰᱤᱭᱳᱧ ᱵᱮᱱᱟᱣᱟ᱾ ᱛᱟᱨᱯᱚᱨᱮᱧ ᱨᱤᱥᱟᱨᱪ ᱠᱮᱜᱼᱟ, ᱛᱟᱨᱯᱚᱨᱮ ᱤᱱᱰᱤᱭᱟ ᱵᱷᱤᱛᱤᱨ ᱨᱮ ᱟᱵᱚ ᱡᱟᱦᱟᱸ ᱡᱟᱭᱜᱟ ᱢᱮᱱᱟᱜᱼᱟ, ᱱᱟᱜᱟᱞᱮᱱᱰ, ᱚᱨᱩᱱᱟᱪᱚᱞ ᱯᱨᱚᱫᱮᱥ, ᱚᱱᱛᱮ ᱨᱮ ᱟᱹᱰᱤᱜᱟᱱ ᱴᱨᱟᱭᱵᱟᱞ ᱠᱚ ᱛᱟᱦᱮᱱᱟ᱾ ᱟᱨ ᱛᱟᱨᱯᱚᱨᱮ ᱚᱱᱠᱟ ᱨᱤᱥᱟᱨᱪ ᱨᱤᱥᱟᱨᱪ ᱛᱮ ᱤᱧ ᱤᱛᱷᱳᱯᱤᱭᱟᱧ ᱨᱤᱥᱟᱨᱪ ᱧᱟᱢ ᱠᱮᱜᱼᱟ, ᱡᱟᱦᱟᱸ ᱫᱚ ᱟᱯᱷᱨᱤᱠᱟ ᱨᱮ ᱡᱚᱛᱚ ᱠᱷᱚᱱ ᱴᱨᱟᱭᱵᱟᱞ ᱡᱟᱹᱥᱛᱤ ᱠᱚ ᱛᱟᱦᱮᱱᱟ᱾ ᱩᱱ ᱡᱚᱠᱷᱟᱜ ᱫᱚ ᱤᱧᱟᱹᱜ ᱠᱳᱱᱳ ᱟᱭᱰᱤᱭᱟ ᱵᱟᱭ ᱛᱟᱦᱮᱸ ᱞᱮᱱᱟ, ᱠᱷᱟᱹᱞᱤ ᱩᱱᱠᱩ ᱴᱨᱟᱭᱤᱵᱽ ᱫᱚ ᱯᱷᱳᱴᱳ ᱠᱚᱨᱮ ᱜᱤᱧ ᱧᱮᱞ ᱞᱮᱫ ᱠᱚᱣᱟ, ᱡᱟᱦᱟᱸ ᱢᱩᱨᱥᱤ ᱴᱨᱟᱭᱤᱵᱽ ᱢᱮᱱᱟᱜ ᱠᱚᱣᱟ᱾ ᱛᱚ ᱤᱧ ᱵᱤᱞᱤᱵᱷ ᱵᱟᱹᱧ ᱫᱟᱲᱮᱭᱟᱫᱟ ᱥᱟᱹᱨᱤᱜᱮ ᱱᱚᱝᱠᱟ ᱫᱤᱥᱚᱢ ᱢᱮᱱᱟᱜᱼᱟ ᱠᱤ᱾ ᱛᱟᱨᱯᱚᱨᱮ ᱤᱧᱤᱧ ᱰᱤᱥᱟᱭᱤᱰ ᱠᱮᱜᱼᱟ ᱠᱤ ᱵᱟᱝᱟ, ᱥᱮᱱᱚᱜ ᱟᱹᱧ᱾ ᱛᱟᱨᱯᱚᱨᱮ ᱚᱱᱟ ᱯᱚᱨᱮ ᱠᱷᱚᱱ 2020-21 ᱯᱩᱨᱟᱹ ᱨᱤᱥᱟᱨᱪ ᱠᱮᱜᱼᱟᱹᱧ, 21᱾ ᱛᱟᱨᱯᱚᱨᱮ 2021 ᱠᱷᱚᱱ ᱥᱮᱱᱚᱜ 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 ᱵᱟᱹᱧ, ᱪᱮᱫᱟᱜ ᱥᱮ ᱞᱚᱠᱰᱟᱣᱩᱱ ᱛᱟᱦᱮᱸ ᱞᱮᱱᱟ ᱩᱱ ᱡᱚᱠᱷᱟᱜ, ᱵᱟᱹᱧ ᱦᱮᱡ ᱫᱟᱲᱮᱭᱟᱜ ᱠᱟᱱ ᱛᱟᱦᱮᱸᱫ᱾ ᱛᱟᱨᱯᱚᱨᱮ ᱚᱱᱠᱟ ᱚᱱᱠᱟᱛᱮ ᱵᱟᱹᱭ ᱵᱟᱹᱭᱛᱮ ᱯᱩᱭᱥᱟᱹ ᱠᱚ ᱡᱚᱜᱟᱲ ᱵᱟᱲᱟᱭᱮᱫ ᱛᱟᱦᱮᱱᱟᱹᱧ᱾ ᱛᱟᱨᱯᱚᱨᱮ 2022 ᱢᱟᱨᱪ ᱨᱮ ᱡᱚᱵ ᱤᱧ ᱵᱟᱹᱜᱤ ᱠᱮᱜᱼᱟ᱾ ᱯᱩᱨᱟᱹ ᱯᱷᱟᱭᱱᱟᱞ ᱠᱮᱜᱼᱟᱹᱧ ᱡᱮ ᱤᱧ, ᱢᱟᱱᱮ ᱱᱚᱣᱟ ᱡᱟᱦᱟᱸᱭ ᱠᱚ ᱢᱮᱱᱮᱫ ᱛᱟᱦᱮᱸᱫ ᱡᱚᱵ ᱪᱮᱫᱟᱜ ᱮᱢ ᱵᱟᱹᱜᱤ ᱠᱮᱜᱼᱟ, ᱤᱧ ᱫᱚ ᱴᱨᱟᱵᱷᱮᱞᱤᱝ ᱠᱷᱟᱹᱛᱤᱨ ᱜᱤᱧ ᱵᱟᱹᱜᱤ ᱠᱮᱜᱼᱟ᱾ ᱟᱨ ᱡᱚᱵ ᱠᱷᱚᱱ ᱦᱚᱸ ᱟᱹᱰᱤ ᱤᱧ ᱠᱚᱢ ᱮᱡᱽ ᱠᱷᱚᱱ ᱡᱚᱵ ᱤᱧ ᱠᱚᱨᱟᱣᱮᱫ ᱛᱟᱦᱮᱸᱫ, ᱚᱱᱟ ᱠᱷᱟᱹᱛᱤᱨ ᱤᱧ ᱟᱹᱲᱤᱥ ᱪᱟᱵᱟ ᱞᱮᱱᱟ ᱠᱤ ᱢᱤᱫᱴᱟᱝ ᱰᱮᱞᱤ ᱞᱟᱭᱤᱯᱷ, ᱢᱟᱱᱮ ᱫᱤᱱ ᱜᱮ ᱡᱚᱵ ᱠᱚᱨᱟᱣ ᱢᱮ, ᱥᱮᱛᱟᱜ ᱰᱤᱭᱩᱴᱤ ᱥᱮᱱᱚᱜ ᱢᱮ, ᱧᱤᱫᱟᱹ ᱦᱤᱡᱩᱜ ᱢᱮ, ᱥᱮᱴᱟᱨᱰᱮ ᱚᱲᱟᱜ ᱛᱮ ᱥᱮᱱᱚᱜ ᱢᱮ, ᱢᱟᱱᱰᱮ ᱦᱤᱡᱩᱜ ᱢᱮ᱾ ᱛᱚ ᱚᱱᱟ ᱵᱷᱤᱛᱟᱹᱨ ᱨᱮ ᱟᱹᱰᱤᱜᱟᱱ ᱯᱨᱚᱵᱞᱮᱢ ᱨᱤᱧ ᱛᱟᱦᱮᱸ ᱞᱮᱱᱟ᱾ ᱟᱨ ᱱᱚᱣᱟ ᱡᱤᱱᱤᱥ ᱦᱚᱸ ᱠᱚᱨᱟᱣ ᱨᱮᱭᱟᱜ ᱛᱤᱧ ᱛᱟᱦᱮᱸ ᱞᱮᱱᱟ᱾ ᱛᱚ ᱩᱱ ᱡᱚᱠᱷᱟᱜ ᱨᱮᱜᱮ ᱤᱧᱤᱧ ᱴᱷᱤᱠᱟᱹ ᱞᱮᱫᱼᱟ ᱡᱮ ᱵᱟᱝᱟ, ᱤᱧ ᱥᱟᱱᱛᱟᱲ ᱱᱚᱣᱟ ᱡᱤᱱᱤᱥ ᱫᱷᱚᱨᱮᱧ ᱠᱚᱨᱟᱣᱟ, ᱤᱧ ᱦᱚᱲ ᱠᱚ ᱠᱩᱥᱤᱭᱟᱹᱧᱟ ᱢᱮᱱᱛᱮ᱾ ᱟᱨ ᱩᱱ ᱡᱚᱠᱷᱟᱜ ᱨᱮᱜᱮ ᱤᱧᱟᱹᱜ ᱦᱤᱱᱫᱤ ᱪᱮᱱᱮᱞ ᱦᱚᱸᱧ ᱵᱮᱱᱟᱣ ᱞᱮᱫᱼᱟ 2020 ᱨᱮ ᱯᱟᱞᱮᱫ, ᱤᱧᱟᱹᱜ ᱵᱟᱨᱛᱷᱰᱮ ᱨᱮ, 2020 ᱭᱟ 2021 ᱨᱮᱭᱟᱜ ᱤᱧᱟᱹᱜ ᱵᱟᱨᱛᱷᱰᱮ 13 ᱢᱟᱨᱪ ᱨᱮ, ᱤᱱᱟᱹ ᱦᱤᱞᱳᱜ ᱨᱮᱜᱮᱧ ᱮᱱᱟᱣᱩᱱᱥᱢᱮᱱᱴ ᱞᱮᱫᱼᱟ ᱠᱤ ᱤᱧ ᱫᱚ ᱱᱚᱣᱟ ᱠᱟᱹᱢᱤᱧ ᱠᱚᱨᱟᱣᱟ᱾ ᱱᱤᱛᱚᱝ ᱨᱮᱭᱟᱜ ᱠᱟᱛᱷᱟ ᱫᱚ ᱵᱟᱝ ᱠᱟᱱᱟ ᱱᱚᱣᱟ ᱫᱚ᱾ ᱛᱟᱨᱯᱚᱨᱮ 2022 ᱢᱟᱨᱪ ᱨᱮ ᱡᱚᱵ ᱤᱧ ᱵᱟᱹᱜᱤ ᱠᱮᱜᱼᱟ᱾ ᱦᱮᱡ ᱮᱱᱟᱹᱧ ᱵᱟᱨᱤᱯᱟᱫᱟ, ᱵᱟᱨᱤᱯᱟᱫᱟ ᱨᱤᱧ ᱛᱟᱦᱮᱸᱭᱮᱱᱟ ᱠᱤᱪᱷᱩ ᱫᱤᱱ᱾ ᱯᱚᱨᱮ ᱥᱮᱱᱚᱜ ᱴᱨᱤᱯ ᱥᱴᱟᱨᱴ ᱨᱮᱭᱟᱜ ᱛᱟᱦᱮᱸ ᱞᱮᱱᱟ, ᱢᱟᱨᱪ ᱨᱮ ᱵᱟᱭ ᱜᱟᱱ ᱞᱮᱱᱟ ᱛᱤᱧ, ᱯᱩᱭᱥᱟᱹ ᱯᱚᱛᱨᱚ ᱯᱨᱚᱵᱞᱮᱢ ᱞᱮᱱᱟ᱾ ᱮᱯᱨᱤᱞ, ᱢᱮ, ᱡᱩᱱ ᱨᱤᱧ ᱯᱷᱟᱭᱱᱟᱞ ᱠᱮᱜᱼᱟ, ᱡᱩᱱ ᱨᱮ ᱤᱧ ᱟᱯᱷᱨᱤᱠᱟᱧ ᱥᱮᱱᱚᱜᱼᱟ᱾ ᱳᱠᱮ, ᱡᱚᱛᱚᱣᱟᱜ ᱯᱷᱟᱭᱱᱟᱞ ᱠᱟᱛᱮ ᱰᱚᱠᱩᱢᱮᱱᱴ ᱠᱚ ᱨᱮᱰᱤ ᱵᱟᱲᱟᱭᱮᱫ ᱛᱟᱦᱮᱱ, ᱨᱮᱰᱤ ᱵᱟᱲᱟᱭᱮᱫ ᱛᱟᱦᱮᱱ᱾ ᱛᱟᱨᱯᱚᱨᱮ ᱡᱩᱱ ᱥᱮᱴᱮᱨᱚᱜ ᱥᱮᱴᱮᱨᱚᱜ ᱛᱮᱜᱮ ᱚᱲᱟᱜ ᱠᱷᱚᱱ ᱠᱷᱚᱵᱚᱨ ᱦᱤᱡᱩᱜ ᱠᱟᱱᱟ ᱠᱤ ᱟᱭᱳᱣᱟᱜ ᱦᱚᱲᱢᱚ ᱵᱮᱥ ᱵᱟᱹᱱᱩᱜ ᱟᱹᱱᱤᱡ, ᱛᱚ ᱪᱮᱫ ᱞᱮ ᱪᱤᱠᱟᱹᱭᱟ, ᱨᱟᱱ ᱠᱚᱞᱮ ᱮᱢ ᱵᱟᱲᱟᱭ ᱠᱟᱱᱟ, ᱵᱟᱴ ᱵᱟᱭ ᱵᱮᱥᱚᱜ ᱠᱟᱱᱟ᱾ ᱛᱚ ᱚᱸᱰᱮ ᱠᱷᱚᱱᱤᱧ ᱢᱮᱛᱟᱫ ᱠᱚᱣᱟ, ᱤᱧ ᱵᱟᱨᱤᱯᱟᱫᱟ ᱨᱮ ᱢᱤᱱᱟᱹᱧᱟ, ᱟᱯᱮ ᱢᱤᱫᱴᱟᱝ ᱠᱟᱹᱢᱤ ᱯᱮ, ᱵᱟᱞᱮᱥᱚᱨ ᱦᱤᱡᱩᱜ ᱯᱮ, ᱤᱧ ᱚᱸᱰᱮ ᱦᱚᱥᱯᱤᱴᱟᱞ ᱫᱮᱠᱷᱟᱣ ᱦᱚᱪᱚᱭᱤᱧ᱾ ᱛᱟᱨᱯᱚᱨᱮ ᱦᱚᱦᱚᱣᱟᱫ ᱠᱚᱣᱟᱧ, ᱤᱧ ᱵᱟᱨᱤᱯᱟᱫᱟ ᱠᱷᱚᱱ ᱵᱟᱞᱮᱥᱚᱨᱤᱧ ᱥᱮᱱ ᱮᱱᱟ᱾ ᱵᱟᱞᱮᱥᱚᱨ ᱥᱮᱱ ᱯᱚᱨᱮ ᱚᱸᱰᱮ ᱰᱚᱠᱴᱚᱨ ᱠᱚ ᱢᱮᱱ ᱠᱮᱜᱼᱟ ᱡᱮ ᱱᱚᱣᱟ ᱫᱚ ᱠᱮᱱᱥᱟᱨ ᱠᱟᱱᱟ, ᱛᱚ ᱥᱴᱟᱨᱴᱤᱝ ᱟᱠᱟᱱᱟ ᱱᱤᱛᱚᱝ, ᱟᱯᱮ ᱢᱤᱫᱴᱟᱝ ᱠᱟᱹᱢᱤ ᱯᱮ, ᱠᱚᱴᱚᱠ ᱥᱮᱱᱚᱜ ᱯᱮ᱾ ᱟᱫᱚᱧ ᱢᱮᱱ ᱠᱮᱜᱼᱟ, ᱟᱪᱪᱷᱟ ᱴᱷᱤᱠ ᱜᱮᱭᱟ, ᱱᱤᱛᱚᱝ ᱦᱚᱸ ᱴᱟᱭᱤᱢ ᱢᱮᱱᱟᱜ ᱜᱮᱭᱟ, ᱠᱚᱴᱚᱠ ᱤᱧ ᱤᱫᱤ ᱞᱮᱜᱮ᱾ ᱛᱚ ᱢᱮᱱᱮᱫᱼᱟ ᱠᱚ ᱨᱟᱱ ᱛᱮᱜᱮ, ᱢᱟᱱᱮ ᱠᱮᱱᱥᱟᱨ ᱯᱮᱥᱮᱱᱴ ᱫᱚ ᱱᱚᱨᱢᱟᱞᱤ ᱱᱚᱝᱠᱟ ᱵᱟᱠᱚ ᱢᱮᱛᱟ ᱟᱯᱮᱭᱟ ᱰᱟᱭᱨᱮᱠᱴᱞᱤ ᱡᱮ ᱱᱩᱭ ᱫᱚ ᱠᱮᱱᱥᱟᱨ ᱟᱠᱟᱱᱟ ᱢᱮᱱᱛᱮ, ᱵᱟᱹᱭ ᱵᱟᱹᱭ ᱛᱮᱠᱚ ᱞᱟᱹᱭ ᱟᱯᱮᱭᱟ᱾ ᱛᱚ ᱛᱟᱨᱯᱚᱨᱮ ᱠᱚᱴᱚᱠ ᱤᱧ ᱤᱫᱤ ᱠᱮᱫᱮᱭᱟ᱾ ᱛᱟᱨᱯᱚᱨᱮ ᱠᱚᱴᱚᱠ ᱦᱚᱸ ᱢᱤᱫᱴᱟᱝ ᱟᱞᱮ ᱥᱟᱵᱥᱠᱨᱟᱭᱵᱟᱨ ᱜᱮ ᱢᱤᱫ ᱦᱚᱲᱮ ᱛᱟᱦᱮᱸ ᱞᱮᱱᱟ, ᱩᱱᱤᱧ ᱠᱩᱞᱤ ᱠᱮᱫ, ᱩᱱᱤ ᱥᱟᱞᱟᱜ ᱜᱟᱞᱢᱟᱨᱟᱣ, ᱢᱤᱫᱴᱟᱝ ᱵᱟᱯᱞᱟ ᱨᱮᱞᱤᱧ ᱧᱟᱯᱟᱢ ᱞᱮᱱᱟ, ᱮᱱᱠᱷᱟᱱ ᱩᱱᱤ ᱜᱮ ᱜᱟᱞᱢᱟᱨᱟᱣ ᱜᱟᱞᱢᱟᱨᱟᱣ ᱛᱮ ᱞᱟᱹᱭᱟᱫ ᱞᱤᱧᱟ ᱡᱮ ᱠᱚᱴᱚᱠ ᱨᱮ ᱵᱮᱥ ᱦᱚᱥᱯᱤᱴᱟᱞ ᱢᱮᱱᱟᱜᱼᱟ, ᱟᱢ ᱥᱮᱱᱚᱜ ᱢᱮ, ᱤᱫᱤᱭᱮᱢ, ᱪᱮᱫ ᱦᱚᱸ ᱴᱮᱱᱥᱮᱱ ᱟᱞᱚᱢ ᱤᱫᱤᱭᱟ, ᱟᱹᱰᱤ ᱜᱟᱱ ᱦᱚᱲ ᱠᱚ ᱵᱮᱥ ᱟᱠᱟᱱᱟ᱾ ᱛᱚ ᱤᱫᱤ ᱠᱮᱫᱮᱭᱟᱹᱧ᱾ ᱛᱟᱨᱯᱚᱨᱮ ᱚᱸᱰᱮ ᱟᱹᱰᱤ ᱜᱟᱱ ᱴᱮᱥᱴ, 6 ᱛᱟᱹᱨᱤᱠᱷ ᱞᱮᱠᱟ ᱴᱮᱥᱴ ᱦᱩᱭᱮᱱᱟ᱾ ᱢᱤᱫ ᱫᱤᱱ ᱪᱮ ᱵᱟᱨ ᱫᱤᱱ ᱚᱸᱰᱮᱧ ᱛᱟᱦᱮᱸ ᱞᱮᱱᱟ᱾ ᱴᱮᱥᱴ ᱠᱚ ᱦᱩᱭ ᱵᱟᱲᱟ ᱠᱟᱛᱮ ᱦᱮᱡ ᱮᱱᱟᱞᱮ ᱚᱲᱟᱜ ᱛᱮ, ᱟᱨ ᱤᱧ ᱫᱚ ᱤᱧ ᱟᱭᱳ ᱧᱮᱞ ᱥᱟᱶᱛᱮ ᱤᱧ ᱱᱟᱛᱮ ᱰᱚᱠᱩᱢᱮᱱᱴ ᱠᱚᱧ ᱨᱮᱰᱤᱭᱮᱫ ᱛᱟᱦᱮᱸᱫ ᱟᱯᱷᱨᱤᱠᱟ ᱵᱟᱠᱷᱨᱟ᱾ ᱛᱚ ᱚᱱᱟ ᱵᱷᱤᱛᱟᱹᱨ ᱨᱮ ᱤᱧ ᱟᱭᱳᱣᱟᱜ ᱦᱚᱸ ᱡᱚᱛᱚ ᱡᱟᱦᱟᱸ ᱴᱮᱥᱴ ᱨᱤᱯᱳᱨᱴ ᱦᱮᱡ ᱮᱱᱟ 15 ᱫᱤᱱ ᱯᱚᱨᱮ, 15 ᱫᱤᱱ ᱯᱚᱨᱮ ᱦᱮᱡ ᱯᱚᱨᱮ ᱟᱨ ᱫᱩᱥᱨᱟᱹ ᱠᱚᱴᱚᱠ ᱤᱧ ᱥᱮᱱ ᱮᱱᱟ ᱤᱫᱤ ᱠᱟᱛᱮ᱾ ᱛᱚ ᱩᱱ ᱡᱚᱠᱷᱟᱜ ᱠᱚ ᱢᱮᱱ ᱠᱮᱜᱼᱟ ᱡᱮ ᱵᱟᱝᱟ, ᱚᱯᱟᱨᱮᱥᱚᱱ ᱠᱚᱨᱟᱣ ᱦᱩᱭᱩᱜᱼᱟ᱾ ᱡᱩᱫᱤ ᱚᱯᱟᱨᱮᱥᱚᱱ ᱠᱚᱨᱟᱣ ᱦᱩᱭᱩᱜᱼᱟ, ᱛᱟᱨᱯᱚᱨᱮ ᱚᱯᱟᱨᱮᱥᱚᱱ ᱵᱟᱠᱷᱨᱟ ᱟᱨᱦᱚᱸ ᱠᱤᱪᱷᱩ ᱜᱟᱱ ᱚᱱᱟ ᱵᱞᱟᱰ ᱴᱮᱥᱴ ᱠᱚ ᱠᱚᱨᱟᱣ ᱦᱚᱪᱚ ᱠᱮᱜᱼᱟ᱾ ᱚᱸᱰᱮ ᱵᱟᱨ ᱯᱮ ᱫᱤᱱᱤᱧ ᱛᱟᱦᱮᱸᱭᱮᱱᱟ᱾ ᱛᱟᱨᱯᱚᱨᱮ ᱱᱚᱝᱠᱟᱭᱮᱱᱟ ᱠᱤ ᱢᱮᱱ ᱠᱮᱜᱼᱟ ᱠᱚ ᱵᱟᱝᱟ, ᱚᱯᱟᱨᱮᱥᱚᱱ ᱵᱟᱭ ᱜᱟᱱᱚᱜᱼᱟ, ᱠᱮᱱᱥᱟᱨ ᱟᱹᱰᱤ ᱜᱟᱱ ᱵᱟᱲᱦᱟᱣ ᱟᱠᱟᱱᱟ, ᱱᱩᱭ ᱯᱩᱱᱭᱟᱹᱴᱤ ᱠᱮᱢᱳᱛᱷᱮᱨᱟᱯᱤ ᱮᱢᱟᱭ ᱯᱮ᱾ ᱠᱮᱢᱳ ᱪᱮᱫ ᱩᱱ ᱡᱚᱠᱷᱟᱜ ᱵᱟᱹᱧ ᱵᱟᱲᱟᱭ ᱛᱟᱦᱮᱸᱫ᱾ ᱵᱟᱹᱵᱩ ᱦᱮᱢᱵᱨᱚᱢ ᱡᱟᱦᱟᱸᱭ ᱢᱮᱱᱟᱭ, ᱤᱧᱤᱡ ᱢᱤᱫᱴᱟᱝ ᱠᱚᱴᱚᱠ ᱨᱮ ᱡᱚᱴᱟᱣ, ᱟᱡ ᱫᱚᱭ ᱞᱟᱹᱭ ᱟᱫᱤᱧᱟ ᱠᱤ ᱠᱮᱢᱳ ᱫᱚ ᱪᱮᱫ ᱠᱟᱱᱟ, ᱱᱚᱝᱠᱟ ᱱᱚᱝᱠᱟ ᱠᱮᱢᱳ ᱨᱮᱭᱟᱜ ᱯᱨᱚᱥᱮᱥ, ᱠᱮᱢᱳ ᱨᱮᱭᱟᱜ ᱥᱟᱭᱤᱰ ᱤᱯᱷᱮᱠᱴ ᱠᱚᱭ ᱞᱟᱹᱭᱟᱫ ᱞᱤᱧᱟ᱾ ᱛᱚ ᱠᱮᱱᱥᱟᱨ ᱨᱮᱭᱟᱜ ᱢᱟ ᱡᱟᱦᱟᱸᱭ ᱠᱚ ᱵᱟᱯᱮ ᱵᱟᱲᱟᱭᱟ, ᱯᱮᱭᱟ ᱛᱟᱹᱨᱤᱠᱟ ᱛᱮ ᱴᱨᱤᱴᱢᱮᱱᱴ ᱦᱩᱭᱩᱜᱼᱟ, ᱠᱮᱢᱳᱛᱷᱮᱨᱟᱯᱤ, ᱨᱮᱰᱤᱭᱮᱥᱚᱱ ᱛᱷᱮᱨᱟᱯᱤ ᱟᱨ ᱟᱵᱚ ᱚᱯᱟᱨᱮᱥᱚᱱ᱾ ᱛᱚ ᱟᱠᱚ ᱠᱚ ᱢᱮᱱ ᱠᱮᱜᱼᱟ ᱠᱮᱢᱳᱛᱷᱮᱨᱟᱯᱤ ᱤᱭᱩᱡᱽ ᱦᱩᱭᱩᱜᱼᱟ, ᱠᱮᱢᱳ ᱠᱚ ᱚᱞ ᱠᱮᱜᱼᱟ, ᱵᱷᱚᱫᱨᱚᱠ ᱨᱮ ᱠᱮᱢᱳ ᱥᱴᱟᱨᱴ ᱮᱱᱟ᱾ ᱛᱚ ᱤᱧᱟᱹᱜ ᱩᱱ ᱡᱚᱠᱷᱟᱜ ᱡᱩᱱ ᱨᱮ ᱡᱟᱦᱟᱸ ᱴᱨᱤᱯ ᱛᱟᱦᱮᱸ ᱞᱮᱱᱟ, ᱛᱚ ᱯᱩᱨᱟᱹ ᱡᱷᱟᱴᱠᱟ ᱞᱟᱜᱟᱣ ᱟᱫᱤᱧᱟ᱾ ᱡᱟᱦᱟᱸ ᱛᱤᱱᱟᱹᱜ ᱯᱩᱭᱥᱟᱹ ᱠᱚ ᱛᱟᱦᱮᱸ ᱞᱮᱱᱟ, ᱚᱱᱟ ᱠᱚ ᱵᱟᱹᱭ ᱵᱟᱹᱭ ᱛᱮ ᱠᱷᱚᱨᱪᱟ ᱤᱫᱤᱜ ᱠᱟᱱ ᱛᱟᱦᱮᱸᱫ᱾ ᱤᱱᱟᱹ ᱛᱟᱭᱚᱢ ᱥᱮᱫ ᱤᱧ ᱦᱚᱸ ᱠᱟᱹᱢᱤ ᱠᱚᱧ ᱵᱚᱱᱫ ᱪᱟᱵᱟ ᱞᱮᱜᱼᱟ, ᱡᱚᱵ ᱦᱚᱧ ᱵᱟᱹᱜᱤ ᱞᱮᱜᱼᱟ᱾ ᱵᱟᱨᱤᱯᱟᱫᱟ ᱨᱮᱦᱚᱸ ᱥᱩᱴᱤᱝ ᱨᱮ ᱛᱤᱱᱟᱹᱜ ᱯᱩᱭᱥᱟᱹᱧ ᱧᱟᱢ ᱛᱟᱦᱮᱸᱫ, ᱟᱹᱰᱤ ᱠᱚᱢ ᱯᱩᱭᱥᱟᱹᱧ ᱧᱟᱢ ᱛᱟᱦᱮᱸᱫ᱾ ᱛᱚ ᱫᱤᱱ ᱠᱚᱴᱚᱠ ᱥᱮᱱᱚᱜ ᱦᱤᱡᱩᱜ ᱛᱮ ᱚᱱᱟ ᱢᱤᱫ ᱪᱟᱸᱫᱚ ᱯᱩᱨᱟᱹ ᱣᱮᱥᱴ ᱮᱱᱟ, ᱡᱩᱱ ᱞᱟᱥᱴ ᱥᱮᱴᱮᱨᱮᱱᱟ᱾ ᱛᱟᱨᱯᱚᱨᱮᱧ ᱰᱤᱥᱟᱭᱤᱰ ᱠᱮᱜᱼᱟ, ᱵᱟᱝᱟ, ᱡᱩᱱ, ᱡᱩᱞᱟᱭ, ᱟᱜᱚᱥᱴ, ᱥᱮᱯᱴᱮᱢᱵᱚᱨ, ᱯᱮ ᱪᱟᱸᱫᱚᱧ ᱯᱳᱥᱴᱯᱳᱱ ᱠᱮᱜᱼᱟ᱾ ᱢᱮᱱ ᱠᱮᱜᱼᱟᱹᱧ ᱯᱮ ᱪᱟᱸᱫᱚ ᱨᱮ ᱠᱮᱢᱳ ᱪᱟᱵᱟᱜᱼᱟ, ᱚᱯᱟᱨᱮᱥᱚᱱ ᱪᱟᱵᱟᱜᱼᱟ, ᱛᱟᱨᱯᱚᱨᱮ ᱤᱧᱤᱧ ᱥᱮᱱᱚᱜᱼᱟ᱾ ᱛᱚ ᱴᱷᱤᱠ ᱜᱮᱭᱟ, ᱱᱚᱣᱟ ᱰᱤᱥᱟᱭᱤᱰ ᱵᱷᱤᱛᱤᱨ ᱨᱮ ᱡᱚᱛᱚ ᱠᱷᱚᱱ ᱢᱟᱨᱟᱝ ᱡᱤᱱᱤᱥ ᱦᱤᱡᱩᱜ ᱠᱟᱱ ᱛᱟᱦᱮᱸᱫ ᱯᱩᱭᱥᱟᱹ᱾ ᱛᱚ ᱟᱯᱷᱨᱤᱠᱟ ᱨᱮᱭᱟᱜ ᱰᱚᱠᱩᱢᱮᱱᱴ ᱠᱚ ᱡᱚᱛᱚ ᱨᱮᱰᱤ ᱦᱩᱭ ᱞᱮᱜᱼᱟ᱾ ᱤᱱᱟᱹᱜ ᱛᱮ ᱨᱮᱰᱤ ᱵᱟᱲᱟ ᱠᱟᱛᱮ ᱠᱤᱪᱷᱤ ᱜᱟᱱ ᱡᱤᱱᱤᱥ ᱜᱮ ᱛᱟᱦᱮᱸ ᱞᱮᱱᱟ, ᱡᱟᱦᱟᱸ ᱞᱮᱠᱟ ᱭᱮᱞᱳ ᱯᱷᱤᱵᱟᱨ ᱠᱚ ᱟᱨ ᱠᱤᱪᱷᱤ ᱜᱟᱱ ᱰᱚᱠᱩᱢᱮᱱᱴ ᱵᱟᱹᱧ ᱨᱮᱰᱤ ᱞᱮᱜᱼᱟ᱾ ᱛᱟᱨᱯᱚᱨᱮ ᱢᱤᱫ ᱫᱤᱱ ᱦᱚᱴᱟᱛ ᱢᱮᱞ ᱦᱤᱡᱩᱜ ᱠᱟᱱᱟ ᱫᱩᱞᱟᱹᱲᱤ ᱯᱨᱚᱰᱟᱠᱥᱚᱱ ᱯᱟᱦᱴᱟ ᱠᱷᱚᱱ ᱠᱤ ᱟᱹᱵᱤᱱ ᱦᱤᱡᱩᱜ ᱵᱤᱱ ᱧᱟᱯᱟᱢ ᱵᱟᱠᱷᱨᱟ, ᱢᱤᱴᱤᱝ ᱧᱚᱜ ᱟᱵᱚᱱ᱾ ᱟᱫᱚ ᱢᱮᱱᱟ, ᱦᱚᱸ ᱴᱷᱤᱠ ᱜᱮᱭᱟ᱾ ᱛᱚ ᱜᱟᱯᱟ ᱱᱟᱦᱟᱜ ᱤᱧ ᱟᱭᱳ ᱠᱚᱴᱚᱠ ᱤᱧ ᱤᱫᱤᱭᱮᱭᱟ, ᱛᱮᱦᱮᱧ ᱱᱟᱦᱟᱜ ᱢᱤᱴᱤᱝ ᱱᱚᱝᱠᱟ ᱥᱟᱱᱰᱮ ᱫᱤᱱ ᱨᱮ ᱫᱚᱦᱚ ᱟᱠᱟᱱᱟ, ᱢᱟᱱᱰᱮ ᱦᱤᱞᱳᱜ ᱦᱚᱥᱯᱤᱴᱟᱞ ᱠᱷᱩᱞᱟᱹᱜᱼᱟ ᱠᱚᱴᱚᱠ ᱨᱮ, ᱚᱸᱰᱮ ᱱᱟᱦᱟᱜ ᱤᱧ ᱤᱫᱤᱭᱮᱭᱟ᱾ ᱛᱚ ᱢᱮᱱ ᱠᱮᱜ ᱤᱧ ᱦᱚᱸ ᱦᱚᱸᱧ ᱦᱚᱸ ᱟᱠᱟᱫ ᱠᱚ ᱛᱟᱦᱮᱸᱫ, ᱟᱨ ᱱᱟᱛᱮ ᱢᱤᱴᱤᱝ ᱦᱚᱸᱧ ᱠᱚᱨᱟᱣᱟ ᱥᱮ ᱤᱧ ᱟᱭᱳ ᱤᱫᱤ ᱠᱟᱛᱮᱧ ᱥᱮᱱᱚᱜᱼᱟ, ᱚᱱᱟ ᱴᱟᱭᱤᱢ ᱨᱮ ᱠᱚᱱᱯᱷᱤᱭᱩᱡᱽ ᱤᱧ ᱛᱟᱦᱮᱸ ᱞᱮᱱᱟ᱾ ᱛᱚ ᱦᱚᱸ ᱦᱟᱸᱜ ᱠᱚ ᱛᱟᱦᱮᱸᱫ ᱤᱧ, ᱛᱚ ᱤᱧ ᱥᱮᱱ ᱮᱱᱟᱹᱧ ᱠᱳᱞᱠᱟᱛᱟ᱾ ᱥᱮᱱ ᱮᱱᱟᱹᱧ, ᱧᱟᱯᱟᱢ ᱮᱱᱟᱹᱧ᱾ ᱛᱚ ᱩᱱ ᱡᱚᱠᱷᱟᱜ ᱩᱱᱠᱩ ᱠᱚ ᱞᱟᱹᱭᱟᱫ ᱫᱤᱧᱟ ᱡᱮ ᱟᱞᱮ ᱯᱨᱚᱰᱟᱠᱥᱚᱱ ᱦᱟᱣᱩᱥ ᱞᱮ ᱠᱷᱩᱞᱟᱹᱣᱮᱫᱼᱟ ᱟᱨ ᱟᱢ ᱢᱟ ᱟᱹᱰᱤ ᱱᱟᱯᱟᱭᱮᱢ ᱠᱟᱹᱢᱤᱭᱮᱫᱼᱟ, ᱛᱚ ᱟᱢ ᱟᱞᱮᱭᱟᱜ ᱯᱨᱚᱰᱟᱠᱥᱚᱱ ᱨᱮ ᱠᱚᱱᱴᱤᱱᱤᱭᱩ ᱠᱟᱹᱢᱤ ᱢᱮ᱾ ᱛᱚ ᱩᱱ ᱡᱚᱠᱷᱟᱡ ᱤᱧ ᱢᱮᱛᱟ ᱠᱟᱫ ᱠᱚᱣᱟ ᱠᱤ ᱧᱮᱞ ᱵᱤᱱ, ᱱᱤᱛᱚᱝ ᱢᱟ, ᱩᱱ ᱡᱚᱠᱷᱟᱡ ᱫᱚ ᱡᱩᱞᱟᱭ ᱢᱟᱥ ᱪᱟᱹᱞᱩ ᱟᱠᱟᱱᱟ᱾ ᱧᱮᱞ ᱵᱤᱱ, ᱤᱧ ᱢᱟ ᱮᱠᱪᱩᱭᱮᱞ ᱨᱮ ᱤᱧᱟᱹᱜ ᱱᱚᱝᱠᱟ ᱠᱤᱪᱷᱩ ᱯᱞᱟᱱ ᱛᱟᱦᱮᱸ ᱞᱮᱱᱟ ᱡᱩᱱ ᱨᱮ ᱥᱮᱱᱚᱜ ᱠᱟᱛᱷᱟ ᱟᱯᱷᱨᱤᱠᱟ, ᱟᱨ ᱱᱚᱣᱟ ᱫᱚ ᱟᱹᱰᱤ ᱫᱤᱱ ᱠᱷᱚᱱ, 2 ᱵᱚᱪᱷᱚᱨ ᱞᱟᱦᱟ ᱠᱷᱚᱱᱤᱧ ᱩᱭᱦᱟᱹᱨ ᱟᱠᱟᱫᱼᱟ᱾ ᱛᱚ ᱤᱧ ᱫᱷᱚᱨᱤᱧ ᱠᱟᱹᱢᱤᱭᱟ, ᱠᱟᱹᱢᱤ ᱜᱤᱭᱟᱹᱧ, ᱵᱟᱴ ᱤᱧ ᱡᱩᱞᱟᱭ ᱟᱜᱚᱥᱴ ᱫᱷᱟᱹᱵᱤᱡ ᱤᱧ ᱠᱟᱹᱢᱤ ᱫᱟᱲᱮᱭᱟᱜᱼᱟ᱾ ᱥᱮᱯᱴᱮᱢᱵᱚᱨ ᱨᱮᱫᱚ ᱤᱧ, ᱥᱮᱯᱴᱮᱢᱵᱚᱨ ᱞᱟᱥᱴ ᱥᱮᱫ ᱛᱮᱫᱚ ᱱᱟᱦᱟᱜ ᱤᱧ ᱱᱟᱦᱟᱜ ᱟᱯᱷᱨᱤᱠᱟᱧ ᱥᱮᱱᱚᱜᱼᱟ᱾ ᱛᱚ ᱩᱱᱠᱤᱱ ᱠᱤᱱ ᱠᱩᱞᱤ ᱠᱤᱫᱤᱧᱟ, "ᱟᱯᱷᱨᱤᱠᱟ ᱪᱮᱫᱟᱜ ᱥᱮᱱᱚᱜ ᱥᱟᱱᱟᱭᱮᱫ ᱢᱮᱭᱟ?" ᱮᱠᱪᱩᱭᱮᱞ ᱨᱮ ᱩᱱᱠᱤᱱ ᱡᱚᱛᱚ ᱯᱩᱨᱟᱹ ᱰᱤᱴᱮᱞ ᱤᱧ ᱵᱩᱡᱷᱟᱹᱣᱟᱫ ᱠᱤᱱᱟ ᱠᱤ ᱱᱚᱝᱠᱟ ᱤᱧ ᱴᱨᱟᱭᱵᱮᱞ ᱠᱚᱢᱩᱱᱤᱴᱤ ᱪᱮᱛᱟᱱ ᱨᱮ ᱵᱷᱤᱰᱤᱭᱳ ᱵᱮᱱᱟᱣ ᱥᱟᱱᱟᱧ ᱠᱟᱱᱟ, ᱴᱨᱟᱭᱵᱮᱞ ᱠᱚᱢᱩᱱᱤᱴᱤ ᱪᱮᱛᱟᱱ ᱨᱮ ᱨᱤᱥᱟᱨᱪ ᱥᱟᱱᱟᱧ ᱠᱟᱱᱟ, ᱟᱨ ᱱᱚᱣᱟ ᱫᱚ ᱛᱤᱧ ᱠᱚᱱᱥᱮᱯᱴ ᱠᱟᱱᱟ᱾ ᱛᱚ ᱩᱱᱠᱤᱱ ᱟᱹᱰᱤ ᱜᱟᱱ ᱠᱤᱱ ᱠᱩᱥᱤᱭᱮᱱᱟ ᱟᱨ ᱮᱯᱨᱤᱥᱤᱭᱮᱴ ᱠᱤᱫᱤᱧᱟ ᱠᱤᱱ, ᱟᱹᱰᱤ ᱱᱟᱯᱟᱭ ᱩᱭᱦᱟᱹᱨ ᱠᱟᱱᱟ, ᱱᱚᱝᱠᱟ ᱚᱠᱚᱭ ᱦᱚᱸ ᱵᱟᱠᱚ ᱩᱭᱦᱟᱹᱨᱟ᱾ ᱛᱚ ᱠᱤᱱ ᱢᱮᱱ ᱠᱮᱜᱼᱟ, "ᱦᱚᱸ ᱴᱷᱤᱠ ᱜᱮᱭᱟ, ᱟᱢ ᱠᱟᱹᱢᱤ ᱢᱮ, ᱟᱨ ᱡᱩᱫᱤ ᱟᱢ ᱟᱯᱷᱨᱤᱠᱟ ᱴᱨᱤᱯ ᱵᱟᱠᱷᱨᱟ ᱦᱮᱞᱯ ᱮᱢ ᱫᱚᱨᱠᱟᱨᱚᱜᱼᱟ, ᱤᱧᱤᱧ ᱜᱚᱲᱚ ᱟᱢᱟ, ᱟᱢ ᱟᱯᱷᱨᱤᱠᱟ ᱠᱷᱚᱱ ᱦᱮᱡ ᱠᱟᱛᱮ ᱤᱧ ᱚᱱᱟ ᱡᱚᱛᱚ ᱯᱩᱭᱥᱟᱹᱢ ᱦᱟᱞᱟ ᱫᱟᱲᱮᱭᱟᱹᱧᱟ᱾ ᱛᱚ ᱢᱮᱱ ᱠᱮᱫᱟᱹᱧ, ᱦᱚᱸ ᱴᱷᱤᱠ ᱜᱮᱭᱟ᱾ ᱮᱱᱠᱷᱟᱱ ᱦᱮᱡ ᱠᱟᱛᱮ ᱫᱩᱞᱟᱹᱲᱤ ᱯᱨᱚᱰᱟᱠᱥᱚᱱ ᱦᱚᱸ ᱥᱴᱟᱨᱴ ᱠᱮᱜᱼᱟᱹᱧ, ᱯᱮᱭᱟ ᱪᱮ ᱯᱩᱱᱭᱟᱹ ᱯᱨᱚᱡᱮᱠᱴ ᱤᱧ ᱵᱮᱱᱟᱣ ᱠᱮᱜᱼᱟ᱾ ᱤᱱᱟᱹ ᱵᱷᱤᱛᱟᱹᱨ ᱨᱮ ᱥᱮᱴᱮᱨᱮᱱᱟ ᱥᱮᱯᱴᱮᱢᱵᱚᱨ᱾ ᱥᱮᱯᱴᱮᱢᱵᱚᱨ ᱨᱮ, ᱚᱱᱟ ᱛᱟᱞᱟᱨᱮ ᱤᱧᱟᱹᱜ ᱠᱮᱢᱳ ᱦᱚᱸ ᱪᱟᱹᱞᱩ ᱟᱠᱟᱱᱟ, ᱤᱧ ᱦᱟᱱᱛᱮ ᱨᱮᱦᱚᱧ ᱠᱟᱹᱢᱤ ᱠᱟᱱ ᱛᱟᱦᱮᱸᱫ, ᱚᱱᱟ ᱛᱟᱞᱟᱨᱮ ᱦᱚᱥᱯᱤᱴᱟᱞ ᱦᱚᱸ ᱥᱮᱱᱚᱜ ᱦᱤᱡᱩᱜ ᱪᱮᱠᱟᱯ ᱠᱚ ᱪᱟᱹᱞᱩ ᱞᱮᱱᱟ᱾ ᱛᱚ ᱥᱮᱯᱴᱮᱢᱵᱚᱨ ᱴᱷᱤᱠ ᱢᱟᱱᱮ ᱥᱴᱟᱨᱴᱤᱝ 10-15 ᱛᱟᱹᱨᱤᱠᱷ ᱠᱚᱥᱮᱫ ᱤᱧ ᱰᱤᱥᱟᱭᱤᱰ ᱠᱮᱜᱼᱟ ᱠᱤ ᱤᱧ ᱟᱭᱳ ᱠᱮᱢᱳ ᱢᱟ ᱪᱟᱵᱟᱭᱮᱱᱟ, ᱯᱩᱱᱭᱟᱹ ᱠᱮᱢᱳ ᱠᱚ ᱚᱞ ᱞᱮᱜᱼᱟ, ᱤᱫᱤ ᱠᱤᱫᱤᱧ ᱠᱚᱴᱚᱠ ᱪᱮᱠᱟᱯ ᱵᱟᱲᱟ, ᱟᱨ ᱫᱩᱥᱨᱟ ᱨᱤ ᱪᱮᱠᱟᱯ, ᱢᱟᱱᱮ ᱡᱟᱦᱟᱸ ᱴᱳᱴᱟᱞ ᱡᱟᱦᱟᱸ ᱥᱴᱟᱨᱴᱤᱝ ᱨᱮ ᱪᱮᱠᱟᱯ ᱦᱩᱭ ᱞᱮᱱᱟ, ᱱᱤᱛᱚᱜ ᱩᱱ ᱡᱚᱠᱷᱚᱱ ᱚᱱᱠᱟ ᱵᱞᱟᱰ ᱴᱮᱥᱴ ᱠᱚ ᱡᱚᱛᱚ ᱴᱮᱥᱴ ᱦᱩᱭᱮᱱᱟ᱾ ᱛᱟᱨᱯᱚᱨᱮ ᱤᱫᱤ ᱠᱮᱫᱮᱭᱟᱹᱧ ᱰᱚᱠᱴᱚᱨ ᱴᱷᱮᱱ᱾ ᱩᱱᱠᱩ ᱠᱚ ᱢᱮᱱ ᱠᱮᱜᱼᱟ, ᱠᱮᱱᱥᱟᱨ ᱡᱟᱦᱟᱸ ᱛᱤᱱᱟᱹᱜ ᱛᱟᱦᱮᱸ ᱞᱮᱱᱟ ᱤᱱᱟᱹᱜ ᱨᱮᱜᱮ ᱢᱮᱱᱟᱜᱼᱟ, ᱵᱟᱭ ᱠᱚᱢ ᱟᱠᱟᱱᱟ᱾ ᱟᱨᱦᱚᱸ ᱡᱷᱚᱴᱠᱟ, ᱪᱮᱫ ᱤᱧ ᱪᱮᱠᱟᱭᱟ ᱱᱤᱛᱚᱝ ᱫᱚ? ᱛᱚ ᱠᱩᱞᱤ ᱠᱮᱫ ᱠᱚᱣᱟᱧ, ᱚᱯᱟᱨᱮᱥᱚᱱ ᱜᱟᱱᱚᱜᱼᱟ ᱥᱮ ᱵᱟᱝᱟ? ᱢᱮᱱ ᱠᱮᱜᱼᱟ ᱠᱚ, ᱵᱟᱝᱟ, ᱱᱤᱛᱚᱝ ᱵᱟᱭ ᱜᱟᱱᱚᱜᱼᱟ, ᱱᱤᱛᱚᱝ ᱫᱚ ᱨᱮᱰᱤᱭᱮᱥᱚᱱ ᱛᱷᱮᱨᱟᱯᱤ ᱤᱫᱤ ᱦᱩᱭ ᱟᱭᱟ ᱟᱨ ᱠᱚᱴᱚᱠ ᱨᱮᱜᱮ ᱛᱟᱦᱮᱸ ᱦᱩᱭ ᱟᱭᱟ᱾ ᱛᱟᱨᱯᱚᱨᱮ ᱪᱤᱱᱛᱟᱹ ᱠᱮᱜᱼᱟᱹᱧ ᱟᱹᱰᱤ, ᱢᱮᱱ ᱠᱮᱜᱼᱟᱹᱧ, ᱩᱱᱟᱹᱜ ᱫᱤᱱ ᱠᱷᱚᱱ ᱡᱚᱛᱚᱣᱟᱜ ᱨᱮᱰᱤ ᱠᱟᱜᱼᱟᱹᱧ, ᱱᱤᱛᱚᱝ ᱦᱚᱲ ᱦᱮᱞᱯ ᱵᱟᱠᱷᱨᱟ ᱦᱚᱸᱠᱚ ᱦᱮᱡ ᱟᱠᱟᱱᱟ, ᱛᱚ ᱪᱮᱫ ᱤᱧ ᱪᱤᱠᱟᱹᱭᱟ? ᱛᱟᱨᱯᱚᱨᱮ ᱰᱤᱥᱟᱭᱤᱰ ᱠᱮᱜᱼᱟᱹᱧ, ᱳᱠᱮ, ᱴᱷᱤᱠ ᱜᱮᱭᱟ᱾ ᱛᱟᱨᱯᱚᱨᱮ ᱵᱟᱹᱵᱩᱧ ᱢᱮᱛᱟᱫ ᱫᱮᱭᱟ, ᱡᱟᱦᱟᱸᱭ ᱠᱚᱴᱚᱠ ᱨᱤᱱᱤᱡ ᱯᱷᱨᱮᱱᱰ, ᱧᱮᱞ ᱢᱮ ᱵᱟᱹᱵᱩ, ᱤᱧ ᱱᱚᱝᱠᱟ ᱟᱯᱷᱨᱤᱠᱟᱧ ᱥᱮᱱᱚᱜ ᱠᱟᱱᱟ, ᱤᱧ ᱟᱭᱳᱣᱟᱜ ᱱᱤᱛᱚᱝ ᱠᱮᱢᱳ ᱪᱟᱹᱞᱩᱜᱼᱟ, ᱟᱢ ᱢᱤᱫᱴᱟᱝ ᱠᱟᱹᱢᱤ ᱢᱮ, ᱡᱚᱠᱷᱚᱱ ᱜᱮ ᱫᱷᱚᱨᱚ ᱚᱯᱟᱨᱮᱥᱚᱱ ᱵᱟᱠᱷᱨᱟ ᱰᱚᱠᱴᱚᱨ ᱠᱚ ᱞᱟᱹᱭ ᱠᱮᱜᱼᱟ, ᱟᱢ ᱱᱚᱰᱮ ᱛᱟᱦᱮᱱ ᱢᱮ, ᱟᱨ ᱤᱧ ᱨᱮᱱ ᱡᱟᱦᱟᱸ ᱦᱩᱰᱤᱧ ᱵᱚᱭᱦᱟ ᱠᱚ ᱛᱟᱦᱮᱸ ᱞᱮᱱᱟ, ᱩᱱᱠᱩ ᱠᱚᱧ ᱞᱟᱹᱭ ᱥᱚᱢᱡᱷᱟᱣᱟᱫ ᱠᱚᱣᱟ ᱯᱨᱚᱥᱮᱥ ᱪᱮᱫ, ᱴᱳᱴᱟᱞ ᱯᱷᱟᱭᱤᱞ ᱤᱧ ᱵᱮᱱᱟᱣ ᱠᱮᱜᱼᱟ, ᱤᱧ ᱟᱭᱳᱣᱟᱜ ᱪᱮᱠᱟᱯ ᱠᱚ ᱡᱚᱛᱚᱣᱟᱜ ᱦᱩᱭ ᱪᱟᱵᱟ ᱞᱮᱱᱟ, 2 ᱢᱟᱹᱦᱱᱟᱹ ᱫᱷᱟᱹᱵᱤᱡ ᱠᱮᱢᱳ, ᱟᱨ ᱱᱤᱛᱚᱝ ᱦᱚᱸ ᱠᱮᱢᱳ ᱛᱷᱮᱨᱟᱯᱤ, ᱨᱮᱰᱤᱭᱳ ᱛᱷᱮᱨᱟᱯᱤ ᱪᱟᱹᱞᱩ ᱟᱠᱟᱱ ᱜᱮᱭᱟ᱾ ᱛᱚ ᱢᱮᱱ ᱠᱮᱜᱼᱟᱹᱧ, ᱟᱨ ᱣᱮᱴ ᱞᱮᱠᱷᱟᱱ ᱵᱟᱭ ᱜᱟᱱᱚᱜᱼᱟ, ᱟᱹᱰᱤ ᱜᱟᱱ ᱢᱟᱱᱮ ᱞᱟᱭᱤᱯᱷ ᱤᱧ ᱥᱟᱞᱟᱜ ᱪᱮᱞᱮᱧᱡᱽ ᱤᱫᱤ ᱦᱩᱭ ᱟᱠᱟᱫᱼᱟ, ᱟᱨ ᱱᱤᱛᱚᱝ ᱫᱷᱚᱨᱚ ᱵᱟᱹᱧ ᱥᱮᱱᱚᱜᱼᱟ, ᱤᱧᱟᱹᱜ ᱞᱟᱭᱤᱯᱷ ᱨᱮ ᱯᱟᱞᱮ ᱛᱤᱥ ᱦᱚᱸ ᱵᱟᱹᱧ ᱥᱮᱱ ᱫᱟᱲᱮᱭᱟᱜᱼᱟ᱾ ᱛᱟᱨᱯᱚᱨᱮ ᱚᱲᱟᱜ ᱨᱤᱧ ᱞᱟᱹᱭᱟᱫ ᱠᱚᱣᱟ ᱱᱚᱝᱠᱟ ᱱᱚᱝᱠᱟ, ᱟᱯᱮ, ᱤᱧ ᱚᱱᱛᱮ ᱠᱷᱚᱱ ᱠᱚᱱᱴᱟᱠᱴ ᱨᱮ, ᱯᱷᱳᱱ ᱨᱮ ᱠᱚᱱᱴᱟᱠᱴ ᱠᱟᱛᱮᱧ ᱛᱟᱦᱮᱱᱟ ᱱᱟᱦᱟᱜ, ᱟᱯᱮ ᱢᱤᱫᱴᱟᱝ ᱠᱟᱹᱢᱤ ᱯᱮ, ᱟᱯᱮ ᱩᱭᱤᱠᱞᱤ, ᱢᱟᱱᱛᱷᱞᱤ ᱠᱮᱢᱳ ᱤᱫᱤ ᱯᱮ, ᱟᱨ ᱫᱷᱚᱨᱚ ᱚᱸᱰᱮ ᱛᱟᱦᱮᱸ ᱠᱟᱛᱷᱟ ᱠᱚ ᱞᱟᱹᱭᱟ, ᱚᱸᱰᱮ ᱛᱟᱦᱮᱱ ᱯᱮ᱾ ᱤᱧ ᱠᱷᱚᱱ ᱦᱩᱰᱤᱧ ᱮ ᱛᱟᱦᱮᱸᱭᱮᱱᱟ, ᱤᱧ ᱟᱭᱳ ᱛᱟᱠᱚ, ᱤᱧ ᱵᱟᱵᱟ ᱛᱟᱠᱚ ᱦᱚᱸ ᱥᱮᱱ ᱵᱟᱲᱟᱜ ᱜᱮᱭᱟ, ᱤᱧ ᱫᱟᱹᱭ ᱛᱟᱠᱚ ᱠᱚ, ᱛᱚ ᱤᱧ ᱫᱚᱧ ᱥᱮᱱᱚᱜ ᱜᱮᱭᱟ᱾ ᱯᱷᱟᱭᱱᱟᱞ ᱠᱮᱜᱼᱟᱹᱧ᱾ ᱛᱚ ᱡᱚᱛᱚ ᱦᱚᱲᱤᱧ ᱜᱟᱞᱢᱟᱨᱟᱣ ᱠᱟᱛᱮ ᱯᱩᱨᱟᱹ ᱤᱧ ᱟᱭᱳᱣᱟᱜ ᱡᱟᱦᱟᱸ ᱴᱨᱤᱴᱢᱮᱱᱴ ᱨᱮᱭᱟᱜ ᱤᱭᱟᱹ ᱢᱮᱱᱟᱜᱼᱟ, ᱚᱱᱟ ᱥᱤᱰᱩᱞ ᱤᱧ ᱵᱮᱱᱟᱣ ᱠᱮᱫ ᱛᱮ, ᱛᱟᱨᱯᱚᱨᱮ ᱦᱩᱭᱮᱱᱟ ᱯᱩᱭᱥᱟᱹ᱾ ᱤᱱᱟᱹᱜ ᱛᱮᱜᱮ ᱤᱧ ᱟᱭᱳ ᱡᱟᱦᱟᱸ ᱚᱱᱟ ᱤᱧ ᱞᱟᱥᱴ ᱢᱳᱢᱮᱱᱴ ᱫᱷᱟᱹᱵᱤᱡ, ᱤᱱᱟᱹᱜ ᱛᱮᱜᱮ ᱤᱧ ᱴᱷᱮᱱ ᱡᱟᱦᱟᱸ ᱛᱤᱱᱟᱹᱜ ᱯᱩᱭᱥᱟᱹ ᱪᱟᱵᱟ ᱞᱮᱱᱟ, ᱚᱱᱟ ᱠᱚᱫᱚ ᱪᱟᱵᱟ ᱤᱫᱤ ᱞᱮᱱᱟ᱾ ᱠᱷᱟᱹᱞᱤ ᱯᱷᱞᱟᱭᱤᱴ ᱴᱤᱠᱤᱴ ᱵᱟᱠᱷᱨᱟ ᱥᱟᱨᱮᱡ ᱞᱮᱱᱟ, ᱵᱷᱤᱡᱟ ᱵᱟᱠᱷᱨᱟ ᱯᱩᱭᱥᱟᱹ ᱵᱟᱹᱱᱩᱜ ᱟᱹᱱᱤᱡ, ᱪᱮᱫ ᱤᱧ ᱪᱮᱠᱟᱭᱟ? ᱛᱚ ᱚᱱᱟ ᱵᱷᱤᱛᱤᱨ ᱨᱮ ᱟᱨ ᱡᱟᱦᱟᱸ ᱫᱩᱞᱟᱹᱲᱤ ᱯᱨᱚᱰᱟᱠᱥᱚᱱ ᱛᱟᱹᱠᱤᱱ ᱥᱟᱞᱟᱜ ᱜᱟᱞᱢᱟᱨᱟᱣ ᱦᱩᱭ ᱞᱮᱱᱟ, ᱩᱱᱠᱤᱱ ᱪᱮᱫ ᱫᱚ ᱡᱚᱠᱷᱚᱱ ᱠᱤᱱ ᱠᱩᱞᱤ ᱠᱤᱫᱤᱧᱟ, "ᱟᱢ ᱪᱮᱫ ᱫᱚᱨᱠᱟᱨ ᱛᱟᱢ?" ᱤᱧ ᱴᱷᱮᱱ ᱩᱱ ᱡᱚᱠᱷᱟ ᱮᱠᱪᱩᱭᱮᱞ ᱨᱮ ᱟᱭᱯᱷᱳᱱ ᱢᱟ ᱛᱟᱦᱮᱸ ᱞᱮᱱ ᱜᱮᱭᱟ, ᱠᱤᱨᱤᱧ ᱞᱮᱫ, ᱱᱚᱣᱟ ᱫᱚ ᱤᱧᱟᱹᱜ ᱢᱟᱨᱮ ᱯᱷᱳᱱ ᱠᱟᱱᱟ, ᱯᱮ ᱧᱮᱞᱮᱫᱼᱟ᱾ ᱱᱚᱣᱟ ᱯᱷᱳᱱ ᱫᱚ ᱤᱧ 2000, ᱢᱟᱱᱮ ᱤᱧᱟᱹᱜ ᱵᱞᱚᱜᱤᱝ ᱠᱮᱨᱤᱭᱟᱨ ᱥᱴᱟᱨᱴ ᱠᱷᱚᱱ ᱱᱚᱣᱟ ᱨᱤᱭᱮᱞᱢᱤ XT phone ᱛᱤᱧ ᱵᱞᱚᱜᱤᱝ ᱮᱫ ᱛᱟᱦᱮᱸᱫ, ᱟᱨ ᱱᱚᱣᱟ ᱛᱮᱜᱮᱧ ᱮᱰᱤᱴᱤᱝ ᱮᱫ ᱛᱟᱦᱮᱸᱫ᱾ ᱟᱨ ᱟᱭᱯᱷᱳᱱ ᱫᱚ 6-7 ᱢᱟᱹᱦᱱᱟᱹ ᱞᱟᱛᱟᱨ ᱜᱤᱧ ᱠᱤᱨᱤᱧ ᱟᱠᱟᱫᱼᱟ᱾ ᱟᱨ ᱤᱧ ᱴᱷᱮᱱ ᱞᱮᱯᱴᱚᱯ ᱵᱟᱭ ᱛᱟᱦᱮᱸ ᱞᱮᱱᱟ᱾ ᱟᱨ ᱡᱩᱫᱤ ᱟᱯᱷᱨᱤᱠᱟᱧ ᱦᱤᱡᱩᱜᱼᱟ ᱮᱰᱤᱴᱤᱝ ᱵᱟᱠᱷᱨᱟ, ᱱᱤᱦᱟᱹᱛ ᱢᱤᱫᱴᱟᱝ ᱞᱮᱯᱴᱚᱯ ᱫᱚᱨᱠᱟᱨ, ᱡᱟᱦᱟᱸ ᱫᱚ ᱢᱟᱱᱮ ᱦᱟᱭ ᱥᱯᱤᱰ ᱛᱟᱦᱮᱸ ᱠᱚᱜ ᱢᱟ, ᱫᱤᱱ ᱵᱟᱨᱭᱟ ᱵᱷᱤᱰᱤᱭᱳᱧ ᱮᱰᱤᱴ ᱫᱟᱲᱮᱭᱟᱜ ᱢᱟ 1-2 ᱜᱷᱚᱱᱴᱟ, 3 ᱜᱷᱚᱱᱴᱟ ᱵᱷᱤᱛᱤᱨ ᱨᱮ᱾ ᱛᱚ ᱚᱱᱟ ᱠᱷᱟᱹᱛᱤᱨ ᱤᱧ ᱢᱮᱛᱟᱜ ᱠᱟᱱᱟ, ᱟᱹᱞᱤᱧ ᱢᱤᱫᱴᱟᱝ ᱞᱮᱯᱴᱚᱯ ᱠᱤᱨᱤᱧ ᱟᱹᱞᱤᱧ ᱵᱤᱱ, ᱟᱨ ᱟᱯᱷᱨᱤᱠᱟ ᱥᱮᱱ ᱯᱚᱨᱮ ᱢᱟᱹᱦᱤᱱᱟᱹ ᱨᱮ 50-50 ᱦᱟᱡᱟᱨ ᱴᱟᱠᱟ ᱵᱷᱮᱡᱟ ᱟᱹᱞᱤᱧ ᱵᱤᱱ, 2 ᱢᱟᱹᱦᱤᱱᱟᱹ ᱨᱮ, 2 ᱢᱟᱹᱦᱤᱱᱟᱹ ᱵᱟᱝᱠᱷᱟᱱ 3 ᱢᱟᱹᱦᱤᱱᱟᱹ 50-50 ᱦᱟᱡᱟᱨ᱾ ᱛᱚ ᱨᱮᱵᱮᱱ ᱞᱮᱱᱟ ᱠᱤᱱ᱾ ᱮᱱᱠᱷᱟᱱ ᱟᱹᱠᱤᱱ ᱦᱚᱸ ᱢᱤᱫᱴᱟᱝ ᱯᱟᱹᱛᱭᱟᱹᱣ ᱮᱢ ᱫᱚᱨᱠᱟᱨ ᱤᱧ ᱯᱟᱥᱴᱟ ᱠᱷᱚᱱ ᱠᱤ ᱤᱧ ᱟᱯᱷᱨᱤᱠᱟᱧ ᱥᱮᱴᱮᱨ ᱞᱮᱱᱟ ᱥᱮ ᱟᱹᱠᱤᱱ ᱴᱷᱮᱱ ᱦᱚᱸ ᱯᱩᱭᱥᱟᱹᱧ ᱢᱮᱛᱟ ᱠᱤᱱᱟ ᱠᱤ ᱯᱩᱭᱥᱟᱹ ᱮᱢᱟᱹᱧ ᱵᱤᱱ, ᱤᱧ ᱟᱯᱷᱨᱤᱠᱟ ᱨᱮ ᱵᱷᱤᱰᱤᱭᱳᱧ ᱟᱯᱞᱳᱰ ᱮᱦᱚᱵ ᱞᱮᱠᱷᱟᱱ, ᱵᱟᱝᱠᱷᱟᱱ ᱢᱤᱫ ᱦᱚᱲ ᱪᱮᱫ ᱞᱮᱠᱟᱨᱮ ᱯᱩᱭᱥᱟᱹᱢ ᱠᱚᱭᱮᱭᱟ? ᱛᱚ ᱚᱱᱟ ᱤᱪᱪᱷᱟᱹ ᱛᱮ ᱤᱧ ᱨᱮᱱ ᱡᱟᱦᱟᱸ ᱛᱤᱱᱟᱹᱜ ᱡᱚᱴᱟᱣ ᱠᱚ ᱛᱟᱦᱮᱸ ᱞᱮᱱᱟ, ᱩᱱᱠᱩ ᱠᱚᱧ ᱠᱚᱭ ᱵᱟᱲᱟ ᱠᱮᱫ ᱠᱚᱣᱟ᱾ ᱠᱤᱪᱷᱩ ᱜᱟᱱ ᱦᱚᱲ ᱠᱚ ᱦᱮᱞᱯ ᱠᱤᱫᱤᱧᱟ, ᱠᱤᱪᱷᱩ ᱜᱟᱱ ᱦᱚᱲ ᱫᱚ ᱵᱟᱠᱚ ᱦᱮᱞᱯ ᱞᱤᱫᱤᱧᱟ᱾ ᱚᱱᱠᱟ ᱚᱱᱠᱟᱛᱮ ᱡᱚᱛᱚ ᱤᱧ ᱨᱮᱱ ᱡᱟᱦᱟᱸ ᱛᱤᱱᱟᱹᱜ ᱯᱷᱨᱮᱱᱰ ᱠᱚ ᱛᱟᱦᱮᱸ ᱞᱮᱱᱟ, ᱡᱚᱛᱚ ᱦᱚᱲ ᱜᱮ ᱚᱱᱟ ᱴᱟᱭᱤᱢ ᱨᱮ ᱯᱩᱭᱥᱟᱹᱧ ᱠᱚᱭ ᱞᱮᱫ ᱠᱚᱣᱟ᱾ ᱡᱩᱫᱤ ᱥᱯᱚᱱᱥᱚᱨᱥᱤᱯ ᱠᱟᱛᱷᱟ ᱯᱮ ᱞᱟᱹᱭᱟ, ᱤᱧ ᱛᱤᱥ ᱦᱚᱸ ᱯᱟᱞᱮᱫ ᱵᱟᱯᱮ ᱟᱸᱡᱚᱢ ᱟᱠᱟᱫᱤᱧᱟ ᱤᱧ ᱠᱤ ᱱᱚᱣᱟ ᱮᱯᱞᱤᱠᱮᱥᱚᱱ ᱰᱟᱣᱩᱱᱞᱳᱰ ᱯᱮ, ᱱᱚᱣᱟ ᱛᱮ ᱯᱩᱭᱥᱟᱹ ᱯᱮ ᱤᱱᱠᱟᱢᱟ, ᱠᱤ ᱱᱚᱝᱠᱟ ᱱᱚᱝᱠᱟ᱾ ᱤᱧ ᱚᱠᱟ ᱡᱤᱱᱤᱥ ᱨᱮᱭᱟᱜ ᱦᱚᱸ ᱥᱯᱚᱱᱥᱚᱨᱥᱤᱯ ᱵᱟᱹᱧ ᱠᱚᱨᱟᱣᱟ᱾ ᱪᱮᱫᱟᱜ ᱥᱮ ᱮᱯᱞᱤᱠᱮᱥᱚᱱ ᱠᱚᱦᱚᱸ, ᱪᱮᱫᱟᱜ ᱥᱮ ᱤᱧ ᱱᱚᱝᱠᱟᱧ ᱢᱚᱱᱮᱭᱟ ᱠᱤ ᱢᱟᱱᱮ ᱟᱹᱰᱤᱜᱟᱱ ᱯᱷᱨᱚᱰ, ᱡᱟᱦᱟᱸ ᱞᱮᱠᱟ ᱤᱧᱟᱹᱜ ᱵᱷᱤᱡᱟ ᱣᱮᱵᱥᱟᱭᱤᱴ ᱠᱷᱟᱹᱛᱤᱨ ᱯᱷᱨᱚᱰ ᱦᱩᱭᱮᱱᱟ ᱤᱧ ᱥᱟᱞᱟᱜ 20,000 ᱴᱟᱠᱟ ᱨᱮᱭᱟᱜ᱾ ᱠᱤ ᱟᱨ ᱢᱟᱱᱮ ᱩᱱᱟᱹᱜ ᱰᱷᱮᱨ ᱵᱷᱤᱭᱩ ᱠᱚ ᱦᱤᱡᱩᱜ ᱠᱟᱱᱟ, ᱛᱤᱥ ᱦᱚᱸ ᱱᱚᱣᱟ ᱤᱧᱟᱹᱜ ᱢᱟᱭᱤᱱᱰ ᱨᱮ ᱵᱟᱭ ᱦᱮᱡ ᱟᱠᱟᱱᱟ ᱡᱮ ᱤᱧ ᱡᱟᱦᱟᱱᱟᱜ ᱮᱯᱞᱤᱠᱮᱥᱚᱱ ᱤᱧ ᱤᱭᱟᱹᱭ ᱢᱟ᱾ ᱟᱹᱰᱤᱜᱟᱱ ᱥᱯᱚᱱᱥᱚᱨᱥᱤᱯ ᱚᱵᱚᱥᱥᱳᱭ ᱦᱮᱡ ᱞᱮᱱᱟ, ᱵᱟᱴ ᱤᱧ ᱨᱤᱡᱮᱠᱴ ᱟᱠᱟᱫ ᱟᱹᱧ᱾ 5000 ᱢᱤᱫᱴᱟᱝ ᱢᱤᱫᱴᱟᱝ ᱵᱷᱤᱰᱤᱭᱳ ᱨᱮᱠᱚ ᱤᱢᱟᱹᱧᱟ ᱠᱚ ᱢᱮᱱᱛᱮ ᱠᱚ ᱞᱟᱹᱭᱮᱫ ᱛᱟᱦᱮᱸᱫ, ᱵᱟᱴ ᱤᱧ ᱨᱤᱡᱮᱠᱴ ᱠᱮᱫᱟᱹᱧ, ᱪᱮᱫᱟᱜ ᱥᱮ ᱚᱱᱟ ᱯᱨᱚᱰᱟᱠᱴ ᱤᱧ ᱵᱟᱹᱧ ᱠᱩᱥᱤᱭᱟᱜ ᱛᱟᱦᱮᱸᱫ᱾ ᱟᱨ ᱤᱧ ᱨᱮᱱ ᱥᱟᱵᱥᱠᱨᱟᱭᱵᱟᱨ ᱤᱧ ᱫᱷᱳᱠᱟ ᱵᱟᱭ ᱮᱢ ᱥᱟᱱᱟᱧ ᱠᱟᱱᱟ ᱡᱟᱦᱟᱱᱟᱜ, ᱢᱟᱱᱮ ᱮᱯᱞᱤᱠᱮᱥᱚᱱ ᱛᱷᱨᱩ ᱛᱮ᱾ ᱜᱤᱫᱽᱨᱟᱹ ᱠᱚ ᱵᱟᱠᱚ ᱵᱟᱲᱟᱭᱟ ᱛᱮᱦᱮᱧᱟᱜ ᱰᱮᱴ ᱨᱮ᱾ ᱛᱮᱦᱮᱧᱟᱜ ᱰᱮᱴ ᱨᱮ ᱟᱯᱮ ᱫᱚ ᱥᱟᱹᱨᱤ ᱠᱟᱛᱷᱟᱧ ᱞᱟᱹᱭ ᱟᱯᱮ, ᱟᱹᱰᱤᱜᱟᱱ ᱜᱤᱫᱽᱨᱟᱹ ᱵᱷᱤᱡᱟ ᱪᱮᱫ ᱠᱟᱱᱟ ᱵᱟᱠᱚ ᱵᱟᱲᱟᱭᱟ, ᱟᱨ ᱰᱚᱞᱟᱨ ᱪᱮᱫ ᱠᱟᱱᱟ ᱵᱟᱠᱚ ᱵᱟᱲᱟᱭᱟ, ᱠᱟᱨᱮᱱᱥᱤ ᱵᱟᱨᱮᱛᱮ ᱵᱟᱠᱚ ᱵᱟᱲᱟᱭᱟ, ᱟᱹᱰᱤᱜᱟᱱ ᱠᱟᱱᱴᱨᱤ ᱵᱟᱠᱚ ᱵᱟᱲᱟᱭᱟ, ᱟᱹᱰᱤᱜᱟᱱ ᱜᱤᱫᱽᱨᱟᱹ ᱠᱚ ᱠᱚᱢᱮᱱᱴ ᱮᱫᱟ, "ᱟᱢ ᱫᱚ ᱟᱯᱷᱨᱤᱠᱟ ᱥᱩᱢᱩᱝ ᱨᱮᱢ ᱫᱟᱬᱟᱱ ᱠᱟᱱᱟ, ᱛᱤᱱᱟᱹᱜ ᱫᱤᱱ ᱟᱯᱷᱨᱤᱠᱟ ᱨᱮᱢ ᱛᱟᱦᱮᱱᱟ?" ᱵᱟᱝᱟ, ᱟᱯᱷᱨᱤᱠᱟ ᱫᱚ ᱢᱤᱫᱴᱟᱝ ᱠᱚᱱᱴᱤᱱᱮᱱᱴ ᱠᱟᱱᱟ᱾ ᱤᱧ ᱫᱚ 6ᱴᱤ 7ᱴᱤ ᱠᱟᱱᱴᱨᱤᱧ ᱫᱟᱬᱟ ᱟᱠᱟᱫᱼᱟ, ᱠᱟᱱᱴᱨᱤ ᱵᱷᱮᱜᱟᱨ ᱜᱮᱭᱟ᱾ ᱟᱠᱚ ᱫᱚᱠᱚ ᱢᱮᱱᱟ, "ᱱᱩᱭ ᱫᱚ ᱥᱟᱣᱩᱛᱷ ᱟᱯᱷᱨᱤᱠᱟ ᱨᱮ ᱢᱮᱱᱟᱭᱟ", ᱡᱟᱦᱟᱸ ᱠᱤ ᱤᱧ ᱢᱤᱱᱟᱹᱧᱟ ᱤᱥᱴ ᱟᱯᱷᱨᱤᱠᱟ ᱨᱮ᱾ ᱛᱚ ᱡᱩᱫᱤ ᱱᱤᱱᱟᱹᱜ ᱛᱟᱠᱚ ᱱᱚᱞᱮᱡᱽ ᱵᱟᱹᱱᱩᱜ ᱟᱹᱱᱤᱡ, ᱟᱠᱚ ᱫᱷᱚᱨᱚ ᱟᱠᱚ ᱥᱟᱞᱟᱜ ᱯᱷᱨᱚᱰ ᱦᱩᱭᱩᱜᱼᱟ ᱛᱤᱱ ᱡᱚᱠᱷᱟ, ᱟᱠᱚ ᱦᱚᱸ ᱵᱟᱠᱚ ᱴᱷᱤᱠᱟᱹ ᱫᱟᱲᱮᱭᱟᱜᱼᱟ᱾ ᱛᱚ ᱚᱱᱟ ᱠᱷᱟᱹᱛᱤᱨ ᱤᱧ ᱛᱮᱦᱮᱧ ᱫᱷᱟᱹᱵᱤᱡ ᱤᱧ ᱥᱯᱚᱱᱥᱚᱨᱥᱤᱯ ᱵᱟᱹᱧ ᱠᱚᱨᱟᱣ ᱟᱠᱟᱫᱼᱟ᱾ ᱟᱨ ᱡᱟᱦᱟᱸᱭ ᱠᱚ ᱠᱚᱨᱟᱣᱟ, ᱚᱱᱟ ᱫᱚ ᱟᱠᱚᱣᱟᱜ ᱨᱮᱥᱯᱚᱱᱥᱤᱵᱤᱞᱤᱴᱤ, ᱵᱟᱹᱧ ᱵᱟᱲᱟᱭᱟ, ᱤᱧ ᱦᱚᱸ ᱩᱱᱟᱹᱜ ᱱᱚᱞᱮᱡᱽ ᱵᱟᱹᱱᱩᱜ ᱛᱤᱧᱟᱹ ᱚᱠᱟ ᱮᱯᱞᱤᱠᱮᱥᱚᱱ ᱪᱮᱫ ᱞᱮᱠᱟᱱᱟ ᱢᱮᱱᱛᱮ᱾ ᱟᱨ ᱤᱧ ᱡᱟᱦᱟᱸ ᱛᱤᱱᱟᱹᱜ ᱤᱧ ᱵᱟᱲᱟᱭᱟ, ᱠᱤ ᱟᱹᱰᱤᱜᱟᱱ ᱮᱯᱞᱤᱠᱮᱥᱚᱱ ᱯᱷᱨᱚᱰ ᱛᱟᱦᱮᱸ ᱠᱚᱜ ᱜᱮᱭᱟ ᱟᱨ ᱡᱮᱱᱩᱭᱤᱱ ᱦᱚᱸ ᱛᱟᱦᱮᱸ ᱠᱚᱜ ᱜᱮᱭᱟ᱾ ᱛᱤᱥ ᱫᱷᱚᱨᱮ ᱤᱧ ᱡᱮᱱᱩᱭᱤᱱ ᱮᱯᱞᱤᱠᱮᱥᱚᱱ ᱭᱟ ᱡᱮᱱᱩᱭᱤᱱ ᱯᱨᱚᱰᱟᱠᱴ ᱤᱧ ᱧᱟᱢ ᱠᱮᱜᱼᱟ, ᱮᱱᱠᱷᱟᱱ ᱤᱧ ᱠᱚᱨᱟᱣ ᱜᱮᱭᱟ ᱥᱯᱚᱱᱥᱚᱨᱥᱤᱯ᱾ ᱛᱟ ᱵᱟᱫ ᱦᱚᱸ ᱤᱧ ᱡᱚᱠᱷᱚᱱ ᱤᱧ ᱴᱨᱟᱵᱷᱮᱞᱤᱝ ᱤᱧ ᱥᱴᱟᱨᱴ ᱮᱫ ᱛᱟᱦᱮᱸᱫ, ᱩᱱ ᱡᱚᱠᱷᱟᱜ ᱠᱤᱪᱷᱤ ᱡᱟᱭᱜᱟᱧ ᱥᱮᱱ ᱞᱮᱱᱟ, ᱢᱟᱱᱮ ᱤᱧ ᱜᱚᱲᱚ ᱥᱚᱯᱚᱦᱚᱫ ᱠᱚᱭ ᱵᱟᱠᱷᱨᱟ᱾ ᱡᱟᱦᱟᱸ ᱞᱮᱠᱟ ᱜᱮ ᱵᱟᱨᱤᱯᱟᱫᱟ ᱨᱮ ᱞᱩᱜᱽᱲᱤ ᱫᱚᱠᱟᱱ ᱦᱚᱸ ᱢᱮᱱᱟᱜᱼᱟ, ᱡᱟᱦᱟᱸ ᱞᱮᱠᱟ ᱤᱧ ᱞᱩᱜᱽᱲᱤ ᱱᱚᱰᱮᱧ ᱦᱟᱹᱴᱤᱧᱮᱫ ᱛᱟᱦᱮᱸᱫ, ᱛᱚ ᱚᱸᱰᱮᱧ ᱥᱮᱱ ᱮᱱᱟ, ᱚᱸᱰᱮ ᱦᱚᱸ ᱜᱟᱞᱢᱟᱨᱟᱣ ᱵᱟᱲᱟ ᱞᱮᱫᱟᱹᱧ ᱠᱤ ᱢᱮᱛᱟᱫ ᱠᱚᱣᱟᱧ ᱱᱚᱝᱠᱟ ᱱᱚᱝᱠᱟ ᱯᱞᱟᱱ ᱢᱮᱱᱟᱜᱼᱟ, ᱟᱯᱷᱨᱤᱠᱟᱧ ᱥᱮᱱᱚᱜ ᱞᱟᱹᱜᱤᱫ, ᱟᱯᱮ ᱫᱷᱚᱨᱚ ᱯᱮ ᱪᱟᱦᱚᱣᱟ ᱟᱯᱮᱭᱟᱜ ᱵᱨᱟᱱᱰ ᱤᱧ ᱯᱨᱚᱢᱳᱥᱚᱱᱟ᱾ ᱛᱚ ᱠᱚ ᱢᱮᱱ ᱠᱮᱜᱼᱟ, ᱢᱟᱱᱮ ᱯᱞᱟᱱ ᱫᱚᱠᱚ ᱠᱩᱥᱤᱭᱟᱫᱟ ᱠᱤ ᱟᱹᱰᱤ ᱱᱟᱯᱟᱭ ᱵᱤᱱ ᱩᱭᱦᱟᱹᱨ ᱟᱠᱟᱫᱼᱟ, ᱵᱮᱥ ᱜᱮ ᱱᱟᱜ ᱦᱩᱭᱩᱜᱼᱟ, ᱢᱮᱱᱠᱷᱟᱱ ᱟᱞᱮ ᱫᱚ ᱥᱯᱚᱱᱥᱚᱨᱥᱤᱯ, ᱢᱟᱱᱮ ᱞᱩᱜᱽᱲᱤ ᱠᱚ ᱫᱚᱨᱠᱟᱨ ᱠᱷᱟᱱ ᱤᱫᱤ ᱵᱤᱱ, ᱵᱟᱴ ᱯᱩᱭᱥᱟᱹ ᱫᱚ ᱵᱟᱞᱮ ᱮᱢ ᱫᱟᱲᱮᱭᱟᱵᱤᱱᱟ, ᱪᱮᱫᱟᱜ ᱥᱮ ᱟᱞᱮᱭᱟᱜ ᱵᱤᱡᱽᱱᱮᱥ ᱦᱚᱸ ᱩᱱᱟᱹᱜ ᱵᱟᱭ ᱵᱟᱲᱦᱟᱣ ᱟᱠᱟᱱᱟ᱾ ᱛᱚ ᱢᱮᱱ ᱠᱮᱜᱼᱟᱹᱧ, "ᱟᱪᱪᱷᱟ, ᱴᱷᱤᱠ ᱜᱮᱭᱟ ᱛᱚᱵᱮ ᱠᱷᱟᱱ᱾" ᱛᱟᱨᱯᱚᱨᱮ ᱢᱮᱱ ᱠᱮᱜᱼᱟᱹᱧ, "ᱞᱩᱜᱽᱲᱤ ᱥᱩᱢᱩᱝ ᱤᱧ ᱤᱫᱤᱭᱟ, ᱥᱯᱚᱱᱥᱚᱨᱥᱤᱯ ᱤᱧ ᱠᱚᱨᱟᱣᱟ?" ᱛᱚ ᱢᱮᱱ ᱠᱮᱜᱼᱟᱹᱧ, ᱤᱧᱟᱹᱜ ᱯᱩᱭᱥᱟᱹ ᱤᱧ ᱰᱤᱥᱟᱭᱤᱰ ᱠᱮᱜᱼᱟ, ᱤᱧᱟᱹᱜ ᱯᱩᱭᱥᱟᱹ ᱛᱮᱜᱮ ᱤᱧ ᱞᱩᱜᱽᱲᱤ ᱠᱚᱧ ᱠᱤᱨᱤᱧᱟ, ᱤᱧ ᱜᱤᱧ ᱦᱟᱹᱴᱤᱧᱟ, ᱴᱷᱤᱠ ᱜᱮᱭᱟ, ᱤᱧ ᱥᱯᱚᱱᱥᱚᱨᱥᱤᱯ ᱫᱚᱨᱠᱟᱨ ᱵᱟᱝᱟ, ᱡᱟᱦᱟᱸ ᱛᱤᱱᱟᱹᱜ ᱤᱧ ᱫᱟᱲᱮᱭᱟᱜᱼᱟ᱾ ᱪᱮᱫᱟᱜ ᱥᱮ ᱤᱧ ᱫᱷᱚᱨᱚ ᱱᱚᱣᱟ ᱴᱨᱤᱯ ᱨᱮ ᱦᱩᱱᱟᱹᱝ ᱛᱤᱥ ᱦᱩᱱᱟᱹᱝ ᱤᱧ ᱞᱟᱹᱭ ᱠᱮᱭᱟ ᱠᱤ ᱱᱚᱣᱟ ᱯᱨᱚᱰᱟᱠᱴ ᱫᱚ ᱱᱩᱭᱮ ᱮᱢ ᱟᱠᱟᱫ ᱛᱤᱧᱟ ᱠᱤ ᱱᱩᱭᱮ ᱥᱯᱚᱱᱥᱚᱨ ᱟᱠᱟᱫ ᱛᱤᱧᱟ, ᱵᱷᱟᱞᱮ ᱩᱱᱤ ᱯᱩᱭᱥᱟᱹ ᱮᱢᱟᱫ ᱛᱤᱧᱟ ᱵᱟᱭ ᱮᱢᱟᱫ ᱛᱤᱧ, ᱠᱤᱱᱛᱩ ᱟᱯᱮᱭᱟᱜ ᱢᱚᱱᱮᱨᱮ ᱱᱚᱣᱟ ᱦᱮᱡ ᱠᱚᱜᱼᱟ ᱠᱤ ᱞᱚᱵᱚ ᱦᱟᱸᱥᱫᱟ ᱫᱚ ᱥᱯᱚᱱᱥᱚᱨᱥᱤᱯ ᱯᱩᱭᱥᱟᱹ ᱛᱮ ᱫᱟᱬᱟᱱ ᱠᱟᱱᱟᱭ᱾ ᱛᱚ ᱤᱧ ᱚᱱᱟ ᱛᱤᱥ ᱦᱚᱸ ᱵᱟᱹᱧ ᱪᱟᱦᱟᱣ ᱞᱮᱜᱼᱟ᱾ ᱚᱱᱟ ᱠᱷᱟᱹᱛᱤᱨ, ᱪᱮᱫᱟᱜ ᱥᱮ ᱠᱚᱢ ᱧᱚᱜ ᱯᱩᱭᱥᱟᱹ ᱠᱷᱟᱹᱛᱤᱨ ᱤᱧᱟᱹᱜ ᱤᱢᱮᱡᱽ ᱪᱮᱛᱟᱱ ᱨᱮ ᱡᱟᱦᱟᱱᱟᱜ ᱡᱤᱱᱤᱥ ᱤᱭᱟᱹ ᱦᱤᱡᱩᱜ ᱢᱟ, ᱤᱧ ᱚᱱᱟ ᱵᱟᱹᱧ ᱪᱟᱦᱟᱣ ᱞᱮᱜᱼᱟ᱾ ᱚᱱᱟ ᱠᱷᱟᱹᱛᱤᱨ ᱤᱧ ᱡᱟᱦᱟᱱᱟᱜ ᱥᱯᱚᱱᱥᱚᱨᱥᱤᱯ ᱠᱚ ᱵᱟᱹᱧ ᱦᱟᱛᱟᱣ ᱞᱮᱜᱼᱟ᱾ ᱟᱨ ᱤᱧ ᱡᱟᱦᱟᱸ ᱛᱤᱱᱟᱹᱜ ᱦᱚᱲ ᱜᱚᱲᱚ ᱠᱚ ᱮᱢᱟᱫ ᱛᱤᱧᱟ, ᱚᱱᱟ ᱛᱮᱜᱮᱧ ᱴᱨᱟᱵᱷᱮᱞ ᱠᱮᱜᱼᱟ ᱟᱨ ᱤᱧ ᱡᱟᱦᱟᱸ ᱛᱤᱱᱟᱹᱜ ᱤᱧ ᱫᱟᱲᱮᱭᱟᱫᱟ᱾ ᱟᱨ ᱥᱯᱚᱱᱥᱚᱨᱥᱤᱯ ᱵᱟᱭ ᱧᱟᱢ ᱞᱮᱱᱟ, it's okay. ᱛᱟᱨᱯᱚᱨᱮ ᱠᱤᱪᱷᱩ ᱜᱟᱱ ᱡᱚᱴᱟᱣ ᱠᱚ ᱢᱮᱛᱟᱫ ᱫᱤᱧᱟ, "ᱮᱢᱟ ᱦᱟᱢᱟᱞᱮ ᱯᱩᱭᱥᱟᱹ", ᱛᱟᱨᱯᱚᱨᱮ ᱯᱷᱳᱱ ᱵᱟᱠᱚ ᱨᱤᱥᱤᱵᱷ ᱞᱮᱜᱼᱟ, ᱚᱠᱚᱭ ᱠᱚᱫᱚ ᱠᱚ ᱱᱚᱢᱵᱚᱨ ᱵᱞᱚᱠ ᱠᱟᱛᱮ ᱠᱚ ᱫᱚᱦᱚ ᱠᱮᱜᱼᱟ᱾ ᱟᱨ ᱚᱱᱟ ᱴᱟᱭᱤᱢ ᱨᱮ ᱠᱤᱪᱷᱩ ᱜᱟᱱ ᱡᱚᱵ ᱯᱟᱨᱥᱚᱱ ᱠᱚᱦᱚᱸ ᱠᱚ ᱛᱟᱦᱮᱸ ᱞᱮᱱᱟ᱾ ᱮᱠᱪᱩᱭᱮᱞᱤ ᱟᱞᱮ ᱯᱟᱨᱥᱚᱱᱟᱞ ᱨᱤᱞᱮᱴᱤᱵᱷ ᱢᱟ ᱚᱱᱠᱟ ᱚᱠᱚᱭ ᱦᱚᱸ ᱯᱩᱭᱥᱟᱹ ᱣᱟᱞᱟ ᱦᱚᱲ ᱵᱟᱹᱱᱩᱜ ᱠᱚᱣᱟ᱾ ᱮᱱᱛᱮ ᱨᱮᱦᱚᱸ ᱢᱤᱫᱴᱟᱝ ᱫᱤᱫᱤ ᱦᱚᱲᱮ ᱛᱟᱦᱮᱸ ᱞᱮᱱᱟ, ᱠᱳᱞᱠᱟᱛᱟ ᱨᱤᱱᱤᱡ ᱢᱤᱫᱴᱟᱝ ᱯᱷᱨᱮᱱᱰ ᱮ ᱛᱟᱦᱮᱸ ᱞᱮᱱᱟ, ᱞᱚᱠᱷᱢᱤ ᱫᱤᱫᱤ ᱢᱮᱱᱛᱮ ᱢᱤᱫ ᱦᱚᱲᱮ ᱛᱟᱦᱮᱸ ᱞᱮᱱᱟ ᱵᱷᱟᱫᱨᱚᱠ ᱨᱤᱱᱤᱡ, ᱩᱱᱤ ᱵᱷᱮᱡᱟ ᱟᱹᱫᱤᱧᱟᱭ 10,000 ᱴᱟᱠᱟ ᱥᱮ ᱛᱤᱱᱟᱹᱜ᱾ ᱛᱟᱯᱚᱨᱮ ᱠᱳᱞᱠᱟᱛᱟ ᱨᱤᱱᱤᱡ ᱢᱤᱫᱴᱟᱝ ᱤᱧ ᱨᱟᱠᱮᱥ ᱢᱮᱱᱛᱮ ᱡᱚᱴᱟᱣ ᱢᱮᱱᱟᱭᱟ, ᱩᱱᱤ 10,000 ᱴᱟᱠᱟᱭ ᱵᱷᱮᱡᱟ ᱟᱹᱫᱤᱧ ᱛᱟᱦᱮᱸᱫ ᱚᱱᱟ ᱴᱟᱭᱤᱢ ᱨᱮ ᱡᱚᱠᱷᱚᱱ ᱤᱧ ᱢᱩᱢᱵᱟᱭ ᱨᱤᱧ ᱛᱟᱦᱮᱸ ᱞᱮᱱᱟ᱾ ᱚᱱᱠᱟᱛᱮ ᱵᱟᱹᱭ ᱵᱟᱹᱭ ᱛᱮ ᱤᱧᱟᱹᱜ ᱯᱷᱞᱟᱭᱤᱴ ᱴᱤᱠᱤᱴ ᱦᱚᱸᱧ ᱠᱚᱨᱟᱣ ᱠᱮᱫᱼᱟ, ᱤᱧᱟᱹᱜ ᱡᱟᱦᱟᱸ ᱣᱮᱰᱤᱝ ᱥᱩᱴ ᱠᱚ ᱦᱩᱭᱩᱜ ᱛᱟᱦᱮᱸᱫ, ᱪᱟᱞᱟᱣᱮᱱ ᱥᱮᱨᱢᱟ ᱵᱟᱨᱭᱟ ᱣᱮᱰᱤᱝ ᱥᱩᱴ ᱤᱧ ᱠᱚᱨᱟᱣ ᱞᱮᱜᱼᱟ, ᱵᱟᱨᱭᱟ ᱵᱟᱨᱤᱯᱟᱫᱟ ᱨᱮᱜᱮ᱾ ᱚᱱᱟ ᱠᱷᱚᱱ ᱠᱤᱪᱷᱩ ᱜᱟᱱ ᱯᱩᱭᱥᱟᱹ ᱠᱚ ᱥᱟᱨᱮᱡ ᱞᱮᱱᱟ ᱛᱤᱧ, ᱚᱱᱟ ᱠᱚ ᱢᱮᱥᱟ ᱵᱟᱲᱟ ᱠᱟᱛᱮ ᱯᱷᱞᱟᱭᱤᱴ ᱴᱤᱠᱤᱴ ᱤᱧ ᱠᱚᱨᱟᱣ ᱠᱮᱜᱼᱟ ᱯᱷᱟᱭᱱᱟᱞᱤ᱾ ᱟᱨ ᱵᱟᱹᱠᱤ ᱛᱟᱦᱮᱸ ᱞᱮᱱᱟ ᱡᱟᱦᱟᱸ ᱚᱱᱟ ᱵᱷᱤᱡᱟ ᱵᱟᱠᱷᱨᱟ ᱠᱚ, ᱚᱱᱟ ᱠᱚᱫᱚ 20,000 ᱜᱟᱱ ᱤᱫᱤ ᱠᱟᱛᱮ ᱥᱮᱱ ᱮᱱᱟᱹᱧ, ᱢᱩᱢᱵᱟᱭ ᱤᱧ ᱥᱮᱴᱮᱨ ᱮᱱᱟ᱾ ᱡᱚᱛᱚᱣᱟᱜ ᱨᱮᱰᱤ᱾ ᱤᱧ ᱢᱮᱱ ᱠᱮᱜᱼᱟᱹᱧ, ᱤᱧ ᱴᱷᱮᱱ ᱢᱟ ᱯᱩᱭᱥᱟᱹ ᱢᱮᱱᱟᱜᱼᱟ, ᱛᱚ ᱤᱧ ᱱᱟᱦᱟᱜ ᱵᱷᱤᱡᱟ ᱚᱱ ᱟᱨᱟᱭᱵᱷᱟᱞ ᱱᱟᱦᱟᱜ ᱤᱧ ᱠᱚᱨᱟᱣᱟ ᱱᱟᱦᱟᱜ ᱥᱮᱱ ᱠᱟᱛᱮ ᱤᱛᱷᱳᱯᱤᱭᱟ ᱨᱮ᱾ ᱛᱟᱯᱚᱨᱮ ᱢᱩᱢᱵᱟᱭ ᱥᱮᱴᱮᱨ ᱯᱚᱨᱮ ᱤᱧ ᱥᱮᱱ ᱮᱱᱟᱹᱧ ᱮᱭᱟᱨᱯᱳᱨᱴ, ᱵᱚᱞᱚᱭᱮᱱᱟᱹᱧ, ᱡᱚᱛᱚᱣᱟᱜ ᱴᱷᱤᱠ ᱴᱷᱟᱠ ᱜᱮ ᱥᱮᱱᱚᱜ ᱠᱟᱱ ᱛᱟᱦᱮᱸᱫ᱾ ᱵᱷᱟᱭ, ᱵᱷᱤᱡᱟ ᱚᱱ ᱟᱨᱟᱭᱵᱷᱟᱞ, ᱢᱟᱱᱮ ᱤ-ᱵᱷᱤᱡᱟ ᱵᱟᱹᱱᱩᱜᱼᱟ ᱢᱮᱱᱛᱮ ᱤᱧ ᱰᱤᱯᱳᱨᱴ ᱠᱤᱫᱤᱧᱟ ᱠᱚ᱾ ᱢᱟᱱᱮ ᱚᱱᱠᱟ ᱡᱷᱟᱴᱠᱟ ᱞᱟᱜᱟᱣᱟᱫ ᱫᱤᱧᱟ ᱤᱱᱟᱹ ᱦᱤᱞᱳᱜ ᱠᱤ ᱯᱩᱨᱟᱹ ᱥᱩᱱ ᱩᱛᱟᱹᱨᱮᱱᱟ ᱤᱧᱟᱹᱜ ᱫᱩᱱᱤᱭᱟᱹ ᱡᱟᱦᱟᱸ ᱛᱟᱦᱮᱸ ᱞᱮᱱᱟ, ᱡᱟᱦᱟᱸ ᱢᱟᱱᱮ ᱠᱩᱥᱤ ᱠᱟᱛᱮᱧ ᱦᱮᱡ ᱞᱮᱱᱟ᱾ ᱢᱮᱱ ᱠᱮᱜᱼᱟᱹᱧ, "ᱟᱨᱮ ᱭᱟᱨ, ᱵᱟᱹᱧ ᱥᱮᱱ ᱫᱟᱲᱮᱭᱟᱜᱼᱟ ᱪᱮ ᱪᱮᱫ ᱞᱮᱠᱟ ᱱᱤᱛᱚᱝ?" ᱟᱨ ᱟᱹᱰᱤ ᱜᱟᱱᱤᱧ ᱨᱤᱠᱩᱭᱮᱥᱴ ᱠᱮᱫ ᱠᱚᱣᱟ, "सर, प्लीज़, देखिए, आपको मैं रिक्वेस्ट कर रहा हूँ, बहुत मेहनत करके आया हूँ यहाँ तक, कुछ भी करिए, मुझे दुबई तक एटलीस्ट जाने दीजिए।" ᱟᱹᱰᱤ ᱜᱟᱱ ᱯᱚᱨᱮ ᱤᱱᱟᱹ ᱦᱤᱞᱳᱜ ᱢᱟᱱᱮ ᱮᱭᱟᱨᱯᱳᱨᱴ, ᱢᱟᱱᱮ 2 ᱫᱤᱱ ᱵᱟᱹᱧ ᱡᱟᱹᱯᱤᱫ ᱟᱠᱟᱫ ᱤᱧ ᱯᱷᱞᱟᱭᱤᱴ ᱛᱮ, ᱢᱟᱱᱮ ᱤᱛᱷᱳᱯᱤᱭᱟᱧ ᱦᱤᱡᱩᱜ ᱞᱟᱹᱜᱤᱫ ᱢᱮᱱᱛᱮ᱾ ᱟᱨ ᱛᱚ ᱰᱤᱯᱳᱨᱴ ᱠᱤᱫᱤᱧᱟ ᱠᱚ, ᱧᱤᱫᱟᱹ ᱜᱚᱴᱟ ᱮᱭᱟᱨᱯᱳᱨᱴ ᱨᱤᱧ ᱡᱟᱹᱯᱤᱫ ᱠᱮᱜᱼᱟ᱾ ᱟᱨ ᱛᱟᱨᱯᱚᱨᱮ ᱤᱧᱤᱧ ᱦᱮᱡ ᱮᱱᱟ ᱦᱳᱥᱴᱮᱞ ᱛᱮ᱾ ᱛᱟᱨᱯᱚᱨᱮ ᱡᱟᱦᱟᱸᱭ ᱫᱩᱞᱟᱹᱲᱤ ᱯᱨᱚᱰᱟᱠᱥᱚᱱ ᱥᱟᱨ ᱛᱟᱹᱠᱤᱱ ᱠᱤᱱ ᱛᱟᱦᱮᱸ ᱞᱮᱱᱟ, ᱩᱱᱠᱤᱱ ᱯᱷᱳᱱ ᱟᱫ ᱠᱤᱱᱟᱹᱧ ᱠᱤ, "ᱥᱟᱨ, ᱱᱚᱝᱠᱟ ᱱᱚᱝᱠᱟ ᱤᱧᱟᱹᱜ ᱯᱷᱞᱟᱭᱤᱴ ᱠᱷᱚᱱ ᱠᱚ ᱰᱤᱯᱳᱨᱴ ᱠᱤᱫᱤᱧᱟ, ᱛᱚ ᱪᱮᱫ ᱤᱧ ᱪᱤᱠᱟᱹᱭᱟ ᱱᱤᱛᱚᱝ?" ᱛᱚ ᱢᱤᱛᱟᱹᱧ ᱠᱟᱱᱟ ᱠᱤ, "ᱱᱚᱣᱟ ᱠᱚᱫᱚ ᱞᱟᱭᱤᱯᱷ ᱨᱮᱭᱟᱜ ᱮᱠᱥᱯᱤᱨᱤᱭᱮᱱᱥ ᱠᱟᱱᱟ, ᱟᱢ ᱢᱤᱫᱴᱟᱝ ᱠᱟᱹᱢᱤ ᱢᱮ, ᱟᱢ ᱤ-ᱵᱷᱤᱡᱟ ᱮᱯᱞᱟᱭ ᱢᱮ᱾" ᱤ-ᱵᱷᱤᱡᱟᱧ ᱮᱯᱞᱟᱭ ᱠᱮᱜᱼᱟ᱾ ᱟᱨ ᱫᱚᱥᱨᱟ ᱚᱸᱰᱮ ᱦᱚᱸ ᱢᱤᱫᱴᱟᱝ ᱥᱠᱮᱢ ᱪᱮᱫ ᱞᱮᱠᱟ ᱦᱩᱭᱮᱱᱟ, ᱤ-ᱵᱷᱤᱡᱟᱧ ᱮᱯᱞᱟᱭ ᱟᱠᱟᱫᱼᱟ ᱟᱨᱤᱧ ᱛᱟᱺᱜᱤ ᱟᱠᱟᱫᱼᱟ ᱤᱧᱟᱹᱜ ᱤ-ᱵᱷᱤᱡᱟ ᱦᱤᱡᱩᱜᱼᱟ ᱱᱟᱦᱟᱜ 2 ᱫᱤᱱ ᱨᱮ᱾ ᱟᱫᱚ ᱛᱟᱺᱜᱤ ᱟᱠᱟᱫ ᱟᱹᱧ, 2 ᱫᱤᱱ ᱥᱮᱱ ᱮᱱᱟ, 3 ᱫᱤᱱ ᱦᱤᱞᱳᱜ ᱫᱷᱟᱹᱵᱤᱡ ᱦᱚᱸ ᱵᱷᱤᱡᱟ ᱵᱟᱭ ᱦᱤᱡᱩᱜ ᱠᱟᱱᱟ᱾ ᱛᱟᱨᱯᱚᱨᱮ ᱤᱧ ᱨᱤᱥᱟᱨᱪ ᱵᱟᱲᱟ ᱠᱮᱜᱼᱟ, ᱚᱠᱟ ᱫᱚ ᱮᱠᱪᱩᱭᱮᱞ ᱨᱮ ᱢᱟᱱᱮ ᱣᱮᱵᱥᱟᱭᱤᱴ ᱠᱟᱱᱟ, ᱠᱤᱪᱷᱩ ᱜᱟᱱ ᱯᱷᱨᱚᱰ ᱣᱮᱵᱥᱟᱭᱤᱴ ᱦᱚᱸ ᱛᱟᱦᱮᱱ ᱜᱮᱭᱟ ᱥᱮ᱾ ᱛᱟᱨᱯᱚᱨᱮ ᱡᱚᱠᱷᱚᱱ ᱤᱧ ᱤᱛᱷᱳᱯᱤᱭᱟ ᱨᱮᱭᱟᱜ ᱡᱟᱦᱟᱸ ᱡᱮᱱᱩᱭᱤᱱ ᱥᱟᱭᱤᱴ ᱛᱟᱦᱮᱸ ᱞᱮᱱᱟ, ᱚᱸᱰᱮᱧ ᱥᱮᱴᱮᱨᱮᱱᱟ, ᱚᱸᱰᱮᱧ ᱧᱮᱞᱮᱜᱼᱟ, ᱡᱟᱦᱟᱸ ᱥᱟᱭᱤᱴ ᱨᱮ ᱤᱧ ᱵᱷᱤᱡᱟᱧ ᱮᱯᱞᱟᱭ ᱟᱠᱟᱫᱼᱟ, ᱩᱱᱠᱩ ᱠᱚ ᱢᱮᱱᱥᱮᱱ ᱟᱠᱟᱫᱼᱟ ᱤᱛᱷᱳᱯᱤᱭᱟ ᱨᱮᱭᱟᱜ ᱡᱟᱦᱟᱸ ᱤ-ᱵᱷᱤᱡᱟ ᱣᱮᱵᱥᱟᱭᱤᱴ ᱢᱮᱱᱟᱜᱼᱟ, ᱥᱮᱢ ᱟᱨᱦᱚᱸ ᱠᱤᱪᱷᱩ ᱜᱟᱱ ᱣᱮᱵᱥᱟᱭᱤᱴ ᱢᱮᱱᱟᱜᱼᱟ, ᱡᱟᱦᱟᱸ ᱫᱚ ᱱᱚᱜᱼᱚ ᱱᱚᱣᱟ ᱠᱚ ᱠᱟᱱᱟ, ᱞᱤᱝᱠ ᱚᱸᱰᱮ ᱠᱚ ᱯᱮᱭᱟ ᱠᱚ ᱫᱚᱦᱚ ᱟᱠᱟᱫᱼᱟ᱾ ᱯᱮᱦᱞᱟ ᱞᱤᱝᱠ ᱨᱮᱜᱮᱧ ᱠᱞᱤᱠ ᱞᱮᱜᱼᱟ, ᱤᱧ ᱡᱟᱦᱟᱸ ᱨᱮ ᱵᱷᱤᱡᱟᱧ ᱮᱯᱞᱟᱭ ᱟᱠᱟᱫᱼᱟ ᱚᱱᱟ ᱠᱟᱱᱟ᱾ ᱟᱨ ᱩᱱᱠᱩ ᱤᱧᱟᱹᱜ ᱵᱮᱝᱠ ᱠᱷᱚᱱ 20,000 ᱴᱟᱠᱟ ᱫᱚ ᱡᱟᱦᱟᱸ ᱛᱟᱦᱮᱸ ᱞᱮᱱᱟ ᱡᱚᱛᱚ ᱠᱚ ᱠᱟᱹᱴᱤ ᱪᱟᱵᱟ ᱟᱠᱟᱫᱼᱟ᱾ ᱯᱷᱞᱟᱭᱤᱴ ᱴᱤᱠᱤᱴ ᱦᱚᱸ ᱵᱟᱹᱱᱩᱜᱼᱟ, ᱵᱷᱤᱡᱟ ᱦᱚᱸ ᱵᱟᱹᱱᱩᱜᱼᱟ, ᱟᱨ ᱠᱤᱪᱷᱩ ᱜᱟᱱ 10,000 ᱜᱟᱱ ᱪᱮ ᱛᱤᱱᱟᱹᱜ ᱜᱟᱱ ᱛᱟᱦᱮᱸ ᱞᱮᱱᱟ, 7,000, ᱦᱮᱸ, 7,000 ᱛᱟᱦᱮᱸ ᱞᱮᱱᱟ᱾ ᱚᱱᱟᱛᱮ ᱟᱨ ᱫᱩᱥᱨᱟᱹ ᱡᱮᱱᱩᱭᱤᱱ ᱵᱷᱤᱡᱟᱧ ᱮᱯᱞᱟᱭ ᱠᱟᱛᱮ ᱫᱩᱲᱩᱵ ᱮᱱᱟᱹᱧ᱾ ᱵᱟᱴ ᱱᱤᱛᱚᱝ ᱫᱚ ᱪᱮᱞᱮᱧᱡᱽ ᱛᱟᱦᱮᱸ ᱞᱮᱱᱟ ᱯᱷᱞᱟᱭᱤᱴ ᱴᱤᱠᱤᱴ ᱟᱨ ᱥᱮᱱᱚᱜ ᱠᱟᱛᱮ ᱦᱟᱸᱰᱮ ᱛᱟᱦᱮᱸ ᱠᱟᱛᱮ ᱠᱷᱚᱨᱪᱟ᱾ ᱟᱨᱦᱚᱸ ᱯᱷᱳᱱᱤᱧ ᱮᱦᱚᱵ ᱠᱮᱜᱼᱟ ᱡᱚᱛᱚ ᱦᱚᱲ ᱴᱷᱮᱱ, ᱡᱚᱛᱚ ᱦᱚᱲ ᱴᱷᱮᱱᱤᱧ ᱯᱷᱳᱱ ᱟᱫ ᱠᱚᱣᱟ, "ᱵᱷᱟᱹᱭ, ᱯᱚᱭᱥᱟ ᱢᱮᱱᱟᱜ ᱠᱷᱟᱱ ᱡᱟᱦᱟᱸ ᱜᱮ 5,000, 10,000, ᱡᱟᱦᱟᱸ ᱜᱮᱯᱮ ᱦᱮᱞᱯ ᱫᱟᱲᱮᱭᱟᱹᱧᱟ, ᱦᱮᱞᱯ ᱟᱹᱧ ᱯᱮ᱾" ᱛᱚ ᱠᱤᱪᱷᱩ ᱦᱚᱲ ᱠᱚ ᱢᱮᱛᱟᱫ ᱫᱤᱧᱟ, ᱢᱤᱢᱤᱫ ᱦᱚᱲ ᱢᱟ ᱢᱟᱱᱮ ᱡᱚᱴᱟᱣ ᱠᱚ ᱛᱟᱦᱮᱸ ᱞᱮᱱᱟ 300 ᱴᱟᱠᱟ, ᱡᱟᱦᱟᱸ ᱛᱤᱱᱟᱹᱜ ᱟᱠᱚ ᱢᱟᱱᱮ ᱦᱳᱥᱴᱮᱞ ᱠᱚᱨᱮ ᱠᱚ ᱛᱟᱦᱮᱱᱟ, 300 ᱴᱟᱠᱟ ᱵᱷᱮᱡᱟ ᱠᱟᱛᱮ ᱢᱟᱱᱮ ᱨᱟᱜ ᱛᱮᱠᱚ ᱢᱮᱱ ᱟᱠᱟᱫ ᱫᱤᱧᱟ ᱮᱱ ᱦᱤᱞᱳᱜ ᱡᱮ, "ᱟᱢ ᱫᱚ ᱵᱟᱝᱠᱷᱟᱱ ᱨᱩᱣᱟᱹᱲ ᱦᱤᱡᱩᱜ ᱢᱮ᱾" ᱟᱨ ᱟᱹᱰᱤ ᱜᱟᱱ ᱦᱚᱲ ᱠᱚ ᱢᱮᱱ ᱟᱠᱟᱫ ᱫᱤᱧᱟ, ᱢᱟᱱᱮ ᱚᱞᱢᱳᱥᱴ ᱦᱚᱲ ᱠᱚ ᱢᱮᱛᱟᱫ ᱫᱤᱧᱟ, "don't ᱜᱤᱵᱷ ᱟᱯ ᱞᱚᱵᱚᱫᱟ᱾" ᱢᱟᱱᱮ ᱤᱧ ᱠᱷᱚᱱ ᱡᱟᱹᱥᱛᱤ ᱤᱧ ᱨᱮᱱ ᱥᱟᱵᱥᱠᱨᱟᱭᱵᱟᱨ, ᱤᱧ ᱨᱮᱱ ᱡᱟᱦᱟᱸ ᱯᱷᱮᱢᱤᱞᱤ ᱢᱮᱢᱵᱟᱨ ᱠᱚ ᱛᱟᱦᱮᱸ ᱞᱮᱱᱟ, ᱟᱞᱮ ᱨᱤᱞᱮᱴᱤᱵᱷ ᱠᱚ ᱛᱟᱦᱮᱸ, ᱨᱤᱞᱮᱴᱤᱵᱷ ᱢᱟ ᱵᱟᱝᱟ, ᱡᱟᱦᱟᱸ ᱤᱧ ᱨᱮᱱ ᱡᱚᱴᱟᱣ ᱢᱮᱱᱟᱜ ᱠᱚᱣᱟ ᱤᱱᱰᱟᱥᱴᱨᱤ ᱨᱮ, ᱩᱱᱠᱩ ᱤᱢᱳᱥᱚᱱᱟᱞ ᱠᱚ ᱛᱟᱦᱮᱸ ᱞᱮᱱᱟ, ᱵᱟᱝᱠᱷᱟᱱ ᱠᱚ ᱢᱤᱛᱟᱹᱧ ᱠᱟᱱ ᱛᱟᱦᱮᱱᱟ, "ᱟᱢ ᱫᱚ ᱨᱩᱣᱟᱹᱲ ᱦᱤᱡᱩᱜ ᱢᱮ", ᱵᱟᱴ ᱤᱧᱟᱹᱜ ᱡᱤᱫ ᱠᱟᱹᱴᱤᱡ ᱵᱷᱮᱜᱟᱨ ᱞᱮᱠᱟ ᱜᱮ ᱛᱟᱦᱮᱸ ᱞᱮᱱᱟ, ᱵᱟᱹᱧ ᱨᱩᱣᱟᱹᱲ ᱜᱮᱭᱟ᱾ ᱛᱟᱨᱯᱚᱨᱮ ᱤᱧ ᱴᱷᱮᱱ ᱡᱚᱠᱷᱚᱱᱤᱧ ᱥᱮᱱᱚᱜ ᱠᱟᱱ ᱛᱟᱦᱮᱸᱫ, ᱩᱱ ᱡᱚᱠᱷᱚᱱ ᱢᱤᱫᱴᱟᱝ ᱤᱱᱴᱟᱨᱮᱥᱴᱤᱝ ᱠᱟᱛᱷᱟ ᱠᱤ, ᱡᱟᱦᱟᱸ ᱠᱳᱵᱷᱤᱰ ᱴᱮᱥᱴ ᱢᱟ ᱫᱚᱨᱠᱟᱨᱚᱜ ᱜᱮᱭᱟ, ᱟᱨᱴᱤᱯᱷᱤᱥᱤᱭᱟᱞ ᱴᱮᱥᱴ᱾ ᱛᱚ ᱢᱩᱢᱵᱟᱭ ᱨᱤᱧ ᱛᱟᱦᱮᱸ ᱞᱮᱱᱟ, ᱩᱱ ᱡᱚᱠᱷᱚᱱ ᱤᱧ ᱴᱷᱮᱱ ᱯᱩᱭᱥᱟᱹ ᱦᱚᱸ ᱵᱟᱭ ᱛᱟᱦᱮᱸ ᱞᱮᱱᱟ᱾ ᱮᱱᱠᱷᱟᱱ ᱤᱧ, ᱟᱵᱚ ᱢᱤᱫᱴᱟᱝ ᱥᱟᱱᱛᱟᱲ ᱦᱤᱨᱳᱭᱤᱱ ᱢᱮᱱᱟᱭᱟ, ᱩᱱᱤᱧ ᱯᱷᱳᱱ ᱟᱫᱮᱭᱟ, ᱩᱱᱤ ᱫᱚ ᱮᱠᱪᱩᱭᱮᱞᱤ ᱱᱟᱨᱥ, ᱥᱚᱨᱤ, ᱢᱮᱰᱤᱠᱮᱞ ᱥᱴᱩᱰᱮᱱᱴ ᱠᱟᱱᱟᱭ᱾ ᱢᱮᱛᱟᱭ ᱠᱟᱹᱱᱟᱹᱧ ᱠᱤ, ᱡᱟᱦᱟᱱᱟᱜ ᱮᱢ ᱦᱮᱞᱯ ᱫᱟᱲᱮᱭᱟᱹᱧᱟ ᱠᱤ, ᱤᱧ ᱱᱚᱰᱮ ᱢᱩᱢᱵᱟᱭ ᱨᱮ ᱢᱤᱱᱟᱹᱧᱟ, ᱟᱨ ᱤᱧᱟᱹᱜ ᱢᱟᱱᱮ ᱜᱟᱯᱟ ᱵᱷᱤᱛᱤᱨ ᱨᱮ ᱱᱟᱦᱟᱜ ᱯᱟᱞᱮᱫ ᱤᱧ ᱱᱟᱦᱟᱜ ᱤᱧᱟᱹᱜ ᱵᱷᱤᱡᱟ ᱦᱤᱡᱩᱜᱼᱟ, ᱛᱚ ᱟᱢ ᱠᱳᱵᱷᱤᱰ ᱨᱮᱭᱟᱜ ᱴᱮᱥᱴ ᱱᱮᱜᱮᱴᱤᱵᱷ ᱨᱤᱯᱳᱨᱴ ᱚᱰᱚᱠ ᱠᱟᱛᱮ ᱤᱢᱟᱹᱧ ᱢᱮ᱾ ᱫᱷᱚᱨᱚ ᱯᱚᱡᱤᱴᱤᱵᱷ ᱨᱤᱯᱳᱨᱴ ᱚᱰᱚᱠ ᱟᱠᱟᱱᱟ, ᱮᱱᱠᱷᱟᱱ ᱤᱧᱟᱹᱜ ᱞᱟᱭᱤᱯᱷ ᱯᱩᱨᱟᱹ ᱤᱭᱟᱹ ᱩᱛᱟᱹᱨᱚᱜᱼᱟ, ᱟᱨᱦᱚᱸ ᱵᱟᱹᱧ ᱥᱮᱱ ᱫᱟᱲᱮᱭᱟᱜᱼᱟ᱾ ᱛᱚ ᱟᱡ ᱮ ᱢᱮᱱ ᱠᱮᱜᱼᱟ, "ᱟᱪᱪᱷᱟ ᱴᱷᱤᱠ ᱜᱮᱭᱟ, ᱟᱢ ᱴᱮᱱᱥᱚᱱ ᱟᱞᱚᱢ ᱤᱫᱤᱭᱟ, ᱟᱢ ᱠᱷᱟᱹᱞᱤ ᱟᱫᱷᱟᱨ ᱠᱟᱨᱰ ᱵᱷᱮᱡᱟ ᱟᱹᱧ ᱢᱮ, ᱟᱨ ᱤᱧ ᱦᱟᱸᱜ ᱨᱤᱯᱳᱨᱴ ᱦᱟᱸᱜ ᱤᱧ ᱚᱰᱚᱠᱟᱢ ᱠᱟᱱᱟ᱾" ᱚᱱᱟ ᱢᱟᱲᱟᱝ ᱦᱚᱸ ᱟᱡ ᱨᱤᱯᱳᱨᱴ ᱵᱮᱱᱟᱣ ᱠᱟᱛᱮ ᱮᱢᱟᱦᱟᱫᱤᱧ ᱛᱟᱦᱮᱱᱟᱭ, ᱡᱚᱠᱷᱚᱱ ᱤᱧ ᱠᱚᱴᱚᱠ ᱨᱤᱧ ᱛᱟᱦᱮᱸ ᱞᱮᱱᱟ ᱤᱧ ᱟᱭᱳ ᱥᱟᱶ, ᱟᱨ 2 ᱫᱤᱱ ᱯᱚᱨᱮ ᱛᱤᱧ ᱯᱷᱞᱟᱭᱤᱴ ᱛᱟᱦᱮᱸ ᱞᱮᱱᱟ, ᱩᱱ ᱡᱚᱠᱷᱚᱱ ᱦᱚᱸ ᱩᱱᱤ ᱨᱤᱯᱳᱨᱴ ᱚᱰᱚᱠ ᱠᱟᱛᱮ ᱮᱢᱟᱫᱤᱧ ᱛᱟᱦᱮᱱᱟ᱾ ᱛᱚ ᱢᱮᱱᱮᱫ ᱛᱤᱱᱟᱹᱜ ᱰᱷᱮᱨ ᱩᱲᱤᱭᱟᱹ ᱜᱤᱫᱽᱨᱟᱹ ᱠᱚ ᱤᱞᱤᱜᱮᱞ ᱛᱟᱹᱨᱤᱠᱟᱛᱮ ᱱᱮᱜᱮᱴᱤᱵᱷ ᱨᱤᱯᱳᱨᱴ ᱠᱚ ᱚᱰᱚᱠᱮᱜᱼᱟ, ᱟᱨ ᱟᱢ ᱫᱷᱚᱨᱚ ᱢᱤᱫᱴᱟᱝ ᱵᱷᱟᱹᱜᱤ ᱠᱟᱹᱢᱤ ᱵᱟᱠᱷᱨᱟᱢ ᱥᱮᱱᱚᱜ ᱠᱟᱱᱟ, ᱱᱚᱣᱟ ᱵᱟᱠᱷᱨᱟ ᱵᱟᱹᱧ ᱦᱮᱞᱯ ᱢᱮᱭᱟ ᱠᱤ? ᱪᱮᱫᱟᱜ ᱟᱵᱚ ᱥᱟᱱᱛᱟᱲ ᱤᱱᱰᱟᱥᱴᱨᱤ ᱨᱮ ᱢᱤᱫᱴᱟᱝ ᱦᱤᱨᱳᱭᱤᱱ ᱢᱮᱱᱟᱭᱟ, ᱧᱩᱛᱩᱢ ᱛᱟᱭ ᱫᱚ ᱵᱟᱹᱧ ᱞᱟᱹᱭᱟ, ᱢᱮᱵᱤ ᱟᱯᱮ ᱮᱜᱮᱨᱮᱭᱟ ᱯᱮ, ᱱᱮᱜᱮᱴᱤᱵᱷ ᱟᱡ ᱵᱟᱨᱮ ᱛᱮᱯᱮ ᱞᱟᱹᱭᱟ, ᱵᱟᱴ ᱤᱧ ᱵᱟᱠᱷᱨᱟ ᱫᱚ ᱩᱱᱤ ᱟᱹᱰᱤ ᱜᱟᱱᱮ ᱯᱚᱡᱤᱴᱤᱵᱷ ᱜᱮᱭᱟ᱾ Thank you sister. ᱛᱚ ᱛᱟᱨᱯᱚᱨᱮ ᱪᱮᱫ ᱪᱤᱠᱟᱹᱭᱮᱱᱟ? ᱦᱚᱸ, ᱵᱷᱤᱡᱟ ᱛᱤᱧ ᱚᱱᱟ ᱫᱚᱥᱟᱨ ᱦᱤᱞᱳᱜ ᱥᱮᱛᱟᱜ ᱦᱮᱡ ᱮᱱᱟ᱾ ᱵᱷᱤᱡᱟ ᱦᱮᱡ ᱮᱱ ᱯᱚᱨᱮ ᱯᱷᱞᱟᱭᱤᱴ ᱴᱤᱠᱤᱴ ᱵᱟᱠᱷᱨᱟ ᱚᱱᱠᱟ ᱠᱚᱥᱴᱚ ᱢᱚᱥᱴᱚ ᱛᱮ ᱟᱨ ᱫᱩᱥᱨᱟᱹ ᱡᱚᱛᱚ ᱦᱚᱲ ᱠᱚᱭ ᱠᱟᱛᱮ ᱢᱟᱱᱮ 10 ᱪᱮ 12 ᱦᱟᱡᱟᱨ ᱴᱟᱠᱟᱧ ᱟᱨᱮᱧᱡᱽ ᱟᱠᱟᱫᱼᱟ᱾ ᱟᱨᱦᱚᱸ ᱫᱚᱨᱠᱟᱨ ᱛᱤᱧ ᱟᱹᱰᱤ ᱜᱟᱱ ᱜᱮ, ᱯᱷᱞᱟᱭᱤᱴ ᱴᱤᱠᱤᱴ ᱢᱟ ᱵᱚ ᱵᱟᱲᱟᱭ ᱜᱮᱭᱟ, 40-50,000 ᱫᱚᱨᱠᱟᱨ᱾ ᱛᱚ ᱪᱮᱫ ᱤᱧ ᱪᱤᱠᱟᱹᱭᱟ? ᱛᱟᱨᱯᱚᱨᱮ ᱫᱩᱞᱟᱹᱲᱤ ᱯᱨᱚᱰᱟᱠᱥᱚᱱ ᱛᱟᱹᱠᱤᱱ ᱫᱚᱥᱟᱨ ᱦᱤᱞᱳᱜ ᱫᱟᱠᱟ ᱡᱚᱢ ᱱᱚᱝᱠᱟᱧ ᱫᱩᱲᱩᱵ ᱟᱠᱟᱱᱟ, ᱯᱷᱳᱱ ᱠᱮᱜᱼᱟ ᱠᱤᱱ, "ᱪᱮᱞᱮ ᱵᱟᱹᱵᱩ, ᱪᱮᱫ ᱞᱮᱠᱟ?" ᱵᱟᱝᱟ, ᱦᱳᱭ, ᱥᱮᱛᱟᱜ ᱡᱚᱠᱷᱚᱱ ᱤᱧ ᱢᱮᱥᱮᱡᱽ ᱟᱫ ᱠᱤᱱ ᱛᱟᱦᱮᱸᱫ, "ᱜᱚᱢᱠᱮ, ᱤᱧᱟᱹᱜ ᱤᱭᱟᱹ, ᱢᱮᱰᱟᱢ, ᱤᱧᱟᱹᱜ ᱤᱭᱟᱹ ᱦᱮᱡ ᱟᱠᱟᱱᱟ, ᱵᱷᱤᱡᱟ ᱦᱮᱡ ᱮᱱᱟ ᱛᱤᱧ ᱤᱛᱷᱳᱯᱤᱭᱟ ᱨᱮ᱾" ᱛᱚ ᱢᱮᱱ ᱠᱮᱜᱼᱟ, "ᱳᱠᱮ, ᱴᱷᱤᱠ ᱜᱮᱭᱟ, ᱴᱤᱠᱤᱴ ᱢᱮ᱾" ᱛᱟᱨᱯᱚᱨᱮ ᱴᱤᱠᱤᱴ ᱠᱟᱛᱷᱟ ᱡᱚᱠᱷᱚᱱ ᱠᱤᱱ ᱢᱮᱱ ᱠᱮᱜᱼᱟ, ᱤᱧ ᱢᱮᱱᱮᱫᱼᱟ, "ᱯᱩᱭᱥᱟᱹ ᱜᱮ ᱵᱟᱹᱱᱩᱜᱼᱟ, ᱤᱧ ᱢᱟ ᱵᱟᱹᱧ ᱞᱟᱹᱭ ᱟᱹᱠᱤᱱ ᱠᱟᱱᱟ᱾" ᱟᱪᱪᱷᱟ, ᱢᱮᱛᱟᱜ ᱠᱤᱱᱟᱹᱧ, "ᱳᱠᱮ, ᱴᱷᱤᱠ ᱜᱮᱭᱟ᱾" ᱟᱨᱮᱧᱡᱽ ᱵᱟᱲᱟ ᱠᱮᱜᱼᱟᱹᱧ, ᱟᱹᱰᱤ ᱜᱟᱱ ᱦᱚᱲᱤᱧ ᱯᱷᱳᱱ ᱟᱫ ᱠᱚᱣᱟ, ᱢᱟᱱᱮ ᱵᱟᱯᱮ ᱯᱟᱹᱛᱭᱟᱹᱜᱼᱟ, ᱚᱱᱟ ᱴᱟᱭᱤᱢ ᱨᱮᱫᱚ ᱢᱩᱢᱵᱟᱭ ᱨᱮ ᱦᱳᱥᱴᱮᱞ ᱨᱤᱧ ᱛᱟᱦᱮᱱᱟ, ᱠᱷᱟᱹᱞᱤ ᱯᱷᱳᱱ, ᱢᱟᱱᱮ ᱯᱷᱳᱱ, ᱤᱧᱟᱹᱜ ᱠᱚᱱᱴᱟᱠᱴ ᱞᱤᱥᱴ ᱟᱨ ᱢᱮᱥᱮᱡᱽ ᱞᱤᱥᱴ, ᱯᱷᱮᱥᱵᱩᱠ ᱯᱷᱨᱮᱱᱰ ᱦᱚᱸ ᱵᱟᱹᱧ ᱵᱟᱹᱜᱤᱭᱟᱫ ᱠᱚ ᱛᱟᱦᱮᱱ ᱩᱱ ᱡᱚᱠᱷᱚᱱ᱾ ᱡᱟᱦᱟᱸᱭ ᱠᱚ ᱥᱟᱞᱟᱜ ᱧᱮᱯᱮᱞ ᱵᱟᱝᱟ, ᱨᱚᱯᱚᱲ ᱵᱟᱝᱟ, ᱩᱱᱠᱩ ᱦᱚᱸ ᱯᱩᱭᱥᱟᱹᱧ ᱠᱚᱭ ᱞᱮᱫ ᱠᱚ ᱛᱟᱦᱮᱱ ᱚᱱᱟ ᱴᱟᱭᱤᱢ ᱨᱮ, "ᱯᱞᱤᱡᱽ ᱦᱮᱞᱯᱤᱧ ᱯᱮ᱾" ᱛᱚ ᱟᱹᱰᱤ ᱜᱟᱱ ᱦᱚᱲ ᱠᱚ ᱤᱜᱱᱳᱨ ᱞᱤᱫᱤᱧᱟ᱾ ᱛᱚ ᱳᱠᱮ, ᱫᱮᱱ ᱫᱟᱠᱟ ᱡᱚᱢᱤᱧ ᱫᱩᱲᱩᱵ ᱟᱠᱟᱱᱟ, 12-1 ᱵᱟᱡᱟᱜᱼᱟ᱾ ᱛᱚ ᱫᱩᱞᱟᱹᱲᱤ ᱯᱨᱚᱰᱟᱠᱥᱚᱱ ᱯᱟᱦᱴᱟ ᱠᱷᱚᱱ ᱯᱷᱳᱱ ᱦᱤᱡᱩᱜ ᱠᱟᱱᱟ, "ᱪᱮᱞᱮ, ᱥᱮᱱᱚᱜ ᱠᱟᱱᱟ ᱵᱤᱱ ᱪᱮ ᱵᱟᱝᱟ?" ᱟᱫᱚᱧ ᱢᱮᱛᱟ ᱠᱤᱱ ᱠᱟᱱᱟ, "ᱥᱮᱱᱚᱜ ᱢᱟᱧ ᱥᱮᱱᱚᱜᱼᱟ, ᱢᱮᱱᱠᱷᱟᱱ ᱯᱷᱞᱟᱭᱤᱴ ᱴᱤᱠᱤᱴ ᱵᱟᱠᱷᱨᱟ ᱯᱩᱭᱥᱟᱹ ᱵᱟᱹᱱᱩᱜ ᱟᱹᱱᱤᱡ, ᱟᱨ ᱡᱟᱦᱟᱸ ᱛᱤᱱᱟᱹᱜ ᱢᱮᱱᱟᱜᱼᱟ ᱚᱱᱟ ᱛᱮᱢᱟ ᱯᱷᱞᱟᱭᱤᱴ ᱴᱤᱠᱤᱴ ᱦᱚᱸ ᱵᱟᱭ ᱦᱩᱭᱩᱜᱼᱟ, ᱛᱚ ᱪᱮᱫ ᱤᱧ ᱪᱮᱠᱟᱭᱟ?" ᱛᱚ ᱩᱱᱠᱤᱱ ᱠᱤᱱ ᱢᱮᱱ ᱠᱮᱜᱼᱟ, "ᱦᱚᱸ ᱴᱷᱤᱠ ᱜᱮᱭᱟ, ᱟᱢ ᱢᱤᱫᱴᱟᱝ ᱠᱟᱹᱢᱤ ᱢᱮ, ᱤᱧ ᱢᱤᱫᱴᱟᱝ ᱴᱨᱟᱵᱷᱮᱞ ᱮᱡᱮᱱᱥᱤ ᱥᱟᱞᱟᱜ ᱪᱤᱱᱦᱟᱹᱯ ᱢᱮᱱᱟᱜᱼᱟ, ᱩᱱᱤᱧ ᱢᱮᱛᱟᱭ ᱠᱟᱱᱟ ᱴᱤᱠᱤᱴ ᱟᱢᱟᱭ, ᱟᱨ ᱦᱮᱡ ᱠᱟᱛᱮ ᱯᱩᱭᱥᱟᱹ ᱮᱢᱟᱭ ᱢᱮ᱾" ᱯᱩᱨᱟᱹ ᱩᱱ ᱡᱚᱠᱷᱟᱜ ᱢᱟᱱᱮ ᱩᱱᱟᱹᱜ ᱠᱩᱥᱤᱧ ᱵᱩᱡᱷᱟᱹᱣ ᱠᱮᱜᱼᱟ, ᱫᱟᱠᱟ ᱦᱚᱸ ᱵᱟᱹᱧ ᱡᱚᱢ ᱫᱟᱲᱮᱭᱟᱫᱼᱟ᱾ ᱢᱮᱛᱟᱫ ᱠᱤᱱᱟᱹᱧ, "thank you so much, ᱤᱧ ᱴᱤᱠᱤᱴ ᱟᱹᱧ ᱵᱤᱱ᱾" ᱛᱟᱨᱯᱚᱨᱮ ᱴᱤᱠᱤᱴ ᱠᱮᱜᱼᱟ ᱠᱚ᱾ ᱤᱱᱟᱹ ᱦᱤᱞᱳᱜ ᱧᱤᱫᱟᱹ ᱜᱮ ᱟᱨᱞᱤ ᱢᱚᱨᱱᱤᱝ ᱯᱷᱞᱟᱭᱤᱴ ᱛᱤᱧ ᱛᱟᱦᱮᱸ ᱞᱮᱱᱟ, 4 ᱵᱟᱡᱮ᱾ ᱢᱟᱲᱟᱝ ᱫᱚ 24 ᱛᱟᱹᱨᱤᱠᱷ ᱯᱷᱞᱟᱭᱤᱴ ᱤᱧ ᱵᱩᱠ ᱞᱮᱜᱼᱟ, ᱟᱨ ᱛᱟᱭᱚᱢ ᱛᱮᱫᱚ ᱛᱟᱭᱚᱢᱟᱜ ᱡᱟᱦᱟᱸ ᱴᱤᱠᱤᱴ ᱛᱟᱦᱮᱸ ᱞᱮᱱᱟ ᱚᱱᱟ ᱫᱚ ᱦᱩᱭᱩᱜ ᱠᱟᱱᱟ 28 ᱛᱟᱹᱨᱤᱠᱷ᱾ 24 ᱛᱟᱹᱨᱤᱠᱷ ᱢᱟ ᱠᱮᱱᱥᱮᱞ ᱮᱱᱟ, 28 ᱛᱟᱹᱨᱤᱠᱷ᱾ ᱟᱨ ᱨᱤᱴᱟᱨᱱ ᱴᱤᱠᱤᱴ ᱦᱚᱸ ᱡᱟᱦᱟᱸᱧ ᱠᱚᱨᱟᱣ ᱞᱮᱫᱟ ᱚᱱᱟ ᱦᱚᱸ ᱠᱮᱱᱥᱮᱞ ᱟᱠᱟᱱᱟ᱾ ᱛᱟᱨᱯᱚᱨᱮ ᱯᱷᱞᱟᱭᱤᱴ ᱨᱮ ᱫᱩᱲᱩᱵ ᱮᱱᱟᱹᱧ, ᱦᱮᱡ ᱮᱱᱟᱹᱧ ᱤᱛᱷᱳᱯᱤᱭᱟ᱾ ᱚᱸᱰᱮ ᱠᱷᱚᱱ ᱥᱴᱨᱟᱜᱚᱞ ᱛᱤᱧ ᱮᱦᱚᱵ ᱮᱱᱟ ᱵᱟᱹᱭ ᱵᱟᱹᱭ ᱛᱮ᱾ ᱛᱟᱨᱯᱚᱨᱮ ᱫᱩᱞᱟᱹᱲᱤ ᱯᱨᱚᱰᱟᱠᱥᱚᱱ ᱛᱟᱹᱠᱤᱱ ᱡᱟᱦᱟᱸ ᱞᱮᱠᱟ ᱟᱹᱠᱤᱱ ᱠᱟᱛᱷᱟ ᱠᱤᱱ ᱮᱢᱟᱫ ᱫᱤᱧ ᱛᱟᱦᱮᱸᱫ ᱡᱮ ᱢᱟᱱᱛᱷᱞᱤ ᱵᱷᱮᱡᱟ ᱟᱹᱵᱤᱱᱟᱹᱧ ᱯᱩᱭᱥᱟᱹ, ᱛᱚ ᱤᱧᱟᱹᱜ ᱡᱟᱦᱟᱸ 50,000 ᱮᱢᱟᱣᱩᱱᱴ ᱢᱟᱱᱛᱷᱞᱤ ᱠᱷᱚᱨᱪᱟ ᱨᱮᱭᱟᱜ ᱛᱟᱦᱮᱸ ᱞᱮᱱᱟ, 1 ᱢᱟᱱᱛᱷ ᱨᱮᱜᱮ ᱠᱷᱚᱨᱪᱟ ᱠᱮᱜ ᱟᱹᱧ 1,20,000᱾ ᱪᱮᱫᱟᱜ ᱥᱮ ᱱᱚᱰᱮ ᱟᱹᱰᱤᱜᱟᱱ ᱮᱠᱥᱯᱮᱱᱥᱤᱵᱷ ᱜᱮᱭᱟ ᱤᱛᱷᱳᱯᱤᱭᱟ᱾ ᱟᱨ ᱤᱛᱷᱳᱯᱤᱭᱟ ᱪᱮᱫ ᱯᱩᱨᱟᱹ ᱟᱯᱷᱨᱤᱠᱟ᱾ ᱟᱨ ᱡᱟᱦᱟᱸ ᱴᱩᱨᱤᱥᱴ ᱡᱟᱦᱟᱸ ᱫᱟᱬᱟᱱ ᱠᱚ ᱤᱫᱤ ᱠᱚᱣᱟ ᱦᱚᱲ, ᱩᱱᱠᱩ ᱦᱚᱸ ᱟᱹᱰᱤᱜᱟᱱ ᱠᱚ ᱯᱩᱭᱥᱟᱹ ᱠᱚ ᱤᱫᱤᱭᱟ᱾ 20,000 ᱠᱷᱟᱹᱞᱤ ᱢᱩᱨᱥᱤ ᱴᱨᱟᱭᱤᱵᱽ ᱥᱟᱶ ᱧᱟᱯᱟᱢ ᱵᱟᱠᱷᱨᱟ, 16 ᱪᱮ 18,000 ᱴᱟᱠᱟᱧ ᱮᱢ ᱞᱮᱜᱼᱟ ᱢᱤᱫᱴᱟᱝ ᱴᱨᱟᱭᱤᱵᱽ ᱥᱟᱶ᱾ ᱤᱛᱷᱳᱯᱤᱭᱟ ᱨᱮᱜᱮ ᱴᱨᱟᱭᱤᱵᱽ ᱥᱟᱶ ᱧᱟᱯᱟᱢ ᱵᱟᱠᱷᱨᱟ ᱜᱮ ᱞᱟᱜᱽᱵᱷᱟᱜᱽ 25-30,000 ᱴᱟᱠᱟᱧ ᱠᱷᱚᱨᱪᱟ ᱞᱮᱜᱼᱟ᱾ ᱛᱚ ᱤᱧᱟᱹᱜ ᱡᱚᱢ ᱧᱩ ᱛᱟᱦᱮᱱ ᱨᱮᱭᱟᱜ ᱡᱟᱦᱟᱸ ᱛᱤᱱᱟᱹᱜ ᱠᱷᱚᱨᱪᱟ, ᱚᱱᱟ ᱠᱷᱚᱱ ᱡᱟᱹᱥᱛᱤ ᱴᱨᱟᱭᱵᱮᱞ ᱥᱟᱶ ᱧᱟᱯᱟᱢ ᱨᱮᱭᱟᱜ ᱠᱷᱚᱨᱪᱟ ᱛᱟᱦᱮᱸ ᱞᱮᱱᱟ᱾ ᱛᱟᱨᱯᱚᱨᱮ ᱵᱟᱹᱭ ᱵᱟᱹᱭ ᱛᱮ ᱚᱲᱟᱜ ᱠᱷᱚᱱ ᱦᱚᱸ ᱠᱤᱪᱷᱩ ᱜᱟᱱ ᱯᱩᱭᱥᱟᱹ ᱠᱚ ᱵᱷᱮᱡᱟ ᱟᱹᱫᱤᱧᱟ, ᱩᱨᱢᱤᱞᱟ ᱠᱤᱪᱷᱩ ᱜᱟᱱ ᱯᱩᱭᱥᱟᱹᱭ ᱵᱷᱮᱡᱟ ᱟᱹᱫᱤᱧᱟ᱾ ᱟᱨ ᱛᱮᱦᱮᱧ ᱫᱷᱟᱹᱵᱤᱡ ᱢᱟᱱᱮ ᱡᱟᱦᱟᱸᱭ ᱜᱮ, ᱡᱟᱦᱟᱸᱭ ᱠᱚᱯᱮ ᱦᱮᱞᱯ ᱟᱠᱟᱫᱤᱧᱟ, ᱛᱚ ᱟᱹᱰᱤ ᱟᱹᱰᱤ ᱥᱟᱨᱦᱟᱣ ᱤᱧ ᱮᱢᱟ ᱯᱮᱭᱟ᱾ ᱤᱧᱟᱹᱜ ᱡᱟᱦᱟᱸ ᱯᱷᱤᱞᱤᱝᱥ ᱢᱮᱱᱟᱜᱼᱟ, ᱚᱱᱟ ᱟᱯᱮ ᱵᱟᱯᱮ ᱵᱩᱡᱷᱟᱹᱣ ᱫᱟᱲᱮᱭᱟᱜᱼᱟ᱾ ᱟᱯᱮ ᱤᱧ ᱵᱟᱠᱷᱨᱟ ᱛᱤᱱᱟᱹᱜ, ᱤᱧ ᱢᱟ ᱢᱮᱦᱱᱚᱛ ᱢᱟᱧ ᱠᱚᱨᱟᱣᱮᱫᱼᱟ, ᱠᱤᱱᱛᱩ ᱟᱯᱮ ᱵᱟᱯᱮ ᱛᱟᱦᱮᱸ ᱠᱚᱜ ᱠᱷᱟᱱ ᱢᱮ ᱵᱤ ᱠᱷᱟᱹᱞᱤ ᱢᱮᱦᱱᱚᱛ ᱛᱮᱫᱚ ᱪᱮᱫ ᱦᱚᱸ ᱵᱟᱭ ᱧᱟᱢᱚᱜᱼᱟ᱾ ᱯᱩᱭᱥᱟᱹ ᱦᱚᱸ ᱤᱢᱯᱚᱨᱴᱮᱱᱴ ᱜᱮᱭᱟ᱾ ᱛᱚ ᱟᱨ ᱤᱧ ᱢᱤᱫᱴᱟᱝ ᱱᱚᱝᱠᱟᱱ ᱯᱷᱮᱢᱤᱞᱤ ᱠᱷᱚᱱᱤᱧ ᱵᱤᱞᱚᱝ ᱮᱜᱼᱟ, ᱡᱟᱦᱟᱸ ᱡᱮ ᱚᱲᱟᱜ ᱦᱚᱲ ᱴᱷᱮᱱ ᱱᱤᱛᱚᱝᱟᱜ ᱥᱤᱪᱩᱭᱮᱥᱚᱱ ᱨᱮᱢᱟ ᱯᱩᱭᱥᱟᱹ ᱵᱟᱹᱧ ᱠᱚᱭ ᱫᱟᱲᱮᱭᱟᱠᱚᱣᱟ᱾ ᱟᱨ ᱩᱱᱟᱹᱜ ᱯᱩᱭᱥᱟᱹ ᱦᱚᱸ ᱵᱟᱹᱱᱩᱜᱼᱟ ᱡᱟᱦᱟᱸ ᱛᱤᱱᱟᱹᱜ ᱛᱮᱜᱮ ᱤᱧ ᱴᱨᱟᱵᱷᱮᱞ ᱫᱟᱲᱮᱭᱟᱜᱼᱟ᱾ ᱟᱨ ᱡᱟᱦᱳ ᱤᱧ ᱨᱮᱱ ᱠᱤᱪᱷᱩ ᱜᱟᱱ ᱵᱷᱟᱹᱜᱤ ᱨᱤᱞᱮᱴᱤᱵᱷ ᱢᱮᱱᱟᱜ ᱠᱚᱣᱟ, ᱨᱤᱞᱮᱴᱤᱵᱷ ᱢᱟᱱᱮ ᱤᱧᱟᱹᱜ ᱡᱟᱦᱟᱸ ᱤᱧ ᱤᱱᱰᱟᱥᱴᱨᱤ ᱨᱤᱞᱮᱴᱮᱰ, ᱩᱱᱠᱩ ᱦᱚᱸᱠᱚ ᱦᱮᱞᱯ ᱠᱤᱫᱤᱧᱟ᱾ ᱟᱨ ᱱᱚᱣᱟ ᱵᱷᱤᱛᱤᱨ ᱨᱮ ᱞᱚᱥ ᱪᱮᱫ ᱪᱮᱫ ᱠᱚ ᱦᱩᱭᱮᱱᱟ ᱤᱧ ᱞᱟᱹᱭ ᱟᱯᱮ ᱠᱟᱱᱟ᱾ ᱤᱧᱟᱹᱜ ᱦᱤᱡᱩᱜ ᱯᱷᱞᱟᱭᱤᱴ ᱴᱤᱠᱤᱴ ᱦᱚᱸ ᱠᱮᱱᱥᱮᱞ ᱮᱱᱟ, ᱟᱨ ᱱᱤᱛᱚᱝ ᱦᱟᱸᱜ ᱤᱧ ᱨᱩᱣᱟᱹᱲᱟ ᱱᱟᱦᱟᱜ, ᱨᱩᱣᱟᱹᱲ ᱵᱟᱠᱷᱨᱟ ᱢᱤᱫᱴᱟᱝ ᱯᱷᱞᱟᱭᱤᱴ ᱴᱤᱠᱤᱴ ᱤᱛᱷᱳᱯᱤᱭᱟ ᱠᱷᱚᱱᱤᱧ ᱵᱩᱠᱤᱝ ᱞᱮᱫᱼᱟ, ᱚᱱᱟ ᱦᱚᱸ ᱠᱮᱱᱥᱮᱞ ᱮᱱᱟ᱾ ᱞᱟᱜᱽᱵᱷᱟᱜᱽ 1,10,000 ᱨᱮᱭᱟᱜ ᱯᱷᱞᱟᱭᱤᱴ ᱤᱧ ᱠᱮᱱᱥᱮᱞ ᱟᱠᱟᱫᱼᱟ᱾ ᱤᱧ ᱡᱩᱫᱤ ᱱᱚᱰᱮᱱᱟᱜ ᱴᱨᱟᱵᱷᱮᱞ ᱠᱚᱥᱴ ᱤᱧ ᱞᱟᱹᱭ ᱟᱯᱮᱭᱟ, ᱫᱟᱬᱟᱱ ᱨᱮᱭᱟᱜ ᱡᱟᱦᱟᱸ ᱠᱷᱚᱨᱪᱟ ᱦᱮᱡ ᱟᱠᱟᱱᱟ ᱛᱤᱧ, ᱞᱟᱜᱽᱵᱷᱟᱜᱽ 3.5 ᱞᱟᱠᱷ ᱜᱟᱱ ᱦᱩᱭ ᱟᱠᱟᱱᱟ᱾ ᱡᱟᱦᱟᱸ ᱴᱩᱨᱤᱥᱴ ᱢᱟᱱᱮ ᱛᱟᱦᱮᱱ, ᱡᱚᱢ ᱧᱩ, ᱤᱱᱴᱟᱨᱱᱮᱴ, ᱡᱚᱛᱚ ᱠᱤᱪᱷᱩ ᱱᱤᱭᱟᱹ 2 ᱢᱟᱹᱦᱤᱱᱟ, 2.5 ᱢᱟᱹᱦᱤᱱᱟ ᱦᱩᱭᱩᱜ ᱠᱟᱹᱱᱟᱹᱧ᱾ ᱟᱨ ᱟᱯᱷᱨᱤᱠᱟ ᱨᱮᱫᱚ ᱠᱟᱹᱴᱤᱡ ᱠᱚᱥᱴᱞᱤ ᱜᱮᱭᱟ, ᱪᱮᱫᱟᱜ ᱥᱮ ᱤᱱᱴᱟᱨᱱᱮᱴ ᱟᱹᱰᱤ ᱠᱚᱥᱴ ᱜᱮᱭᱟ᱾ ᱫᱤᱱ ᱜᱮ 500 ᱴᱟᱠᱟ ᱠᱷᱚᱱ 1000 ᱴᱟᱠᱟ ᱤᱱᱴᱟᱨᱱᱮᱴ ᱨᱮᱭᱟᱜ ᱠᱷᱚᱨᱪᱟ ᱜᱮ ᱦᱤᱡᱩᱜᱼᱟ ᱛᱟᱯᱮ᱾ ᱨᱩᱢ ᱨᱮᱱᱴ 1000 ᱴᱟᱠᱟ, ᱮᱱᱠᱷᱟᱱ ᱜᱮ 60,000 ᱴᱟᱠᱟ ᱦᱩᱭᱩᱜ ᱠᱟᱱᱟ᱾ ᱡᱚᱢ ᱧᱩ 1000 ᱴᱟᱠᱟ, 90,000᱾ ᱴᱩᱨᱤᱥᱴ ᱨᱮᱭᱟᱜ ᱡᱟᱦᱟᱸ ᱚᱱᱮ ᱫᱟᱬᱟᱱ ᱰᱮᱥᱴᱤᱱᱮᱥᱚᱱ ᱯᱮ ᱥᱮᱱᱚᱜᱼᱟ, ᱴᱨᱟᱭᱵᱮᱞ ᱴᱷᱮᱱ ᱯᱮ ᱧᱟᱯᱟᱢ ᱯᱮ ᱥᱮᱱᱚᱜᱼᱟ, ᱩᱱᱠᱩ 15 ᱠᱷᱚᱱ 20-30 ᱦᱟᱡᱟᱨ ᱫᱷᱟᱹᱵᱤᱡ ᱠᱚ ᱤᱫᱤᱭᱟ᱾ ᱛᱚ ᱚᱱᱟ ᱠᱚ ᱵᱟᱠᱷᱨᱟ ᱟᱹᱰᱤᱜᱟᱱ ᱠᱷᱚᱨᱪᱟ ᱱᱚᱰᱮ ᱦᱩᱭᱮᱱᱟ ᱛᱤᱧ᱾ ᱟᱨ ᱚᱱᱟ ᱵᱷᱤᱛᱨᱤ ᱨᱮ ᱤᱭᱩᱴᱤᱭᱩᱵ ᱯᱮᱢᱮᱱᱴ ᱠᱟᱛᱷᱟ ᱫᱷᱚᱨᱚ ᱴᱳᱴᱟᱞ ᱱᱤᱛᱚᱝ ᱠᱚᱥᱴ ᱤᱧ ᱞᱟᱹᱭᱟ, ᱫᱟᱬᱟᱱ ᱵᱟᱠᱷᱨᱟ ᱱᱤᱱᱟᱹᱜ, ᱟᱨ ᱦᱤᱡᱩᱜ ᱥᱮᱱᱚᱜ ᱯᱷᱞᱟᱭᱤᱴ ᱢᱟ ᱠᱮᱱᱥᱮᱞ ᱠᱮᱫ ᱤᱧ 1,10,000, ᱟᱨ ᱦᱤᱡᱩᱜ ᱥᱮᱱᱚᱜ ᱟᱨᱦᱚᱸ ᱱᱤᱛᱚᱜ ᱨᱩᱣᱟᱹᱲ ᱵᱟᱠᱷᱨᱟ ᱯᱷᱞᱟᱭᱤᱴ ᱴᱤᱠᱤᱴ ᱱᱤᱧ ᱠᱚᱨᱟᱣ ᱞᱟᱹᱜᱤᱫ, ᱟᱨ ᱦᱤᱡᱩᱜ ᱡᱚᱠᱷᱟ 47,000, ᱛᱚ ᱨᱩᱣᱟᱹᱲ ᱡᱚᱠᱷᱟ 45,000, ᱛᱚ ᱚᱱᱟ ᱞᱟᱜᱽᱵᱷᱟᱜᱽ 1 ᱞᱟᱠᱷ ᱥᱮᱴᱮᱨᱚᱜ ᱠᱟᱱᱟ᱾ ᱛᱚ ᱴᱳᱴᱟᱞ ᱟᱯᱷᱨᱤᱠᱟ ᱴᱩᱨ ᱨᱮᱭᱟᱜ ᱠᱷᱚᱨᱪᱟ ᱫᱷᱚᱨᱚᱧ ᱞᱟᱹᱭᱟ ᱞᱟᱜᱽᱵᱷᱟᱜᱽ 5.5 ᱞᱟᱠᱷ ᱴᱟᱠᱟ ᱦᱤᱡᱩᱜ ᱛᱤᱧᱟ᱾ ᱟᱨ ᱤᱧ ᱡᱟᱦᱟᱸ ᱞᱮᱯᱴᱚᱯ ᱠᱚ ᱟᱨ ᱠᱤᱪᱷᱩ ᱜᱟᱱ ᱡᱤᱱᱤᱥ, ᱱᱚᱣᱟ ᱠᱚ ᱡᱟᱦᱟᱸ ᱤᱧ ᱢᱟ ᱱᱚᱰᱮ ᱡᱟᱦᱟᱸ ᱵᱞᱚᱜᱤᱝ ᱮᱫ ᱟᱹᱧ, ᱤᱧ ᱫᱚ ᱢᱳᱵᱟᱭᱤᱞ ᱛᱮᱜᱮᱧ ᱵᱞᱚᱜᱤᱝ ᱮᱫᱼᱟ, ᱢᱟᱱᱮ ᱴᱷᱤᱠᱟᱹᱭ ᱯᱮ ᱛᱤᱱᱟᱹᱜ ᱨᱤᱠᱥ ᱤᱧ ᱤᱫᱤ᱾ ᱢᱟᱲᱟᱝ ᱦᱚᱸ ᱢᱳᱵᱟᱭᱤᱞ ᱛᱮᱜᱮᱧ ᱵᱞᱚᱜᱤᱝ ᱮᱫ ᱛᱟᱦᱮᱸᱫ, ᱟᱨ ᱱᱤᱛᱚᱜ ᱦᱚᱸ ᱯᱩᱨᱟᱹ ᱟᱯᱷᱨᱤᱠᱟ ᱴᱨᱤᱯ ᱤᱧ ᱪᱟᱵᱟ ᱠᱮᱫᱼᱟ ᱢᱳᱵᱟᱭᱤᱞ ᱛᱮ ᱵᱞᱚᱜᱤᱝ ᱛᱮᱜᱮ᱾ ᱪᱮᱫᱟᱜ ᱥᱮ ᱟᱯᱷᱨᱤᱠᱟ ᱩᱱᱟᱹᱜ ᱢᱟᱱᱮ ᱠᱩᱢᱵᱽᱲᱩ ᱡᱟᱭᱜᱟ ᱠᱟᱱᱟ, ᱩᱱᱟᱹᱜ ᱤᱭᱟᱹ ᱠᱟᱱᱴᱨᱤ ᱠᱟᱱᱟ, ᱮᱱᱛᱮ ᱨᱮᱦᱚᱸ ᱤᱧ ᱵᱟᱫᱽᱫᱷᱚ ᱛᱮ ᱢᱳᱵᱟᱭᱤᱞ ᱛᱮ ᱵᱞᱚᱜᱤᱝ ᱦᱩᱭᱟᱫ ᱛᱤᱧᱟ᱾ ᱱᱚᱣᱟ ᱜᱳᱯᱨᱳ ᱫᱚ ᱟᱢᱟᱨᱟᱜ ᱠᱟᱱᱟ, ᱱᱚᱣᱟ ᱠᱷᱟᱨᱟᱯ ᱟᱠᱟᱱᱟ, ᱱᱚᱣᱟ ᱮᱢᱟᱫ ᱛᱤᱧ ᱛᱟᱦᱮᱸᱫ, ᱵᱟᱴ ᱤᱧ ᱴᱷᱮᱱ ᱜᱳᱯᱨᱳ ᱦᱚᱸ ᱵᱟᱹᱱᱩᱜ ᱟᱹᱱᱤᱡ ᱱᱤᱛᱚᱝ, ᱤᱧ ᱜᱳᱯᱨᱳ ᱦᱚᱸ ᱵᱟᱹᱧ ᱠᱤᱨᱤᱧ ᱟᱠᱟᱫ, ᱡᱟᱦᱳᱠ ᱞᱮᱯᱴᱚᱯ ᱛᱤᱧ ᱠᱤᱨᱤᱧ ᱠᱟᱛᱮ ᱠᱚ ᱮᱢᱟᱫ ᱛᱤᱧ ᱛᱟᱦᱮᱸᱫ᱾ ᱛᱚ ᱮᱰᱤᱴᱤᱝ ᱠᱚᱨᱮ ᱦᱮᱞᱯ ᱤᱱᱟᱹᱧ᱾ ᱛᱚ ᱞᱮᱯᱴᱚᱯ ᱵᱟᱠᱷᱨᱟ 1,80,000 ᱜᱟᱱ ᱠᱷᱚᱨᱪᱟ ᱞᱮᱱᱟ᱾ ᱛᱚ ᱛᱮᱦᱮᱧ ᱫᱷᱟᱹᱵᱤᱡ ᱤᱧ ᱤᱭᱩᱴᱤᱭᱩᱵ ᱨᱮᱭᱟᱜ ᱡᱟᱦᱟᱸ ᱤᱭᱩᱴᱤᱭᱩᱵ ᱪᱮᱛᱟᱱ ᱨᱮ ᱤᱧᱟᱹᱜ ᱤᱱᱵᱷᱮᱥᱴ ᱫᱚᱧ ᱞᱟᱹᱭᱟ 2017 ᱠᱷᱚᱱ ᱛᱮᱦᱮᱧ ᱫᱷᱟᱹᱵᱤᱡ 12 ᱞᱟᱠᱷ ᱜᱟᱱ ᱥᱮᱴᱮᱨᱚᱜᱼᱟ ᱛᱤᱧ, 10 ᱠᱷᱚᱱ 12 ᱞᱟᱠᱷ᱾ ᱪᱮᱫᱟᱜ ᱥᱮ ᱩᱱ ᱡᱚᱠᱷᱚᱱ ᱢᱤᱭᱩᱡᱤᱠ ᱵᱷᱤᱰᱤᱭᱳ ᱠᱚᱧ ᱵᱮᱱᱟᱣ ᱞᱮᱫᱼᱟ, 1 ᱞᱟᱠᱷ ᱜᱟᱱ ᱠᱷᱚᱨᱪᱟ ᱞᱮᱱᱟ, ᱛᱟᱨᱯᱚᱨᱮ ᱤᱱᱴᱟᱨᱵᱷᱤᱭᱩ ᱠᱚᱨᱮ ᱦᱚᱸ ᱯᱩᱭᱥᱟᱹ ᱠᱷᱚᱨᱪᱟᱜ ᱠᱟᱱ ᱛᱟᱦᱮᱸᱫ᱾ ᱟᱨ ᱛᱮᱦᱮᱧ ᱫᱷᱟᱹᱵᱤᱡ 10 ᱠᱷᱚᱱ 12 ᱞᱟᱠᱷ ᱯᱮ ᱥᱟᱵ ᱫᱟᱲᱮᱭᱟᱜᱼᱟ ᱠᱷᱚᱨᱪᱟ ᱛᱤᱧ ᱤᱭᱩᱴᱤᱭᱩᱵ ᱪᱮᱛᱟᱱ ᱨᱮ᱾ ᱟᱨ ᱟᱨᱱᱤᱝ ᱫᱷᱚᱨᱚ ᱤᱧ ᱫᱷᱚᱨᱚᱧ ᱫᱮᱠᱷᱟᱣ ᱟᱯᱮᱭᱟ, 400 ᱰᱚᱞᱟᱨ ᱤᱧ ᱟᱨᱱᱤᱝ ᱟᱠᱟᱫ ᱛᱮᱦᱮᱧ ᱫᱷᱟᱹᱵᱤᱡ, 4000 ᱰᱚᱞᱟᱨ ᱤᱧ ᱟᱨᱱᱤᱝ ᱟᱠᱟᱫ ᱛᱮᱦᱮᱧ ᱫᱷᱟᱹᱵᱤᱡ, ᱡᱟᱦᱟᱸ ᱫᱚ ᱞᱟᱜᱽᱵᱷᱟᱜᱽ ᱦᱩᱭᱩᱜᱼᱟ ᱯᱟᱞᱮᱫ 3.5 ᱞᱟᱠᱷ ᱭᱟ 3 ᱞᱟᱠᱷ 30 ᱦᱟᱡᱟᱨ ᱜᱟᱱ᱾ ᱛᱚ ᱴᱷᱤᱠᱟᱹᱭ ᱯᱮ ᱛᱤᱱᱟᱹᱜ ᱰᱷᱮᱨ ᱞᱚᱥ ᱛᱤᱧ ᱦᱩᱭ ᱟᱠᱟᱱᱟ᱾ ᱛᱚ ᱮᱠᱪᱩᱭᱮᱞᱤ ᱥᱟᱱᱛᱟᱲ ᱨᱮ ᱩᱱᱟᱹᱜ ᱡᱟᱹᱥᱛᱤ ᱟᱨᱱᱤᱝ ᱵᱟᱭ ᱦᱩᱭᱩᱜᱼᱟ᱾ ᱛᱚ ᱮᱱᱛᱮ ᱨᱮᱦᱚᱸ ᱤᱧ ᱠᱚᱱᱯᱷᱤᱰᱮᱱᱴᱞᱤ ᱤᱧᱤᱧ ᱫᱟᱬᱟᱱ ᱠᱟᱱ ᱜᱮᱭᱟ ᱟᱨ ᱢᱟᱲᱟᱝ ᱥᱮᱫ ᱦᱚᱸ ᱴᱨᱟᱵᱷᱮᱞ ᱤᱧ ᱠᱚᱨᱟᱣᱟ᱾ ᱟᱨ ᱥᱯᱮᱥᱟᱞ thanks ᱤᱧ ᱮᱢᱟ ᱟᱹᱠᱤᱱᱟ ᱫᱩᱞᱟᱹᱲᱤ ᱯᱨᱚᱰᱟᱠᱥᱚᱱ ᱛᱟᱹᱠᱤᱱ, ᱟᱹᱵᱤᱱᱟᱜ ᱵᱤᱱᱟᱹ ᱜᱚᱲᱚ ᱥᱚᱯᱚᱦᱚᱫ ᱛᱮ ᱤᱧ ᱯᱟᱞᱮᱫ ᱱᱚᱰᱮ ᱵᱟᱹᱧ ᱥᱮᱴᱮᱨ ᱫᱟᱲᱮ ᱠᱮᱭᱟ ᱠᱤ ᱱᱚᱣᱟ ᱴᱨᱤᱯ ᱵᱟᱹᱧ ᱠᱚᱢᱯᱞᱤᱴ ᱠᱮᱭᱟ᱾ ᱟᱨ ᱟᱹᱵᱤᱱᱟᱜ ᱡᱟᱦᱟᱸ ᱟᱥᱟ ᱛᱟᱦᱮᱸ ᱞᱮᱱᱟ, ᱟᱹᱵᱤᱱ ᱦᱚᱸ ᱮᱠᱪᱩᱭᱮᱞᱤ ᱫᱩᱞᱟᱹᱲᱤ ᱯᱨᱚᱰᱟᱠᱥᱚᱱ ᱛᱟᱹᱠᱤᱱ ᱢᱟᱱᱮ ᱞᱮᱠᱟ ᱦᱚᱲ ᱯᱟᱞᱮᱫ ᱱᱚᱣᱟ ᱫᱷᱟᱹᱨᱛᱤ ᱨᱮ ᱵᱟᱹᱧ ᱧᱟᱢ ᱠᱚᱣᱟ᱾ ᱪᱮᱫᱟᱜ ᱥᱮ ᱟᱹᱠᱤᱱ ᱡᱟᱦᱟᱸ ᱯᱟᱹᱛᱭᱟᱹᱣ ᱛᱟᱦᱮᱸ ᱞᱮᱱᱟ ᱟᱨ ᱟᱹᱠᱤᱱᱟᱜ ᱟᱹᱰᱤᱜᱟᱱ ᱟᱵᱚ ᱡᱟᱦᱟᱸ ᱴᱨᱟᱭᱵᱮᱞ ᱠᱚᱢᱩᱱᱤᱴᱤ ᱪᱮᱛᱟᱱ ᱨᱮ, ᱟᱵᱚᱣᱟᱜ ᱥᱳᱥᱟᱭᱴᱤ ᱪᱮᱛᱟᱱ ᱨᱮ ᱟᱹᱰᱤᱜᱟᱱ ᱢᱟᱱᱮ ᱫᱩᱞᱟᱹᱲ ᱢᱮᱱᱟᱜ ᱛᱟᱹᱠᱤᱱᱟ ᱟᱨ ᱥᱟᱯᱳᱨᱴ ᱢᱮᱱᱟᱜ ᱛᱟᱹᱠᱤᱱᱟ᱾ ᱤᱧ ᱥᱩᱢᱩᱝ ᱫᱚ ᱵᱟᱝᱟ, ᱟᱨᱦᱚᱸ ᱟᱹᱰᱤᱜᱟᱱ ᱡᱤᱱᱤᱥ ᱟᱹᱠᱤᱱ ᱠᱤᱱ ᱠᱟᱹᱢᱤ ᱠᱟᱱᱟ ᱟᱵᱚ ᱢᱚᱭᱩᱨᱵᱷᱚᱸᱡᱽ ᱪᱮᱛᱟᱱ ᱨᱮ᱾ ᱱᱚᱣᱟ ᱠᱚ ᱢᱮᱱᱟᱜᱼᱟ, ᱚᱱᱟ ᱠᱚᱫᱚ ᱵᱟᱹᱧ ᱞᱟᱹᱭ ᱫᱟᱲᱮᱭᱟᱯᱮᱭᱟ, ᱵᱟᱴ ᱤᱧ ᱵᱟᱠᱷᱨᱟ ᱟᱹᱰᱤ ᱤᱢᱯᱚᱨᱴᱮᱱᱴ ᱛᱟᱦᱮᱸ ᱞᱮᱱᱟ ᱠᱤᱱ, ᱟᱹᱰᱤ ᱤᱢᱯᱚᱨᱴᱮᱱᱴ ᱠᱮᱨᱮᱠᱴᱟᱨ ᱛᱟᱦᱮᱸ ᱞᱮᱱᱟ ᱛᱟᱹᱠᱤᱱ ᱤᱧᱟᱹᱜ ᱱᱚᱣᱟ ᱴᱨᱟᱵᱷᱮᱞ ᱨᱮ, ᱟᱨ ᱤᱧ ᱪᱮᱛᱟᱱ ᱨᱮ ᱯᱟᱹᱛᱭᱟᱹᱣ ᱫᱚᱦᱚ ᱵᱟᱠᱷᱨᱟ ᱟᱹᱰᱤ ᱟᱹᱰᱤ ᱥᱟᱨᱦᱟᱣ᱾ ᱤᱧ ᱚᱱᱟ ᱠᱷᱟᱹᱛᱤᱨ ᱤᱧ ᱴᱨᱟᱵᱷᱮᱞ ᱤᱧ ᱠᱚᱨᱟᱣ ᱠᱮᱜᱼᱟ᱾ ᱟᱨ ᱱᱚᱝᱠᱟ ᱜᱮ ᱡᱚᱛᱚ ᱦᱚᱲᱟᱜ ᱯᱟᱹᱛᱭᱟᱹᱣ ᱤᱧ ᱪᱮᱛᱟᱱ ᱨᱮ ᱛᱟᱦᱮᱸ ᱠᱚᱜ ᱢᱟ, ᱟᱨ ᱡᱟᱦᱟᱸᱭ ᱜᱮ ᱠᱟᱹᱴᱤᱡ ᱢᱟᱹᱴᱤᱡ ᱦᱮᱞᱯ ᱮ ᱮᱢ ᱟᱠᱟᱫᱤᱧᱟ, ᱡᱟᱦᱟᱸᱭ ᱠᱳᱞᱠᱟᱛᱟ ᱡᱚᱴᱟᱣ ᱠᱚ ᱟᱨ ᱤᱧ ᱫᱤᱫᱤ ᱛᱟᱠᱚ ᱠᱚ, ᱟᱨ ᱡᱟᱦᱟᱸᱭ ᱜᱤᱫᱽᱨᱟᱹ ᱠᱚ, ᱟᱨ ᱡᱟᱦᱟᱸᱭ ᱤᱧᱟᱹᱜ ᱤᱧ ᱥᱟᱵᱥᱠᱨᱟᱭᱵᱟᱨ ᱠᱚ, ᱟᱨ ᱡᱟᱦᱟᱸ ᱛᱤᱱᱟᱹᱜ ᱦᱚᱲ ᱤᱧ ᱥᱟᱯᱳᱨᱴ ᱯᱮ ᱮᱢ ᱟᱠᱟᱫᱤᱧᱟ, ᱩᱱᱠᱩ ᱠᱚ ᱟᱹᱰᱤ ᱟᱹᱰᱤ ᱥᱟᱨᱦᱟᱣ ᱤᱧ ᱮᱢᱟ ᱯᱮᱭᱟ᱾ ᱟᱨ ᱚᱱᱟ ᱥᱟᱶᱛᱮ ᱡᱚᱛᱚ ᱦᱚᱲ ᱠᱚ ᱠᱩᱞᱤᱧ ᱠᱟᱱ ᱛᱟᱦᱮᱱᱟ, ᱟᱯᱮ ᱚᱲᱟᱜ ᱫᱚ ᱚᱠᱟᱨᱮ? ᱟᱞᱮ ᱚᱲᱟᱜ ᱫᱚ ᱮᱠᱪᱩᱭᱮᱞᱤ ᱵᱷᱟᱫᱨᱚᱠ ᱨᱮ, ᱟᱨ ᱤᱧ ᱫᱚ ᱛᱟᱦᱮᱱᱟᱹᱧ ᱵᱟᱨᱤᱯᱟᱫᱟ ᱨᱮ᱾ ᱟᱨ ᱛᱟᱨᱯᱚᱨᱮ ᱛᱟᱦᱮᱸᱭᱮᱱᱟ ᱠᱤ ᱟᱯᱷᱨᱤᱠᱟ ᱨᱮ ᱥᱟᱱᱛᱟᱲ ᱫᱚ ᱢᱮᱱᱟᱜ ᱠᱚᱣᱟ ᱥᱮ ᱵᱟᱝᱟ? ᱟᱯᱷᱨᱤᱠᱟ ᱨᱮᱫᱚ ᱢᱟᱱᱮ ᱡᱟᱦᱟᱸᱭ ᱵᱟᱦᱨᱮ ᱠᱷᱚᱱ ᱦᱮᱡ ᱠᱟᱛᱮ ᱢᱮᱱᱟᱜ ᱠᱚᱣᱟ, ᱠᱟᱹᱢᱤ ᱵᱟᱲᱟᱭᱮᱫᱼᱟ ᱠᱚ, ᱩᱱᱠᱩ ᱫᱚ ᱢᱮᱱᱟᱜ ᱠᱚᱣᱟ, ᱵᱟᱴ ᱱᱚᱝᱠᱟ ᱟᱹᱛᱩ ᱫᱤᱥᱚᱢ ᱠᱟᱛᱮ ᱫᱚ ᱵᱟᱠᱚ ᱛᱟᱦᱮᱸ ᱠᱟᱱᱟ ᱟᱹᱰᱤ ᱡᱟᱹᱥᱛᱤ ᱦᱚᱲ ᱫᱚ᱾ ᱟᱨ ᱪᱮᱫ ᱤᱧ ᱞᱟᱹᱭᱟ, ᱛᱚ ᱱᱚᱝᱠᱟ ᱜᱮ ᱥᱴᱳᱨᱤ ᱛᱤᱧ ᱛᱟᱦᱮᱸ ᱞᱮᱱᱟ᱾ ᱠᱤᱪᱷᱩ ᱜᱟᱱ ᱡᱤᱱᱤᱥ ᱤᱧ ᱞᱟᱹᱭ ᱟᱠᱟᱫ ᱯᱮᱭᱟ, ᱠᱤᱪᱷᱩ ᱜᱟᱱ ᱡᱤᱱᱤᱥ ᱵᱟᱹᱧ ᱞᱟᱹᱭ ᱟᱠᱟᱫ ᱯᱮᱭᱟ, ᱵᱟᱴ ᱱᱚᱣᱟ ᱛᱟᱞᱟᱨᱮ ᱤᱧᱟᱹᱜ ᱡᱟᱦᱟᱸ ᱮᱠᱥᱯᱤᱨᱤᱭᱮᱱᱥ ᱛᱟᱦᱮᱸ ᱞᱮᱱᱟ, ᱟᱹᱰᱤ ᱱᱟᱯᱟᱭ ᱛᱟᱦᱮᱸ ᱞᱮᱱᱟ᱾ ᱡᱚᱛᱚ ᱠᱷᱚᱱ ᱠᱩᱥᱤ ᱢᱳᱢᱮᱱᱴ ᱫᱷᱚᱨᱚ ᱯᱮ ᱠᱩᱞᱤᱭᱤᱧᱟ, ᱡᱚᱠᱷᱚᱱ ᱤᱧ ᱢᱩᱨᱥᱤ ᱴᱨᱟᱭᱤᱵᱽ ᱥᱟᱶ ᱤᱧ ᱧᱟᱯᱟᱢ ᱮᱱᱟ, ᱡᱚᱛᱚ ᱴᱨᱟᱭᱵᱮᱞ ᱥᱟᱞᱟᱜ ᱡᱚᱠᱷᱚᱱ ᱡᱚᱠᱷᱚᱱ ᱜᱤᱧ ᱧᱟᱯᱟᱢ ᱟᱠᱟᱱᱟ, ᱟᱹᱰᱤ ᱠᱩᱥᱤ ᱵᱩᱡᱷᱟᱹᱣ ᱛᱟᱦᱮᱸᱫ᱾ ᱟᱨ ᱡᱚᱛᱚ ᱡᱟᱦᱟᱸ ᱱᱚᱰᱮ ᱟᱯᱷᱨᱤᱠᱟ ᱨᱮᱱ ᱜᱤᱫᱽᱨᱟᱹ ᱠᱚ ᱥᱟᱞᱟᱜ ᱴᱟᱭᱤᱢ ᱤᱧ ᱥᱯᱮᱱᱰᱟ, ᱩᱱ ᱡᱚᱠᱷᱚᱱ ᱟᱹᱰᱤ ᱠᱩᱥᱤᱧ ᱛᱟᱦᱮᱱ ᱛᱟᱦᱮᱸᱫ᱾ ᱛᱚ ᱤᱧ ᱡᱟᱦᱟᱸ ᱰᱤᱥᱟᱭᱤᱰ ᱤᱧ ᱤᱫᱤ ᱞᱮᱜᱼᱟ, ᱤᱧ ᱟᱭᱳ ᱠᱮᱱᱥᱟᱨ ᱵᱮᱢᱟᱨ ᱛᱟᱦᱮᱱ ᱛᱩᱞᱩᱡ ᱛᱮ, ᱪᱮᱫᱟᱜ ᱱᱚᱣᱟ ᱫᱚ ᱟᱹᱰᱤ ᱜᱟᱱ ᱦᱚᱲ ᱯᱮ ᱢᱮᱱᱟ, ᱟᱢ ᱟᱭᱳ ᱦᱚᱲᱢᱚ ᱠᱷᱟᱨᱟᱯ ᱛᱟᱦᱮᱸ ᱞᱮᱱᱟ, ᱪᱮᱫᱟᱜ ᱮᱢ ᱴᱨᱟᱵᱷᱮᱞ ᱠᱮᱜᱼᱟ? ᱧᱮᱞ ᱯᱮ, ᱟᱯᱮᱭᱟᱜ ᱞᱟᱭᱤᱯᱷ ᱨᱮᱦᱚᱸ ᱱᱚᱝᱠᱟ ᱢᱤᱫᱴᱟᱝ ᱥᱤᱪᱩᱭᱮᱥᱚᱱ ᱦᱤᱡᱩᱜᱼᱟ, ᱡᱚᱠᱷᱚᱱ ᱟᱯᱮ ᱪᱟᱸᱫᱚ ᱵᱚᱸᱜᱟ ᱪᱮᱞᱮᱧᱡᱽ ᱮ ᱮᱢᱟ ᱯᱮᱭᱟ ᱠᱤ ᱟᱢ ᱫᱚ ᱱᱚᱣᱟ ᱠᱚᱨᱟᱣ ᱢᱮ, ᱵᱟᱝᱠᱷᱟᱱ ᱱᱟᱣᱟ ᱠᱚᱨᱟᱣ ᱢᱮ᱾ ᱛᱚ ᱩᱱ ᱡᱚᱠᱷᱚᱱ ᱤᱧ ᱩᱭᱦᱟᱹᱨ ᱠᱮᱜᱼᱟᱹᱧ, ᱵᱟᱝᱟ, ᱱᱤᱛᱚᱝ ᱫᱷᱚᱨᱚ ᱤᱧ ᱵᱟᱹᱧ ᱠᱚᱨᱟᱣ ᱫᱟᱲᱮᱭᱟᱜᱼᱟ᱾ ᱛᱚ ᱚᱱᱟ ᱠᱷᱟᱹᱛᱤᱨ ᱤᱧ ᱡᱚᱛᱚᱣᱟᱜ, ᱢᱟᱱᱮ, ᱡᱚᱛᱚ ᱢᱟᱭᱤᱱᱰ ᱤᱧ ᱥᱮᱴ ᱠᱮᱜᱼᱟ᱾ ᱩᱱ ᱡᱚᱠᱷᱚᱱ ᱴᱷᱤᱠᱟᱹᱭ ᱯᱮ, ᱤᱧ ᱵᱟᱠᱷᱨᱟ ᱴᱨᱟᱵᱷᱮᱞ ᱛᱤᱱᱟᱹᱜ ᱢᱩᱥᱠᱤᱞ ᱜᱮᱭᱟ᱾ ᱡᱚᱠᱷᱚᱱᱤᱧ ᱦᱮᱡ ᱮᱱᱟ, ᱡᱚᱛᱚ ᱦᱚᱲ ᱠᱚ ᱠᱩᱞᱤᱧ ᱠᱟᱱ ᱛᱟᱦᱮᱸᱫ, ᱵᱚᱛᱚᱨᱚᱜ ᱠᱟᱱ ᱛᱟᱦᱮᱸᱫ ᱥᱮ ᱵᱟᱝᱟ? ᱡᱚᱠᱷᱚᱱ ᱟᱯᱷᱨᱤᱠᱟᱧ ᱦᱮᱡ ᱮᱱᱟ, ᱢᱟᱱᱮ ᱠᱩᱠᱢᱩ ᱠᱚᱛᱮ ᱦᱚᱸ ᱵᱚᱛᱚᱨ ᱜᱤᱧ ᱵᱩᱡᱷᱟᱹᱣ ᱠᱮᱜᱼᱟ, ᱧᱤᱫᱟᱹ ᱵᱟᱹᱧ ᱡᱟᱹᱯᱤᱫ ᱫᱟᱲᱮᱭᱟᱜ ᱠᱟᱱ ᱛᱟᱦᱮᱸᱫ ᱩᱱ ᱡᱚᱠᱷᱚᱱ᱾ ᱟᱨ ᱢᱤᱫ ᱫᱤᱱ ᱢᱤᱫ ᱫᱤᱱ ᱱᱚᱝᱠᱟ ᱦᱩᱭᱩᱜᱼᱟ, ᱤᱧ ᱟᱭᱳ ᱟᱹᱰᱤ ᱜᱟᱱᱤᱧ ᱩᱭᱦᱟᱹᱨᱮᱭᱟ, ᱟᱨ ᱩᱭᱦᱟᱹᱨᱮᱭᱟᱹᱧ, ᱢᱟᱱᱮ ᱧᱤᱫᱟᱹ ᱵᱟᱹᱧ ᱡᱟᱹᱯᱤᱫ ᱫᱟᱲᱮᱭᱟᱜᱼᱟ, ᱱᱚᱝᱠᱟ ᱦᱚᱸ ᱥᱤᱪᱩᱭᱮᱥᱚᱱ ᱛᱤᱧ ᱦᱮᱡ ᱟᱠᱟᱱᱟ᱾ ᱵᱟᱴ ᱴᱷᱤᱠ ᱜᱮᱭᱟ, ᱢᱟᱱᱮ ᱮᱠᱞᱟ ᱵᱟᱹᱭ ᱵᱟᱹᱭ ᱛᱮ ᱯᱟᱹᱨᱠᱟᱹᱣ ᱮᱱᱟᱹᱧ ᱱᱚᱛᱮ ᱨᱮ᱾ ᱵᱟᱴ ᱱᱚᱣᱟ ᱛᱟᱞᱟᱨᱮ ᱪᱮᱫ ᱤᱧ ᱢᱮᱛᱟ ᱟᱯᱮᱭᱟ, ᱠᱩᱥᱤ ᱢᱟ ᱛᱟᱦᱮᱸ ᱞᱮᱱ ᱜᱤᱭᱟᱹᱧ, ᱟᱨ ᱟᱯᱮ ᱠᱚᱣᱟᱜ ᱥᱟᱯᱳᱨᱴ ᱟᱹᱰᱤ ᱜᱟᱱᱤᱧ ᱧᱟᱢ ᱟᱠᱟᱫ᱾ ᱛᱚ thank you so much ᱡᱚᱛᱚ ᱦᱚᱲ ᱠᱚᱜᱮ᱾ ᱟᱨ ᱟᱯᱷᱨᱤᱠᱟ ᱱᱤᱛᱚᱜ ᱤᱧ ᱵᱟᱹᱜᱤᱭᱮᱜᱼᱟ, ᱟᱨ ᱢᱟᱲᱟᱝ ᱥᱮᱫ ᱟᱨᱦᱚᱸ ᱱᱟᱜ ᱤᱧ ᱴᱨᱟᱵᱷᱮᱞ ᱜᱮᱭᱟ᱾ ᱱᱚᱣᱟ ᱫᱚ ᱵᱟᱝᱟ ᱡᱮ ᱟᱯᱷᱨᱤᱠᱟᱧ ᱵᱟᱹᱜᱤᱭᱮᱜᱼᱟ ᱢᱮᱱᱛᱮ ᱤᱧ ᱴᱨᱟᱵᱷᱮᱞᱤᱧ ᱵᱟᱹᱜᱤᱭᱟ, ᱱᱚᱣᱟ ᱫᱚ ᱵᱟᱝᱟ᱾ ᱤᱧ ᱮᱥᱤᱭᱟ ᱵᱷᱤᱛᱟᱹᱨ ᱤᱧ ᱴᱨᱟᱵᱷᱮᱞᱟ, ᱤᱭᱩᱨᱳᱯ, ᱡᱚᱛᱚ ᱠᱟᱱᱴᱨᱤ ᱱᱟᱦᱟᱜ ᱵᱚᱱ ᱴᱨᱟᱵᱷᱮᱞᱟ᱾ ᱤᱱᱰᱤᱭᱟ ᱵᱷᱤᱛᱟᱹᱨ ᱨᱮ ᱟᱹᱰᱤᱜᱟᱱ ᱴᱨᱟᱭᱵᱟᱞ ᱦᱚᱲ ᱢᱮᱱᱟᱜ ᱠᱚᱣᱟ, ᱴᱨᱟᱵᱷᱮᱞ ᱠᱚᱨᱟᱣᱟ ᱱᱟᱦᱟᱜ ᱤᱧ᱾ ᱟᱨ ᱱᱤᱛᱚᱝ ᱫᱚ ᱠᱚᱱᱴᱤᱱᱤᱭᱩ ᱴᱨᱟᱵᱷᱮᱞᱤᱝ ᱨᱮᱜᱤᱧ ᱛᱟᱦᱮᱱᱟ᱾ ᱤᱱᱰᱤᱭᱟ ᱦᱩᱭᱮᱱ, ᱤᱱᱰᱤᱭᱟ ᱵᱟᱦᱨᱮ ᱦᱩᱭᱮᱱ, ᱟᱨ ᱟᱯᱮ ᱠᱚᱣᱟᱜ ᱥᱟᱯᱳᱨᱴ ᱚᱱᱟ ᱠᱷᱟᱹᱛᱤᱨ ᱫᱚᱨᱠᱟᱨ᱾ ᱟᱨ ᱫᱷᱚᱨᱚ ᱤᱧ ᱱᱚᱣᱟ ᱴᱨᱟᱵᱷᱮᱞ ᱨᱮ ᱚᱠᱚᱭ ᱠᱚ ᱜᱚᱲᱚ ᱥᱚᱯᱚᱦᱚᱫ ᱮᱢ ᱥᱟᱱᱟᱭᱮᱫ ᱯᱮᱭᱟ, ᱮᱱᱠᱷᱟᱱ ᱤᱧ ᱯᱮ ᱮᱢ ᱫᱟᱲᱮᱭᱟᱹᱧᱟ᱾ ᱯᱷᱳᱱ ᱯᱮ ᱮᱠᱟᱣᱩᱱᱴ ᱱᱚᱢᱵᱚᱨ ᱠᱚ ᱰᱤᱥᱠᱨᱤᱯᱥᱚᱱ ᱨᱮ ᱢᱮᱱᱟᱜᱼᱟ, ᱟᱯᱮ ᱯᱮ ᱜᱚᱲᱚ ᱫᱟᱲᱮᱭᱟᱹᱧᱟ᱾ ᱟᱨ ᱤᱧ ᱵᱟᱠᱷᱨᱟ ᱱᱤᱛᱚᱝ ᱡᱚᱛᱚ ᱠᱷᱚᱱ ᱢᱟᱨᱟᱝ ᱪᱮᱞᱮᱧᱡᱽ ᱦᱩᱭᱩᱜ ᱠᱟᱱᱟ, ᱟᱯᱷᱨᱤᱠᱟ ᱴᱨᱤᱯ ᱢᱟ ᱪᱟᱵᱟᱭᱮᱱᱟ, ᱵᱟᱴ ᱢᱟᱲᱟᱝ ᱥᱮᱫ ᱱᱟᱦᱟᱜ ᱤᱱᱰᱤᱭᱟ ᱵᱷᱤᱛᱤᱨ ᱨᱮ ᱱᱟᱦᱟᱜ ᱤᱧ ᱴᱨᱟᱵᱷᱮᱞᱟ ᱱᱟᱦᱟᱜ, ᱟᱨ ᱡᱟᱦᱟᱸ ᱥᱮᱫ ᱵᱟᱦᱨᱮ ᱥᱮᱱᱚᱜ ᱤᱧ ᱴᱨᱟᱵᱷᱮᱞ ᱜᱮᱭᱟ ᱱᱟᱦᱟᱜ, ᱵᱟᱹᱧ ᱯᱞᱟᱱ ᱟᱠᱟᱫᱼᱟ ᱪᱮᱫ ᱦᱚᱸ᱾ ᱵᱟᱴ ᱡᱚᱛᱚ ᱠᱷᱚᱱ ᱢᱟᱨᱟᱝ ᱪᱮᱞᱮᱧᱡᱽ ᱦᱩᱭᱮᱱᱟ, ᱤᱧ ᱡᱟᱦᱟᱸ ᱩᱫᱷᱟᱹᱨᱤᱧ ᱤᱫᱤ ᱟᱠᱟᱫ, ᱚᱱᱟ ᱨᱮᱱᱟᱜ ᱦᱟᱞᱟ ᱦᱩᱭᱟᱹᱧᱟ᱾ ᱛᱚ ᱚᱱᱟ ᱵᱟᱹᱭ ᱵᱟᱹᱭ ᱛᱮ ᱱᱟᱦᱟᱜ ᱱᱤᱛᱚᱝ ᱤᱧ ᱴᱨᱟᱭᱮᱫᱼᱟ ᱱᱟᱦᱟᱜ, ᱦᱟᱞᱟ ᱟᱠᱚᱣᱟᱹᱧ ᱡᱚᱛᱚ ᱦᱚᱲ᱾ ᱟᱨ ᱠᱤᱪᱷᱩ ᱜᱟᱱ ᱦᱚᱲ ᱫᱚ ᱵᱷᱮᱡᱟ ᱟᱠᱟᱫ ᱠᱚᱣᱟᱹᱧ, ᱡᱟᱦᱟᱸ ᱢᱟᱱᱮ ᱠᱟᱹᱴᱤᱡ ᱠᱟᱹᱴᱤᱡ ᱤᱧ ᱠᱚᱭ ᱞᱮᱫ ᱠᱚᱣᱟ ᱠᱚᱞᱠᱟᱛᱟ ᱡᱚᱴᱟᱣ ᱠᱚ, ᱩᱱᱠᱩ ᱫᱚ ᱵᱷᱮᱡᱟ ᱨᱩᱣᱟᱹᱲ ᱟᱠᱟᱫ ᱠᱚᱣᱟᱹᱧ᱾ ᱞᱟᱥᱴ ᱢᱟᱥ ᱤᱭᱩᱴᱩᱵᱽ ᱯᱮᱢᱮᱱᱴ ᱤᱧ ᱧᱟᱢ ᱞᱮᱜᱼᱟ, ᱦᱤᱡᱩᱜ ᱠᱟᱱ ᱢᱟᱥ ᱤᱭᱩᱴᱩᱵᱽ ᱯᱮᱢᱮᱱᱴ ᱦᱤᱡᱩᱜ ᱠᱷᱟᱱ ᱠᱤᱪᱷᱩ ᱜᱟᱱ ᱤᱧ ᱵᱷᱮᱡᱟ ᱟᱠᱚᱣᱟ᱾ ᱟᱨ ᱤᱭᱩᱴᱩᱵᱽ ᱯᱮᱢᱮᱱᱴ ᱢᱟᱹᱦᱤᱱᱟᱹ ᱨᱮ ᱫᱷᱚᱨᱚ ᱯᱮ ᱞᱟᱹᱭᱟ 70-80 ᱦᱟᱡᱟᱨ ᱠᱷᱚᱱ 90 ᱦᱟᱡᱟᱨ ᱫᱷᱟᱹᱵᱤᱡ ᱛᱤᱧ, ᱢᱟᱲᱟᱝ ᱫᱚ 90 ᱦᱟᱡᱟᱨ ᱫᱷᱟᱹᱵᱤᱡ ᱦᱤᱡᱩᱜ ᱠᱟᱱ ᱛᱟᱦᱮᱸᱫ᱾ ᱟᱨ ᱱᱤᱛᱚᱝ ᱫᱚ ᱠᱚᱢ ᱤᱫᱤ ᱠᱟᱱᱟ, ᱪᱮᱫᱟᱜ ᱥᱮ ᱱᱤᱛᱚᱝ ᱵᱷᱤᱭᱩᱥ ᱦᱚᱸᱠᱚ ᱠᱚᱢ ᱤᱫᱤ ᱠᱟᱱᱟ᱾ ᱛᱚ ᱵᱟᱴ ᱠᱷᱚᱨᱪᱟ ᱫᱚ ᱤᱱᱟᱹᱜ ᱜᱮ ᱛᱟᱦᱮᱱ ᱠᱟᱱᱟ, 1 ᱞᱟᱠᱷ ᱠᱷᱚᱱ ᱪᱮᱛᱟᱱ ᱜᱮ ᱛᱟᱦᱮᱱ ᱠᱟᱱᱟ, ᱪᱮᱫᱟᱜ ᱥᱮ ᱵᱷᱤᱡᱟ ᱠᱚᱨᱮ ᱟᱨ ᱤᱭᱟᱹ ᱠᱚᱨᱮ ᱟᱹᱰᱤ ᱜᱟᱱ ᱯᱚᱭᱥᱟ ᱠᱷᱚᱨᱪᱟᱜ ᱠᱟᱱᱟ᱾ ᱛᱚ ᱨᱩᱣᱟᱹᱲ ᱞᱮᱱ ᱜᱤᱧ ᱤᱱᱰᱤᱭᱟ, ᱟᱨ ᱡᱚᱛᱚ ᱦᱚᱲ ᱥᱟᱞᱟᱜ ᱱᱟᱦᱟᱜ ᱤᱧ ᱧᱟᱯᱟᱢᱟ ᱱᱟᱦᱟᱜ᱾ ᱡᱩᱫᱤ ᱫᱩᱵᱟᱭ ᱱᱟᱦᱟᱜ ᱵᱟᱹᱧ ᱥᱮᱱᱚᱜ ᱠᱟᱱᱟ ᱱᱟᱦᱟᱜ, ᱜᱟᱯᱟ ᱱᱟᱦᱟᱜ ᱤᱧ ᱰᱤᱥᱟᱭᱤᱰᱟ᱾ ᱢᱟᱭᱤᱱᱰ ᱨᱮᱢᱟ ᱥᱮᱴ ᱦᱩᱭ ᱟᱠᱟᱱ ᱡᱮ ᱵᱟᱹᱧ ᱥᱮᱱᱚᱜᱼᱟ᱾ ᱜᱟᱯᱟ ᱱᱟᱦᱟᱜ ᱤᱧ ᱰᱤᱥᱟᱭᱤᱰᱟ᱾ ᱟᱨ ᱫᱷᱚᱨᱚ ᱫᱩᱵᱟᱭ ᱵᱟᱹᱧ ᱥᱮᱱᱚᱜ ᱠᱟᱱᱟ ᱮᱱᱠᱷᱟᱱ ᱱᱟᱦᱟᱜ ᱢᱩᱢᱵᱟᱭ ᱱᱟᱦᱟᱜ 9-10 ᱛᱟᱹᱨᱤᱠᱷ ᱠᱚ ᱥᱮᱫ ᱱᱟᱦᱟᱜ ᱢᱩᱢᱵᱟᱭ ᱵᱷᱩᱵᱽᱱᱮᱥᱚᱨ ᱫᱷᱟᱹᱵᱤᱡ ᱱᱟᱦᱟᱜ ᱤᱧ ᱥᱮᱴᱮᱨᱚᱜᱼᱟ᱾ 10 ᱛᱟᱹᱨᱤᱠᱷ ᱟᱹᱭᱩᱵ ᱠᱚ ᱥᱮᱫ ᱱᱟᱦᱟᱜ ᱵᱷᱩᱵᱽᱱᱮᱥᱚᱨ ᱱᱟᱦᱟᱜ ᱤᱧ ᱥᱮᱴᱮᱨᱚᱜᱼᱟ᱾ ᱟᱨ 11 ᱛᱟᱹᱨᱤᱠᱷ ᱵᱷᱟᱫᱨᱚᱠ, 12 ᱛᱟᱹᱨᱤᱠᱷ ᱵᱟᱨᱤᱯᱟᱫᱟ᱾ ᱱᱚᱣᱟ ᱢᱟᱭᱤᱱᱰ ᱥᱮᱴ ᱠᱟᱜ ᱯᱮ, ᱤᱱᱟᱹ ᱵᱷᱤᱛᱤᱨ ᱨᱮᱜᱮ ᱱᱟᱦᱟᱜ ᱟᱯᱮ ᱡᱚᱛᱚ ᱦᱚᱲ ᱥᱟᱞᱟᱜ ᱤᱧ ᱧᱟᱯᱟᱢᱟ ᱱᱟᱦᱟᱜ᱾ ᱮᱠᱪᱩᱭᱮᱞᱤ Q&A video ᱢᱟ ᱵᱷᱮᱜᱟᱨ ᱞᱮᱠᱟ ᱦᱩᱭᱩᱜ ᱠᱟᱱᱟ, ᱢᱟᱱᱮ ᱟᱯᱮᱭᱟᱜ ᱠᱚᱥᱪᱮᱱ ᱠᱚ ᱡᱟᱦᱟᱸ ᱛᱤᱱᱟᱹᱜ ᱛᱟᱦᱮᱸ ᱞᱮᱱᱟ ᱚᱱᱟ ᱠᱚ ᱦᱩᱱᱟᱹᱝ ᱤᱧ ᱥᱚᱨᱴ ᱟᱣᱩᱴ ᱠᱟᱛᱮ ᱢᱤᱢᱤᱫ ᱦᱚᱲᱟᱜ ᱤᱧ ᱞᱟᱹᱭ ᱠᱮᱭᱟ᱾ ᱵᱟᱴ ᱤᱧ ᱫᱚ ᱥᱴᱳᱨᱤ ᱞᱮᱠᱟᱛᱤᱧ ᱞᱟᱹᱭ ᱠᱮᱜᱼᱟ᱾ ᱛᱚ ᱱᱚᱣᱟ ᱵᱷᱤᱛᱤᱨ ᱨᱮ ᱟᱯᱮᱭᱟᱜ ᱡᱚᱛᱚ ᱦᱚᱲᱟᱜ ᱡᱟᱦᱟᱸ ᱢᱚᱱᱮ ᱨᱮᱭᱟᱜ ᱠᱟᱛᱷᱟ ᱛᱟᱦᱮᱸ ᱠᱚᱜᱼᱟ, ᱵᱷᱟᱹᱵᱤ ᱠᱮᱜᱼᱟᱹᱧ ᱡᱚᱛᱚ ᱦᱚᱲ ᱯᱮ ᱥᱚᱢᱡᱷᱟᱹᱜᱼᱟ ᱟᱨ ᱵᱟᱰᱟᱭ ᱧᱟᱢ ᱫᱟᱲᱮᱭᱟᱜᱼᱟ ᱯᱮ᱾ ᱚᱱᱟ ᱠᱷᱟᱹᱛᱤᱨ ᱱᱚᱝᱠᱟ ᱵᱷᱤᱰᱤᱭᱳᱧ ᱵᱮᱱᱟᱣ ᱠᱮᱜᱼᱟ᱾ ᱟᱨ ᱱᱮᱠᱥᱴ ᱟᱨᱚ ᱱᱟᱦᱟᱜ Q&A video ᱵᱚᱱ ᱵᱮᱱᱟᱣ ᱜᱮᱭᱟ᱾ ᱟᱨ ᱱᱤᱛᱚᱝ ᱱᱟᱦᱟᱜ ᱤᱱᱰᱤᱭᱟ ᱛᱮ ᱱᱟᱦᱟᱜ ᱤᱧ ᱥᱮᱱᱚᱜ ᱠᱟᱱᱟ᱾ ᱛᱚ ᱨᱤᱠᱩᱭᱮᱥᱴ ᱯᱮᱭᱟᱹᱧ ᱡᱚᱛᱚ ᱦᱚᱲ ᱧᱟᱯᱟᱢ ᱦᱤᱡᱩᱜ ᱯᱮ, ᱟᱯᱮ ᱵᱟᱠᱷᱨᱟ ᱟᱹᱰᱤᱜᱟᱱ, ᱟᱹᱰᱤᱜᱟᱱ ᱢᱟ ᱵᱟᱝᱟ, ᱠᱚᱢ ᱧᱚᱜ ᱜᱤᱯᱷᱴ ᱤᱧ ᱤᱫᱤᱭᱮᱫᱼᱟ, ᱠᱤᱱᱛᱩ ᱧᱟᱯᱟᱢ ᱞᱮᱱᱠᱷᱟᱱ ᱦᱟᱸᱜ ᱯᱮ ᱵᱟᱰᱟᱭᱟ᱾ ᱵᱟᱴ ᱚᱱᱠᱟ ᱢᱮᱦᱮᱝᱜᱟ ᱜᱤᱯᱷᱴ ᱪᱮᱫ ᱦᱚᱸ ᱵᱟᱝ ᱠᱟᱱᱟ᱾ ᱡᱮ ᱧᱮᱞ ᱤᱧ ᱦᱟᱸᱜ ᱛᱤᱱᱟᱹᱜ ᱰᱷᱮᱨ ᱤᱧ ᱵᱨᱮᱥᱞᱮᱴ ᱠᱚ ᱫᱷᱚᱨᱚᱧ ᱠᱤᱨᱤᱧ ᱫᱟᱲᱮᱭᱟᱜᱼᱟ, ᱠᱤᱨᱤᱧᱟ ᱱᱟᱦᱟᱜ ᱤᱧ ᱟᱨ ᱠᱤᱪᱷᱩ ᱜᱟᱱ ᱡᱤᱱᱤᱥ᱾ ᱛᱚ ᱚᱱᱟ ᱠᱚᱫᱚ ᱜᱤᱯᱷᱴ ᱠᱚᱫᱚ ᱵᱟᱫ ᱠᱟᱛᱷᱟ ᱠᱟᱱᱟ, ᱞᱟᱞᱚᱪ ᱵᱟᱹᱧ ᱫᱮᱠᱷᱟᱣ ᱟᱯᱮᱭᱟ᱾ ᱫᱩᱞᱟᱹᱲ ᱢᱮᱱᱟᱜ ᱠᱷᱟᱱ ᱤᱧ ᱥᱟᱶ ᱧᱟᱯᱟᱢ ᱵᱟᱠᱷᱨᱟ ᱱᱟᱦᱟᱜ ᱱᱤᱦᱟᱹᱛᱤ ᱦᱤᱡᱩᱜ ᱯᱮ᱾ ᱛᱚ ᱱᱚᱣᱟ ᱵᱷᱤᱰᱤᱭᱳ ᱧᱮᱞ ᱵᱟᱠᱷᱨᱟ ᱟᱹᱰᱤ ᱟᱹᱰᱤ ᱥᱟᱨᱦᱟᱣ᱾ ᱢᱟ ᱛᱚᱵᱮ ᱠᱷᱟᱱ ᱡᱚᱦᱟᱨ ᱜᱮ᱾